ᱡᱚᱦᱟᱨ, ᱤᱧ ᱚᱨᱡᱩᱱ ᱦᱟᱸᱥᱫᱟ, ᱴᱨᱟᱭᱤᱵᱽ ᱯᱨᱟᱭᱤᱢ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱴᱨᱟᱭᱤᱵᱽ ᱯᱨᱟᱭᱤᱢ ᱨᱮ ᱚᱱᱟ ᱥᱟᱛᱟᱢ ᱤᱫᱤ ᱠᱟᱛᱮᱱ ᱵᱚᱱ ᱜᱟᱞᱢᱟᱨᱟᱣᱟ, ᱡᱟᱦᱟᱸ ᱤᱫᱤ ᱠᱟᱛᱮᱱ ᱯᱟᱞᱮᱱ ᱱᱤᱛᱚᱜ ᱟᱹᱫᱤᱵᱟᱹᱥᱤ ᱠᱚ ᱩᱭᱦᱟᱹᱨᱮᱫ ᱜᱮᱭᱟ ᱠᱚ, ᱩᱱᱫᱤᱱ ᱠᱷᱚᱱ ᱦᱚᱸ ᱩᱭᱦᱟᱹᱨ ᱢᱮᱱᱟᱜ ᱟᱠᱟᱫ ᱜᱮᱭᱟ, ᱢᱮᱱᱠᱷᱟᱱ ᱡᱟᱦᱟᱸᱭ ᱟᱹᱫᱤᱵᱟᱹᱥᱤ ᱛᱤᱨᱞᱟᱹ ᱢᱮᱱᱟᱜ ᱠᱚᱣᱟ, ᱩᱱᱠᱩᱣᱟᱜ ᱢᱚᱱᱮ ᱨᱮ ᱱᱚᱝᱠᱟᱱᱟᱜ ᱢᱚᱱᱮ ᱫᱟᱲᱮ ᱪᱮᱫ ᱞᱮᱠᱟᱛᱮ ᱦᱤᱡᱩᱜᱼᱟ, ᱟᱠᱚᱣᱟᱜ ᱩᱛᱱᱟᱹᱣ ᱞᱟᱹᱜᱤᱫ ᱛᱮ ᱪᱮᱫ ᱞᱮᱠᱟ ᱨᱮᱠᱚ ᱩᱭᱦᱟᱹᱨᱟ, ᱟᱠᱚᱣᱟᱜ ᱦᱚᱠ ᱟᱹᱭᱫᱟᱹᱨ ᱵᱟᱵᱚᱫ ᱛᱮ ᱵᱟᱲᱟᱭ ᱛᱤᱱᱟᱹᱜ ᱡᱟᱹᱨᱩᱲᱟ, ᱱᱚᱣᱟ ᱠᱚ ᱮᱠᱟᱞ ᱜᱟᱞᱢᱟᱨᱟᱣ ᱞᱟᱹᱠᱛᱤ ᱠᱟᱱᱟ᱾ ᱡᱟᱦᱟᱸ ᱛᱤᱱᱟᱹᱜ ᱵᱷᱳᱨ ᱦᱚᱠ ᱟᱹᱭᱫᱟᱹᱨ ᱵᱟᱵᱚᱫ ᱛᱮ ᱵᱟᱝ ᱵᱟᱲᱟᱭᱚᱜᱼᱟ, ᱩᱱᱟᱹᱜ ᱵᱷᱳᱨ ᱪᱮᱫ ᱱᱟᱦᱟᱪᱟᱨ ᱦᱩᱭᱩᱜ ᱠᱟᱱᱟ, ᱚᱱᱟ ᱦᱚᱸ ᱵᱟᱝ ᱵᱟᱲᱟᱭᱚᱜᱼᱟ᱾ ᱡᱩᱫᱤ ᱴᱷᱤᱠᱟᱜ ᱪᱮᱫ ᱵᱟᱝ ᱠᱟᱱᱟ, ᱤᱱᱟᱹ ᱠᱷᱟᱱ ᱫᱚ ᱵᱷᱩᱞᱟᱜ ᱪᱮᱫ ᱠᱟᱱᱟ, ᱚᱱᱟ ᱦᱚᱸ ᱵᱟᱲᱟᱭ ᱪᱮᱫ ᱞᱮᱠᱟ ᱵᱟᱝ ᱜᱟᱱᱚᱜᱼᱟ᱾ ᱚᱱᱠᱟᱜᱮ ᱦᱚᱠ ᱟᱹᱭᱫᱟᱹᱨ ᱵᱟᱝ ᱵᱟᱲᱟᱭ ᱞᱮᱠᱷᱟᱱ ᱫᱚ ᱪᱮᱫ ᱥᱚᱨᱠᱟᱨ ᱯᱟᱥᱴᱟ ᱥᱮᱱ ᱠᱷᱚᱱ ᱧᱟᱢ ᱫᱟᱲᱮᱭᱟᱜᱼᱟ, ᱱᱤᱡᱚᱨᱟᱜ ᱪᱮᱫ ᱦᱚᱠ ᱟᱹᱭᱫᱟᱹᱨ ᱠᱟᱱᱟ, ᱚᱱᱟ ᱤᱫᱤ ᱠᱟᱛᱮ ᱞᱟᱹᱲᱦᱟᱹᱭ ᱦᱩᱭ ᱫᱟᱲᱮᱭᱟᱜᱼᱟ᱾ ᱚᱱᱟ ᱥᱟᱶᱛᱮ ᱱᱤᱡᱚᱨᱟᱜ ᱢᱟᱹᱱ ᱦᱩᱭᱮᱱ, ᱥᱟᱶᱛᱮ ᱱᱤᱡᱚᱨᱟᱜ ᱡᱩᱫᱤ ᱢᱮᱱ ᱦᱩᱭᱩᱜᱼᱟ ᱡᱟᱦᱟᱸ ᱩᱛᱱᱟᱹᱣ, ᱚᱱᱟ ᱪᱤᱠᱟᱹᱛᱮ ᱴᱟᱨᱦᱟᱜᱼᱟ ᱵᱟᱝ, ᱚᱱᱟ ᱪᱮᱫ ᱞᱮᱠᱟᱛᱮ ᱞᱟᱦᱟ ᱦᱩᱭᱩᱜᱼᱟ, ᱚᱱᱟ ᱤᱫᱤ ᱠᱟᱛᱮ ᱦᱚᱸ ᱜᱟᱯᱟᱞᱢᱟᱨᱟᱣ ᱦᱩᱭ ᱫᱟᱲᱮᱭᱟᱜᱼᱟ᱾ ᱛᱮᱦᱮᱧᱟᱜ ᱜᱟᱞᱢᱟᱨᱟᱣ ᱦᱩᱭᱩᱜᱼᱟ ᱡᱟᱦᱟᱸ ᱛᱤᱱᱟᱹᱜ ᱜᱮ ᱛᱤᱨᱞᱟᱹ ᱢᱮᱱᱟᱜ ᱠᱚᱣᱟ, ᱢᱮᱱ ᱫᱟᱲᱮᱭᱟᱜᱼᱟ ᱵᱚᱱ ᱡᱟᱦᱟᱸ ᱛᱤᱱᱟᱹᱜ ᱜᱚᱜᱚ ᱦᱚᱲ ᱢᱮᱱᱟᱜ ᱠᱚᱣᱟ, ᱡᱟᱦᱟᱸ ᱛᱤᱱᱟᱹᱜ ᱠᱩᱲᱤ ᱦᱚᱯᱚᱱ ᱢᱮᱱᱟᱜ ᱠᱚᱣᱟ, ᱩᱱᱠᱩ ᱥᱟᱱᱟᱢ ᱠᱚ ᱞᱟᱹᱜᱤᱫ ᱜᱮ ᱛᱮᱦᱮᱧ ᱱᱚᱣᱟ ᱴᱨᱟᱭᱤᱵᱽ ᱯᱨᱟᱭᱤᱢ ᱨᱮ ᱜᱟᱞᱢᱟᱨᱟᱣ ᱦᱩᱭᱩᱜᱼᱟ᱾ ᱟᱠᱚᱣᱟᱜ ᱫᱤᱞ ᱫᱟᱲᱮ ᱪᱤᱠᱟᱹᱛᱮ ᱵᱟᱹᱲᱛᱤᱜᱼᱟ, ᱪᱮᱫ ᱞᱮᱠᱟᱨᱮ ᱦᱩᱭᱩᱜᱼᱟ ᱢᱚᱦᱤᱞᱟ ᱥᱚᱥᱚᱠᱛᱤᱠᱚᱨᱚᱱ᱾ ᱟᱨ ᱱᱚᱣᱟ ᱵᱷᱤᱛᱤᱨ ᱨᱮ ᱡᱩᱫᱤ ᱧᱮᱞ ᱦᱩᱭᱩᱜᱼᱟ, ᱢᱤᱫᱴᱟᱝ ᱱᱚᱝᱠᱟᱱᱟᱜ ᱪᱤᱛᱟᱹᱨ ᱦᱚᱸ ᱥᱟᱢᱟᱝ ᱨᱮ ᱦᱮᱡ ᱟᱠᱟᱱ ᱛᱟᱦᱮᱸᱱ, ᱡᱟᱦᱟᱸ ᱨᱮ ᱡᱷᱚᱛᱚ ᱦᱚᱲ ᱵᱷᱟᱭᱨᱟᱞ ᱞᱮᱱ ᱛᱟᱦᱮᱸᱱ, ᱡᱟᱦᱟᱸ ᱪᱤᱛᱟᱹᱨ ᱚᱱᱟ ᱵᱚᱱ ᱧᱮᱞ ᱞᱮᱫ ᱛᱟᱦᱮᱸᱱ ᱜᱮ᱾ ᱟᱨ ᱚᱱᱟ ᱫᱚ ᱢᱚᱫᱽᱫᱷᱚ ᱯᱨᱚᱫᱮᱥ ᱨᱮᱱᱟᱜ ᱡᱷᱟᱵᱩᱣᱟ ᱨᱮ ᱡᱟᱦᱟᱸ ᱞᱮᱠᱟ ᱦᱤᱥᱟᱹᱵ ᱛᱮ ᱢᱤᱫᱴᱟᱝ ᱠᱩᱲᱤ ᱜᱤᱫᱽᱨᱟᱹᱭ ᱞᱟᱹᱭ ᱥᱚᱫᱚᱨᱮᱫ ᱛᱟᱦᱮᱸᱱ, ᱚᱱᱟ ᱪᱤᱛᱟᱹᱨ ᱛᱟᱦᱮᱸ ᱠᱟᱱᱟ᱾ ᱟᱨ ᱚᱱᱟᱜᱮ ᱢᱤᱫ ᱫᱷᱟᱣ ᱵᱚᱱ ᱟᱸᱡᱚᱢᱟ, ᱤᱱᱟᱹ ᱛᱟᱭᱚᱢ ᱛᱮ ᱤᱧ ᱥᱟᱞᱟᱜ ᱛᱮ ᱛᱮᱦᱮᱧ ᱱᱮᱣᱛᱟ ᱯᱮᱲᱟ ᱦᱚᱸ ᱡᱚᱯᱲᱟᱣ ᱟᱠᱟᱱᱟᱭ, ᱩᱱᱤ ᱥᱟᱞᱟᱜ ᱦᱚᱸ ᱩᱯᱨᱩᱢᱤᱧ ᱮᱢᱟ ᱟᱨ ᱩᱱᱤ ᱥᱟᱞᱟᱜ ᱦᱚᱸᱧ ᱩᱯᱨᱩᱢ ᱦᱚᱪᱚ ᱯᱮᱭᱟ ᱥᱟᱱᱟᱢ ᱦᱚᱲ ᱠᱚᱜᱮ, ᱩᱱᱤᱭᱟᱜ ᱩᱯᱨᱩᱢᱤᱧ ᱮᱢᱟ᱾ ᱟᱨ ᱚᱱᱟ ᱥᱟᱶ ᱥᱟᱶᱛᱮ ᱤᱧ ᱱᱚᱣᱟ ᱤᱫᱤ ᱠᱟᱛᱮ ᱦᱚᱸ ᱪᱟᱨᱪᱟᱭᱟᱹᱧ᱾ ᱟᱸᱡᱚᱢᱟᱵᱚᱱ ᱱᱚᱣᱟ ᱪᱮᱫ ᱜᱷᱚᱴᱚᱱ ᱛᱟᱦᱮᱸ ᱠᱟᱱ ᱛᱟᱦᱮᱸᱱ᱾ ᱜᱷᱚᱴᱚᱱ ᱫᱚ ᱛᱟᱦᱮᱸ ᱠᱟᱱ ᱛᱟᱦᱮᱸᱱ, ᱱᱚᱰᱮ ᱫᱚ NSUI ᱯᱟᱥᱴᱟ ᱥᱮᱱ ᱠᱷᱚᱱ ᱱᱚᱣᱟ ᱢᱤᱫᱴᱟᱝ ᱦᱩᱞᱥᱟᱹᱭ ᱛᱟᱦᱮᱸ ᱠᱟᱱᱟ᱾ ᱡᱟᱦᱟᱸ ᱞᱮᱠᱟ ᱟᱵᱟᱥ ᱨᱮᱱᱟᱜ ᱵᱷᱚᱛᱛᱟ, ᱡᱟᱦᱟᱸ ᱟᱥᱨᱚᱢ ᱨᱮᱠᱚ ᱛᱟᱦᱮᱱ ᱠᱟᱱᱟ, ᱚᱱᱟ ᱨᱮᱱᱟᱜ ᱥᱴᱟᱭᱯᱮᱱᱰ ᱠᱟᱛᱷᱟ, ᱵᱚᱥ ᱨᱮ ᱠᱚᱱᱥᱮᱥᱚᱱ ᱠᱟᱛᱷᱟ, ᱱᱚᱣᱟ ᱠᱚ ᱤᱫᱤ ᱠᱟᱛᱮ ᱟᱠᱚ ᱱᱚᱣᱟ ᱦᱮᱡ ᱞᱮᱱ ᱛᱟᱦᱮᱸᱱ ᱠᱚ ᱦᱩᱞᱥᱟᱹᱭ ᱞᱟᱹᱜᱤᱫ ᱛᱮ, ᱥᱚᱡᱷᱮ ᱠᱚ ᱥᱮᱴᱮᱨ ᱞᱮᱱᱟ ᱠᱚᱞᱮᱠᱴᱚᱨ ᱚᱯᱷᱤᱥ᱾ ᱟᱨ ᱚᱸᱰᱮ ᱜᱮ ᱪᱟᱞᱟᱣ ᱠᱟᱛᱮᱱ ᱩᱱᱤ ᱠᱩᱲᱤ ᱜᱤᱫᱽᱨᱟᱹ ᱵᱚᱱ ᱧᱮᱞ ᱫᱟᱲᱮᱭᱟᱭ ᱠᱟᱱᱟ, ᱢᱤᱫᱴᱟᱝ ᱯᱟᱹᱴᱷᱩᱣᱟᱹ ᱠᱟᱱᱟᱭ, ᱩᱱᱤ BA first year ᱨᱤᱱᱤᱡ ᱯᱟᱹᱴᱷᱩᱣᱟᱹ ᱠᱟᱱᱟᱭ᱾ ᱟᱨ ᱩᱱᱤ NSUI ᱟᱜ ᱡᱟᱦᱟᱸ ᱞᱮᱠᱟ ᱦᱤᱥᱟᱹᱵ ᱛᱮ ᱱᱚᱣᱟ ᱦᱩᱞᱥᱟᱹᱭ ᱛᱟᱦᱮᱸ ᱠᱟᱱᱟ, ᱚᱱᱟ ᱨᱮ ᱥᱮᱴᱮᱨ ᱞᱮᱱ ᱛᱟᱦᱮᱱᱮ᱾ ᱢᱤᱫᱴᱟᱝ ᱟᱹᱫᱤᱵᱟᱹᱥᱤ ᱠᱩᱲᱤ ᱜᱤᱫᱽᱨᱟᱹ ᱦᱟᱜ ᱛᱤᱱᱟᱹᱜ ᱫᱟᱲᱮ, ᱚᱱᱟ ᱦᱚᱸᱵᱚᱱ ᱧᱮᱞ ᱧᱚᱜᱟ᱾ ᱱᱚᱣᱟ ᱫᱚ ᱢᱮᱱᱠᱷᱟᱱ ᱢᱚᱫᱽᱫᱷᱚ ᱯᱨᱚᱫᱮᱥ ᱡᱷᱟᱵᱩᱣᱟ ᱨᱮᱱᱟᱜ ᱠᱟᱱᱟ᱾ ᱟᱸᱡᱚᱢᱟᱵᱚᱱ ᱪᱮᱫ ᱮ ᱢᱮᱱ ᱞᱮᱫ ᱛᱟᱦᱮᱸᱫ᱾ कर दो सर। कम से कम आपको दो चार कदम आने की शर्म आ रही क्या? हम इतनी दूर से आए, 2-3 किलोमीटर दूर से, वो किस काम के लिए? हमारा काम तो पूरा करो। इतना भी नहीं कर सकते तो किस काम के लिए बने हो सर? नहीं तो सर, हमको कलेक्टर बना दो, हम बनने के लिए तैयार है, सबकी मांगे पूरी कर देंगे सर। आपको नहीं, आप कर नहीं पाते तो किसके लिए बनी है सरकार? जैसे कि हम भीख मांगने के लिए यहाँ आए हैं। हमारे गरीब के लिए तो कुछ व्यवस्था करो सर। हम इतनी दूर से आते हैं, आदिवासी लोग पैसे कितने किराया दे के आते हैं, वो किस काम के लिए आते सर? और जब बाहर से अंदर से आने में शर्म आए तो हम जाए अंदर, हमको शर्म नहीं आ रही सर? हम इतनी दूर से चल के आए, हमको शर्म आती तो हम यहाँ से वहाँ से नहीं आते यहाँ तक। ᱱᱚᱰᱮ ᱟᱡᱟᱜ ᱠᱟᱛᱷᱟ ᱠᱷᱚᱱ ᱥᱚᱡᱷᱮ ᱵᱟᱲᱟᱭᱚᱜ ᱠᱟᱱ ᱛᱟᱦᱮᱸᱱ ᱛᱤᱱᱟᱹᱜ ᱟᱹᱲᱤᱥ ᱟᱠᱟᱱᱟᱭ, ᱟᱨ ᱚᱱᱟ ᱥᱟᱶ ᱥᱟᱶᱛᱮ ᱟᱡᱟᱜ ᱠᱟᱛᱷᱟ ᱦᱚᱸ ᱪᱮᱫ ᱞᱮᱠᱟ ᱦᱤᱥᱟᱹᱵ ᱛᱮ ᱫᱚᱦᱚᱭᱟ᱾ ᱢᱮᱱᱮᱫᱼᱟ, "ᱤᱧ ᱠᱚᱞᱮᱠᱴᱚᱨ ᱵᱮᱱᱟᱣᱤᱧ ᱯᱮ, ᱤᱧ ᱪᱟᱞᱟᱣ ᱠᱟᱛᱮᱱ ᱡᱟᱦᱟᱸ ᱛᱤᱱᱟᱹᱜ ᱜᱮ ᱞᱟᱹᱠᱛᱤ ᱢᱮᱱᱟᱜ ᱟᱠᱟᱫ, ᱡᱟᱦᱟᱸ ᱫᱟᱹᱵᱤᱭᱮᱫᱼᱟ ᱠᱚ, ᱚᱱᱟᱧ ᱯᱩᱨᱚᱱᱟ᱾" ᱢᱤᱫ ᱞᱮᱠᱟᱛᱮ ᱱᱚᱰᱮ ᱠᱷᱚᱱ ᱵᱟᱲᱟᱭᱚᱜ ᱠᱟᱱᱟ, ᱠᱩᱲᱤ ᱜᱤᱫᱽᱨᱟᱹ ᱦᱩᱭᱮᱱ, ᱡᱟᱦᱟᱸ ᱞᱮᱠᱟ ᱟᱨ ᱮᱴᱟᱜ ᱵᱚᱱ ᱢᱮᱱ ᱫᱟᱲᱮᱭᱟᱜᱼᱟ, ᱠᱩᱲᱤ ᱦᱚᱯᱚᱱ ᱠᱚᱣᱟᱜ ᱠᱟᱛᱷᱟ ᱡᱚᱛᱚ ᱥᱟᱶᱛᱮ ᱢᱤᱫ ᱥᱟᱶᱛᱮᱧ ᱢᱮᱱᱟ, ᱠᱩᱲᱤ ᱦᱚᱯᱚᱱ ᱠᱚᱣᱟᱜ ᱡᱟᱦᱟᱸ ᱞᱮᱠᱟ ᱦᱤᱥᱟᱹᱵ ᱛᱮ ᱫᱟᱲᱮ ᱢᱮᱱᱟᱜ ᱟᱠᱟᱫ, ᱚᱱᱟ ᱫᱚ ᱵᱟᱝ ᱠᱚᱢᱟ᱾ ᱛᱮᱦᱮᱧ ᱜᱮ ᱥᱩᱯᱨᱤᱢ ᱠᱳᱨᱴᱟᱜ ᱢᱤᱫᱴᱟᱝ ᱡᱟᱡᱽᱢᱮᱱᱴ ᱦᱮᱡ ᱟᱠᱟᱱᱟ, ᱣᱳᱢᱮᱱ ᱮᱢᱯᱟᱣᱟᱨᱢᱮᱱᱴ ᱟᱨ ᱡᱮᱱᱰᱟᱨ ᱤᱠᱣᱟᱞᱤᱴᱤ ᱤᱫᱤ ᱠᱟᱛᱮᱱ᱾ ᱱᱚᱣᱟ ᱦᱚᱸ ᱛᱮᱦᱮᱧ ᱧᱮᱞ ᱨᱮᱱᱟᱜ ᱢᱮᱱᱟᱜᱼᱟ, ᱡᱟᱦᱟᱸ ᱞᱮᱠᱟ ᱦᱤᱥᱟᱹᱵ ᱛᱮ ᱥᱩᱯᱨᱤᱢ ᱠᱳᱨᱴᱟᱜ ᱡᱟᱡᱽᱢᱮᱱᱴ ᱤᱫᱤ ᱠᱟᱛᱮᱱ ᱮᱠᱟᱞ ᱜᱮ ᱪᱟᱨᱪᱟ ᱦᱩᱭᱩᱜᱼᱟ, ᱢᱮᱱᱠᱷᱟᱱ ᱚᱱᱟ ᱠᱷᱚᱱ ᱞᱟᱦᱟᱨᱮ ᱱᱚᱣᱟ ᱪᱟᱨᱪᱟ ᱦᱩᱭᱩᱜᱼᱟ, ᱪᱮᱫ ᱞᱮᱠᱟ ᱦᱤᱥᱟᱹᱵ ᱛᱮ ᱟᱹᱫᱤᱵᱟᱹᱥᱤ ᱡᱟᱦᱟᱸᱭ ᱛᱤᱨᱞᱟᱹ ᱢᱮᱱᱟᱜ ᱠᱚᱣᱟ, ᱟᱹᱫᱤᱵᱟᱹᱥᱤ ᱡᱟᱦᱟᱸᱭ ᱠᱩᱲᱤ ᱦᱚᱯᱚᱱ ᱢᱮᱱᱟᱜ ᱠᱚᱣᱟ, ᱜᱚᱜᱚ ᱦᱚᱲ ᱵᱚᱱ ᱢᱮᱱ ᱫᱟᱲᱮᱭᱟᱜᱼᱟ, ᱩᱱᱠᱩ ᱠᱚᱣᱟᱜ ᱛᱤᱱᱟᱹᱜ ᱫᱟᱲᱮ ᱢᱮᱱᱟᱜ ᱟᱠᱟᱫᱼᱟ᱾ ᱱᱚᱣᱟ ᱤᱫᱤ ᱠᱟᱛᱮ ᱡᱟᱹᱥᱛᱤ ᱠᱟᱭᱛᱮ ᱜᱟᱞᱢᱟᱨᱟᱣ ᱦᱩᱭᱩᱜᱼᱟ᱾ ᱤᱧ ᱥᱟᱞᱟᱜ ᱛᱮ ᱡᱚᱯᱲᱟᱣ ᱟᱠᱟᱱᱟᱭ ᱨᱚᱡᱚᱱᱤ ᱢᱩᱨᱢᱩ ᱢᱮᱰᱟᱢ, ᱟᱨ ᱱᱩᱭ ᱫᱚ ᱥᱚᱦᱟᱭᱚᱠ ᱯᱨᱚᱯᱷᱮᱥᱚᱨ ᱞᱮᱠᱟᱛᱮ ᱢᱮᱱᱟᱭᱟ᱾ ᱡᱷᱚᱛᱚ ᱠᱷᱚᱱ ᱢᱟᱨᱟᱝ ᱨᱤᱧ ᱞᱟᱹᱭᱟ, ᱛᱤᱨᱞᱟᱹ ᱡᱟᱦᱟᱸ ᱛᱤᱱᱟᱹᱜ ᱢᱮᱱᱟᱜ ᱠᱚᱣᱟ ᱟᱠᱚ ᱴᱚᱴᱷᱟ ᱨᱮᱱ, ᱩᱱᱠᱩ ᱠᱚ ᱥᱚᱥᱚᱠᱛᱤᱠᱚᱨᱚᱱ ᱞᱟᱹᱜᱤᱫ ᱛᱮ ᱠᱟᱹᱢᱤ ᱨᱮᱦᱚᱸ ᱡᱚᱯᱲᱟᱣ ᱢᱮᱱᱟᱭᱟ᱾ ᱢᱤᱫᱴᱟᱝ ᱥᱟᱶᱛᱟ ᱥᱩᱥᱟᱹᱨᱤᱭᱟᱹ ᱢᱮᱱ ᱦᱚᱸ ᱵᱟᱹᱲᱤᱡ ᱵᱟᱝ ᱦᱩᱭᱩᱜᱼᱟ᱾ ᱨᱚᱡᱚᱱᱤ ᱢᱩᱨᱢᱩ ᱢᱮᱰᱟᱢ, ᱥᱟᱹᱜᱩᱱ ᱫᱟᱨᱟᱢ ᱛᱮᱦᱮᱧᱟᱜ ᱴᱨᱟᱭᱤᱵᱽ ᱯᱨᱟᱭᱤᱢ ᱨᱮ᱾ ᱢᱮᱰᱟᱢ, ᱛᱤᱱ ᱡᱚᱠᱷᱚᱱ ᱢᱚᱦᱤᱞᱟ ᱥᱚᱥᱚᱠᱛᱤᱠᱚᱨᱚᱱ, ᱡᱟᱦᱟᱸ ᱛᱤᱱᱟᱹᱜ ᱜᱮ ᱠᱩᱲᱤ ᱦᱚᱯᱚᱱ ᱢᱮᱱᱟᱜ ᱠᱚᱣᱟ, ᱢᱮᱱ ᱫᱟᱲᱮᱭᱟᱜᱼᱟ ᱵᱚᱱ ᱜᱚᱜᱚ ᱦᱚᱲ ᱢᱮᱱᱟᱜ ᱠᱚᱣᱟ, ᱩᱱᱠᱩ ᱠᱚ ᱩᱛᱱᱟᱹᱣ ᱞᱟᱹᱜᱤᱫ, ᱩᱱᱠᱩ ᱠᱚ ᱟᱨᱦᱚᱸ ᱠᱮᱴᱮᱡ, ᱩᱱᱠᱩ ᱠᱚ ᱩᱱᱟᱹᱜ ᱫᱤᱞ ᱫᱟᱲᱮ ᱮᱢ ᱞᱟᱹᱜᱤᱫ, ᱟᱨ ᱟᱠᱚ ᱱᱤᱡᱮ ᱛᱮ ᱚᱱᱟ ᱠᱚ ᱴᱷᱤᱠᱟᱹᱭ ᱢᱟ, ᱦᱚᱠ ᱟᱹᱭᱫᱟᱹᱨ ᱠᱚ ᱵᱟᱲᱟᱭ ᱢᱟ, ᱟᱨ ᱚᱱᱟ ᱥᱟᱶᱛᱮ ᱞᱟᱦᱟ ᱥᱮᱱ ᱠᱚ ᱦᱤᱡᱩᱜ ᱢᱟ᱾ ᱛᱤᱱᱟᱹᱜ ᱞᱟᱹᱠᱛᱤ ᱠᱟᱱᱟ ᱟᱨ ᱱᱤᱛᱚᱜ ᱥᱚᱨᱠᱟᱨ ᱠᱚᱣᱟᱜ ᱦᱚᱸ ᱛᱤᱱᱟᱹᱜ ᱫᱟᱹᱭᱵᱷᱟᱨ ᱠᱟᱱᱟ ᱱᱚᱜᱼᱚᱭ ᱱᱚᱣᱟ ᱠᱚ ᱡᱟᱦᱟᱸ ᱛᱤᱱᱟᱹᱜ ᱛᱤᱨᱞᱟᱹ ᱢᱮᱱᱟᱜ ᱠᱚᱣᱟ ᱩᱱᱠᱩ ᱠᱚ ᱞᱟᱦᱟ ᱥᱮᱱ ᱟᱹᱜᱩ ᱞᱟᱹᱜᱤᱫ ᱛᱮ? ᱟᱭᱢᱟ ᱥᱟᱨᱦᱟᱣ, ᱡᱚᱦᱟᱨ ᱥᱟᱱᱟᱢ ᱠᱚ᱾ ᱥᱚᱨᱠᱟᱨ ᱫᱚᱭ ᱠᱳᱥᱤᱥᱮᱫ ᱠᱟᱱ ᱜᱮᱭᱟ ᱟᱭᱢᱟ ᱞᱮᱠᱟᱛᱮ᱾ ᱡᱮᱭᱥᱮ ᱥᱩᱨ ᱫᱤᱱ ᱜᱮ ᱱᱤᱛᱚᱜ ᱵᱟᱯᱞᱟ ᱨᱮᱭᱟᱜ ᱩᱢᱮᱨ ᱵᱟᱲᱦᱟᱣ ᱠᱟᱫᱟ ᱥᱚᱨᱠᱟᱨ᱾ ᱠᱩᱲᱤ ᱜᱤᱫᱽᱨᱟᱹᱣᱟᱜ ᱵᱟᱯᱞᱟ 21 ᱥᱟᱞ, 18 ᱥᱟᱞ ᱞᱟᱦᱟ ᱛᱮ ᱛᱟᱦᱮᱸ ᱠᱟᱱᱟ, ᱱᱤᱛᱚᱜ 21 ᱥᱟᱞ ᱮ ᱦᱩᱭ ᱦᱚᱪᱚ ᱠᱟᱫᱟ᱾ ᱛᱚ ᱚᱱᱟ ᱞᱟᱹᱭ ᱛᱟᱞᱟᱝ ᱱᱚᱰᱮ ᱮᱴᱠᱮᱴᱚᱬᱮ ᱦᱩᱭ ᱠᱟᱱᱟ ᱱᱚᱣᱟ ᱵᱷᱤᱛᱤᱨ ᱨᱮ, ᱱᱚᱣᱟ ᱛᱤᱧᱟᱹ ᱠᱷᱚᱱ ᱨᱚᱡᱚᱱᱤ ᱢᱩᱨᱢᱩ ᱢᱮᱰᱟᱢ ᱱᱟᱜ ᱡᱚᱯᱲᱟᱣ᱾ ᱢᱮᱱᱠᱷᱟᱱ ᱡᱟᱦᱟᱸ ᱠᱟᱛᱷᱟᱭ ᱞᱟᱹᱭᱮᱫ ᱛᱟᱦᱮᱱ, ᱠᱟᱹᱡ ᱛᱟᱞᱟᱝ ᱥᱚᱨᱠᱟᱨ ᱯᱟᱦᱴᱟ ᱥᱮᱱ ᱠᱷᱚᱱ ᱦᱚᱸ ᱠᱩᱨᱩᱢᱩᱴᱩ ᱢᱮᱱᱟᱜᱼᱟ ᱟᱨ ᱱᱚᱣᱟ ᱡᱟᱭᱜᱟ ᱨᱮ ᱞᱟᱦᱟ ᱤᱫᱤ ᱨᱮᱱᱟᱜ ᱞᱟᱹᱠᱛᱤ ᱠᱟᱱᱟ᱾ ᱢᱮᱱᱠᱷᱟᱱ ᱟᱨ ᱢᱤᱫᱴᱟᱝ ᱪᱤᱛᱟᱹᱨ ᱵᱚᱱ ᱧᱮᱞᱟ ᱱᱚᱣᱟ ᱵᱷᱤᱛᱤᱨ ᱨᱮ, ᱡᱩᱫᱤ ᱵᱚᱨᱤᱭᱟᱹ ᱨᱤᱱᱤᱡ ᱵᱤᱫᱷᱟᱭᱚᱠ ᱞᱚᱵᱤᱱ ᱥᱚᱨᱮᱱ ᱛᱮᱦᱮᱧ ᱜᱮ ᱥᱮᱴᱮᱨ ᱟᱠᱟᱱ ᱛᱟᱦᱮᱸᱫ ᱫᱩᱢᱠᱟ ᱱᱚᱜᱚᱨ ᱛᱷᱟᱱᱟ ᱨᱮ, ᱡᱟᱦᱟᱸ ᱨᱮ ᱯᱟᱹᱴᱷᱩᱣᱟᱹ ᱠᱚ ᱢᱮᱱᱟᱜ ᱠᱚᱣᱟ, ᱩᱱᱠᱩ ᱠᱚ ᱫᱩᱲᱩᱵ ᱟᱠᱟᱱ ᱛᱟᱦᱮᱸᱱ ᱠᱚ ᱦᱩᱞᱥᱟᱹᱭ ᱨᱮ᱾ ᱜᱷᱚᱴᱚᱱ ᱪᱮᱫ ᱠᱟᱱ ᱛᱟᱦᱮᱸᱱ? ᱡᱟᱦᱟᱸ ᱫᱚ ᱜᱳᱯᱤᱠᱚᱱᱫᱚᱨ ᱛᱷᱟᱱᱟ ᱴᱚᱴᱷᱟ ᱨᱮᱱᱟᱜ ᱢᱤᱫᱴᱟᱝ ᱫᱷᱚᱵᱨᱟᱱᱟ ᱟᱹᱛᱩ ᱠᱟᱱᱟ, ᱚᱱᱟᱨᱮ ᱢᱤᱫ ᱞᱮᱠᱟᱱᱟᱜ ᱡᱟᱦᱟᱸ ᱜᱷᱚᱴᱚᱱ ᱦᱩᱭ ᱞᱮᱱ ᱛᱟᱦᱮᱸᱫ, ᱟᱫᱤᱛᱛᱚ ᱱᱟᱨᱟᱭᱚᱱ ᱢᱚᱦᱟᱵᱤᱫᱽᱭᱟᱞᱚᱭ ᱨᱮ ᱢᱤᱫᱴᱟᱝ ᱠᱩᱲᱤ ᱯᱟᱲᱦᱟᱜ ᱠᱟᱱ ᱛᱟᱦᱮᱱᱮ, ᱡᱟᱦᱟᱸᱭ ᱮᱞᱤᱡᱟᱵᱮᱛᱷ ᱥᱚᱨᱮᱱ ᱠᱟᱱᱟᱭ, ᱩᱱᱤ ᱫᱩᱢᱠᱟ ᱨᱤᱱᱤᱡ ᱨᱟᱠᱷᱟᱵᱚᱱᱤ ᱨᱤᱱᱤᱡ ᱢᱳᱦᱚᱱ ᱯᱨᱚᱥᱟᱫᱽ ᱥᱤᱝ ᱟᱜ ᱚᱲᱟᱜ ᱨᱮ ᱛᱟᱦᱮᱱ ᱠᱟᱱ ᱛᱟᱦᱮᱱᱮ ᱵᱷᱟᱲᱟ ᱛᱮ, ᱩᱱᱤ ᱚᱸᱰᱮ ᱨᱮᱱᱴ ᱛᱮ ᱛᱟᱦᱮᱱ ᱠᱟᱱ ᱛᱟᱦᱮᱱᱮ᱾ ᱢᱮᱱᱠᱷᱟᱱ ᱯᱚᱞᱚᱢᱮᱱ 26 ᱱᱚᱵᱷᱮᱢᱵᱚᱨ ᱦᱤᱞᱳᱜ ᱡᱟᱦᱟᱸᱭ ᱢᱟᱹᱞᱤᱠ ᱠᱟᱱᱟᱭ ᱚᱱᱟ ᱚᱲᱟᱜ ᱨᱤᱱᱤᱡ, ᱩᱱᱤ ᱫᱚ ᱱᱩᱭ ᱦᱟᱱᱟ ᱱᱟᱣᱟ ᱠᱟᱛᱷᱟ ᱢᱮᱱ ᱠᱟᱛᱮᱱ, ᱨᱚᱦᱮᱫ ᱠᱟᱛᱮᱱ, ᱤᱱᱟᱹ ᱛᱟᱭᱚᱢ ᱛᱮ ᱵᱟᱹᱲᱤᱡ ᱠᱟᱛᱷᱟ ᱠᱚᱦᱚᱸ ᱢᱮᱱ ᱠᱟᱛᱮᱱ, ᱫᱟᱞ ᱛᱚᱞ ᱠᱟᱛᱮᱱ ᱵᱟᱦᱨᱮ ᱛᱮ ᱚᱰᱚᱠ ᱜᱤᱰᱤ ᱠᱟᱫᱮ ᱛᱟᱦᱮᱱᱮ᱾ ᱤᱱᱟᱹ ᱛᱟᱭᱚᱢ ᱛᱮ ᱱᱩᱭ ᱡᱟᱦᱟᱸᱭ ᱠᱩᱲᱤ ᱜᱤᱫᱽᱨᱟᱹ ᱢᱮᱱᱟᱭᱟ, ᱩᱱᱤ ᱪᱟᱞᱟᱣ ᱞᱮᱱ ᱛᱟᱦᱮᱱᱟ ᱯᱩᱞᱤᱥ ᱥᱴᱮᱥᱚᱱ ᱨᱮ, ᱱᱚᱣᱟ ᱤᱫᱤ ᱠᱟᱛᱮᱱ ᱱᱟᱹᱞᱤᱥ ᱞᱮᱫ ᱛᱟᱦᱮᱱᱮ᱾ ᱢᱮᱱᱠᱷᱟᱱ ᱱᱚᱣᱟ ᱨᱮ ᱟᱨᱦᱚᱸ ᱢᱤᱫᱴᱟᱝ ᱠᱟᱛᱷᱟ ᱛᱟᱦᱮᱱ ᱠᱟᱱᱟ, ᱡᱟᱦᱟᱸ ᱮᱡᱩᱠᱮᱥᱚᱱ ᱨᱮᱱᱟᱜ ᱯᱨᱩᱯᱷ ᱢᱮᱱᱟᱜᱼᱟ, ᱡᱟᱦᱟᱸ ᱥᱟᱨᱴᱤᱯᱷᱤᱠᱮᱴᱥ ᱢᱮᱱᱟᱜᱼᱟ, ᱚᱱᱟ ᱥᱟᱨᱴᱤᱯᱷᱤᱠᱮᱴ ᱠᱚᱦᱚᱸ ᱩᱱᱤ ᱫᱚᱦᱚ ᱟᱠᱟᱫ ᱛᱟᱭᱟ, ᱡᱟᱦᱟᱸᱭ ᱫᱚ ᱚᱲᱟᱜ ᱨᱤᱱᱤᱡ ᱢᱟᱹᱞᱤᱠ ᱠᱟᱱ ᱛᱟᱦᱮᱸᱫ, ᱚᱱᱟ ᱦᱚᱸ ᱵᱟᱭ ᱮᱢ ᱟᱠᱟᱫᱮᱭᱟ, ᱵᱟᱦᱨᱮ ᱚᱰᱚᱠ ᱜᱤᱰᱤ ᱟᱠᱟᱫᱮᱭᱟ᱾ ᱱᱚᱣᱟ ᱛᱤᱱᱟᱹᱜ ᱢᱟᱨᱟᱝ ᱱᱟᱦᱟᱪᱟᱨ ᱠᱟᱱᱟ᱾ ᱱᱚᱣᱟ ᱛᱟᱭᱚᱢ ᱛᱤᱧ ᱡᱚᱠᱷᱚᱱ ᱪᱟᱞᱟᱣ ᱠᱟᱛᱮᱱ ᱚᱸᱰᱮᱱᱟᱜ ᱥᱩᱨ ᱨᱮ ᱮᱥᱴᱤ ᱛᱷᱟᱱᱟ ᱨᱮ ᱟᱡ ᱠᱟᱨᱣᱟᱭ ᱞᱟᱹᱜᱤᱫ ᱪᱟᱞᱟᱣ ᱞᱮᱱ ᱛᱟᱦᱮᱱᱮ, ᱟᱵᱮᱫᱚᱱ ᱞᱮᱫ ᱛᱟᱦᱮᱱᱮ, ᱱᱟᱹᱞᱤᱥ ᱞᱮᱫ ᱛᱟᱦᱮᱱᱮ, ᱚᱱᱟ ᱚᱠᱛᱚ ᱨᱮ ᱚᱱᱟ ᱢᱤᱫ ᱪᱟᱸᱫᱚ ᱯᱟᱨᱚᱢᱮᱱ ᱨᱮᱦᱚᱸ ᱱᱤᱛᱚᱜ ᱫᱷᱟᱹᱵᱤᱡ ᱛᱮ ᱯᱨᱚᱥᱟᱥᱚᱱ ᱪᱮᱫᱟᱜ ᱛᱷᱤᱨ ᱢᱮᱱᱟᱜ ᱟᱠᱟᱫᱮᱭᱟ? ᱱᱚᱣᱟ ᱤᱫᱤ ᱠᱟᱛᱮ ᱯᱟᱹᱣᱲᱤ ᱪᱮᱫᱟᱜ ᱵᱟᱝ ᱞᱟᱦᱟ ᱟᱠᱟᱱᱟ? ᱛᱮᱦᱮᱧ ᱚᱱᱟ ᱠᱷᱟᱹᱛᱤᱨ ᱛᱮ ᱦᱩᱞᱥᱟᱹᱭ ᱦᱩᱭ ᱞᱮᱱ ᱛᱟᱦᱮᱸᱫ᱾ ᱦᱩᱞᱥᱟᱹᱭ ᱨᱮ ᱡᱷᱟᱲᱠᱷᱚᱸᱰ ᱢᱩᱠᱛᱤ ᱢᱳᱨᱪᱟ ᱨᱤᱱᱤᱡ ᱵᱤᱫᱷᱟᱭᱚᱠ ᱞᱚᱵᱤᱱ ᱥᱚᱨᱮᱱ ᱥᱮᱴᱮᱨ ᱟᱠᱟᱱ ᱛᱟᱦᱮᱱᱮ᱾ ᱟᱨ ᱞᱚᱵᱤᱱ ᱥᱚᱨᱮᱱ ᱥᱮᱴᱮᱨ ᱠᱟᱛᱮᱱ ᱱᱚᱣᱟ ᱤᱫᱤ ᱠᱟᱛᱮᱱ ᱦᱩᱞᱥᱟᱹᱭ ᱟᱡ ᱢᱤᱫ ᱞᱮᱠᱟᱛᱮ ᱟᱡᱟᱜ ᱡᱟᱦᱟᱸ ᱫᱟᱹᱵᱤ ᱢᱮᱱᱟᱜᱼᱟ, ᱚᱱᱟ ᱤᱫᱤ ᱠᱟᱛᱮᱱ ᱦᱚᱸᱭ ᱨᱚᱲ ᱥᱚᱫᱚᱨᱮᱫ ᱛᱟᱦᱮᱱ᱾ ᱢᱮᱰᱟᱢ, ᱡᱟᱦᱟᱸ ᱱᱚᱣᱟ ᱪᱤᱛᱟᱹᱨ ᱦᱚᱸ ᱧᱮᱞᱚᱜ ᱠᱟᱱᱟ, ᱱᱚᱣᱟ ᱢᱤᱫᱴᱟᱝ ᱫᱩᱠ ᱟᱨ ᱥᱟᱶᱛᱮ ᱢᱤᱫ ᱥᱮᱫ ᱯᱨᱚᱥᱟᱥᱚᱱ ᱡᱟᱦᱟᱸ ᱦᱤᱥᱟᱹᱵ ᱛᱮ ᱟᱡ ᱯᱟᱹᱣᱲᱤ ᱞᱟᱦᱟ ᱠᱟᱛᱷᱟ ᱛᱟᱦᱮᱸ ᱠᱟᱱ ᱛᱟᱦᱮᱸᱱ, ᱢᱤᱫᱴᱟᱝ ᱠᱩᱲᱤ ᱜᱤᱫᱽᱨᱟᱹ ᱡᱟᱦᱟᱸᱭ ᱯᱟᱹᱴᱷᱩᱣᱟᱹ ᱠᱟᱱᱟᱭ, ᱩᱱᱤ ᱚᱲᱟᱜ ᱠᱷᱚᱱ ᱠᱚ ᱚᱰᱚᱠ ᱟᱠᱟᱫᱮᱭᱟ᱾ ᱪᱮᱫ ᱞᱮᱠᱟᱨᱮ ᱯᱨᱚᱥᱟᱥᱚᱱ ᱡᱟᱹᱯᱤᱫ ᱟᱠᱟᱫ ᱞᱮᱠᱟ ᱟᱹᱭᱠᱟᱹᱜ ᱠᱟᱱᱟ? ᱢᱤᱫ ᱪᱟᱸᱫᱚ ᱦᱩᱭᱱᱟ, ᱢᱮᱰᱟᱢ᱾ ᱡᱮᱭᱥᱮ ᱠᱤ ᱧᱮᱞᱮᱫ ᱠᱟᱱ ᱜᱮᱭᱟ ᱵᱚᱱ, ᱯᱩᱞᱤᱥ ᱯᱨᱚᱥᱟᱥᱚᱱ ᱫᱚ ᱦᱟᱢᱮᱥᱟ ᱡᱟᱦᱟᱸ ᱦᱤᱞᱳᱜ ᱡᱮ ᱞᱮᱠᱟᱛᱮ ᱩᱱᱤ ᱠᱟᱹᱢᱤ ᱞᱮᱠ ᱠᱟᱱ ᱛᱟᱭᱟ, ᱚᱱᱠᱟ ᱵᱟᱭ ᱠᱟᱹᱢᱤᱭᱮᱫᱟ᱾ ᱛᱚᱵᱮ ᱨᱮᱜᱮ ᱱᱩᱠᱩ ᱡᱮ ᱡᱟᱦᱟᱸᱭ ᱚᱲᱟᱜ ᱨᱮ ᱱᱩᱭ ᱠᱩᱲᱤ ᱜᱤᱫᱽᱨᱟᱹᱭ ᱛᱟᱦᱮᱱᱚᱜ ᱠᱟᱱ ᱛᱟᱦᱮᱱᱟ, ᱩᱱᱤ ᱢᱟᱹᱞᱤᱠ ᱡᱟᱦᱟᱸᱭ ᱫᱤᱠᱩ ᱠᱟᱱᱟᱭ, ᱩᱱᱤ ᱦᱚᱸ ᱱᱚᱣᱟ ᱞᱟᱦᱟ ᱠᱷᱚᱱ ᱵᱟᱰᱟᱭ ᱛᱟᱦᱮᱸ ᱠᱟᱱᱟ ᱵᱚᱞᱮ ᱯᱩᱞᱤᱥ ᱞᱟᱯᱟᱨᱣᱟ ᱜᱮᱭᱟ ᱠᱚ, ᱢᱚᱡᱽ ᱛᱮ ᱤᱢᱟᱱᱫᱟᱨᱤ ᱠᱮ ᱥᱟᱛ ᱵᱟᱠᱚ ᱠᱟᱹᱢᱤᱭᱟ᱾ ᱛᱚ ᱚᱱᱟ ᱵᱚᱛᱚᱨ ᱛᱮ, ᱚᱱᱟᱛᱮ ᱩᱱᱤᱭᱟᱜ ᱩᱱᱟᱹᱜ ᱦᱤᱢᱢᱚᱛ ᱦᱩᱭᱮᱱ ᱛᱟᱭᱟ ᱡᱮ ᱵᱚᱞᱮ ᱱᱩᱭ ᱠᱩᱲᱤ ᱜᱤᱫᱽᱨᱟᱹ ᱥᱟᱶ ᱱᱩᱱᱟᱹᱜ ᱵᱟᱹᱲᱤᱡ ᱮ ᱵᱮᱵᱚᱦᱟᱨ ᱫᱟᱲᱮᱭᱟᱫᱟ᱾ ᱟᱨ ᱡᱚᱵᱠᱤ ᱱᱩᱭ ᱮᱱᱛᱮ ᱥᱚᱨᱠᱟᱨ ᱨᱮᱜᱮ ᱢᱮᱱᱟᱭᱟ ᱞᱚᱵᱤᱱ ᱦᱮᱢᱵᱨᱚᱢ, ᱤᱥᱠᱮ ᱵᱟᱣᱡᱩᱫ ᱩᱱᱤ ᱟᱱᱫᱳᱞᱚᱱ ᱦᱩᱭᱩᱜ ᱠᱟᱱ ᱛᱟᱭᱟ, ᱫᱷᱟᱨᱱᱟ ᱨᱮ ᱫᱩᱲᱩᱵᱚᱜ ᱦᱩᱭᱩᱜ ᱠᱟᱱ ᱛᱟᱭᱟ, ᱟᱨ ᱥᱚᱨᱠᱟᱨ ᱠᱷᱩᱫ ᱦᱮᱢᱚᱱᱛ ᱥᱚᱨᱮᱱᱟᱜ ᱥᱚᱨᱠᱟᱨ, ᱤᱥᱠᱮ ᱵᱟᱣᱡᱩᱫ ᱵᱚᱞᱮ ᱱᱚᱣᱟ ᱯᱩᱞᱤᱥ ᱩᱱᱤ ᱨᱮ ᱵᱟᱭ, ᱩᱱᱠᱩ ᱨᱮ ᱵᱟᱭ ᱠᱟᱨᱣᱟᱭᱮᱫ ᱠᱟᱱᱟ, ᱡᱟᱦᱟᱸᱭ ᱨᱮ ᱟᱨᱳᱯ ᱞᱟᱜᱟᱣ ᱠᱟᱱᱟ ᱢᱟᱠᱟᱱ ᱢᱟᱹᱞᱤᱠ ᱨᱮ᱾ ᱛᱚ ᱱᱚᱣᱟ ᱫᱚ ᱟᱹᱰᱤ ᱵᱷᱟᱵᱽᱱᱟ ᱨᱮᱭᱟᱜ ᱠᱟᱛᱷᱟ ᱠᱟᱱᱟ ᱮᱱᱛᱮ᱾ ᱟᱨ ᱱᱚᱣᱟ ᱫᱚ ᱧᱮᱞᱮᱫ ᱠᱟᱹᱱᱟᱹᱧ ᱦᱮᱢᱚᱱᱛ ᱥᱚᱨᱠᱟᱨ ᱨᱮᱜᱮ ᱡᱟᱫᱟ ᱡᱟᱹᱥᱛᱤ ᱱᱚᱝᱠᱟ ᱫᱚ ᱦᱩᱭᱩᱜ ᱠᱟᱱᱟ᱾ ᱯᱩᱞᱤᱥ ᱱᱩᱱᱟᱹᱜ ᱞᱟᱯᱟᱨᱣᱟ, ᱵᱚᱞᱮ ᱩᱱᱟᱹᱜ ᱜᱮᱨ ᱡᱤᱢᱢᱮᱫᱟᱨ ᱛᱟᱹᱨᱤᱠᱮ ᱛᱮ ᱠᱟᱹᱢᱤᱭᱮᱫᱟ, ᱵᱚᱞᱮ ᱦᱚᱲ ᱟᱱᱫᱳᱞᱚᱱ ᱞᱟᱹᱜᱤᱫ ᱚᱸᱰᱮ ᱪᱟᱞᱟᱜ ᱦᱩᱭᱩᱜ ᱠᱟᱱ ᱛᱟᱠᱚᱣᱟ FIR ᱫᱟᱨᱡᱽ ᱞᱟᱹᱜᱤᱫ᱾ ᱛᱚ ᱠᱟᱹᱦᱤ ᱱᱟ ᱠᱟᱹᱦᱤ ᱛᱷᱚᱲᱟ ᱜᱟᱱ ᱰᱷᱩᱞᱢᱩᱞ ᱦᱩᱭ ᱠᱟᱱᱟ ᱟᱵᱚᱣᱟᱜ ᱥᱚᱨᱠᱟᱨ, ᱯᱩᱞᱤᱥ ᱯᱨᱚᱥᱟᱥᱚᱱ ᱠᱟᱯᱷᱤ ᱠᱚᱢᱡᱳᱨ ᱠᱟᱱᱟ, ᱞᱟᱪᱟᱨ ᱠᱟᱱᱟ, ᱢᱚᱛᱞᱚᱵ ᱞᱟᱯᱟᱨᱣᱟ ᱠᱟᱱᱟ ᱱᱚᱣᱟ ᱦᱮᱢᱚᱱᱛ ᱥᱚᱨᱠᱟᱨ ᱨᱮ᱾ ᱱᱚᱣᱟ ᱢᱤᱫ ᱞᱮᱠᱟᱛᱮ ᱟᱢ ᱡᱟᱦᱟᱸ ᱠᱟᱛᱷᱟᱢ ᱢᱮᱱᱮᱫᱼᱟ, ᱱᱚᱣᱟ ᱤᱫᱤ ᱠᱟᱛᱮ ᱦᱚᱸ ᱯᱟᱞᱮᱱ ᱦᱮᱸ ᱠᱚ ᱥᱤᱠᱟᱹᱨ ᱜᱮᱭᱟ, ᱪᱮᱫᱟᱜ ᱥᱮ ᱱᱚᱣᱟ ᱯᱟᱹᱣᱲᱤ ᱡᱟᱦᱟᱸ ᱞᱮᱠᱟ ᱞᱟᱦᱟ ᱞᱟᱹᱠᱛᱤᱜ ᱠᱟᱱ ᱛᱟᱦᱮᱱᱟ, ᱵᱟᱝ ᱞᱟᱦᱟ ᱟᱠᱟᱱᱟ᱾ ᱟᱨ ᱠᱤᱪᱷᱤ ᱜᱟᱱ ᱠᱟᱛᱷᱟ ᱦᱚᱸ ᱱᱚᱣᱟ ᱤᱫᱤ ᱠᱟᱛᱮ, ᱱᱚᱣᱟ ᱥᱟᱞᱟᱜ ᱡᱚᱯᱲᱟᱣ ᱨᱮᱱᱟᱜ ᱠᱟᱛᱷᱟ ᱢᱮᱱᱟᱜ ᱟᱠᱟᱫ ᱜᱮᱭᱟ᱾ ᱢᱮᱱᱠᱷᱟᱱ ᱱᱟᱨᱤ ᱥᱚᱥᱚᱠᱛᱤᱠᱚᱨᱚᱱ ᱤᱫᱤ ᱠᱟᱛᱮ ᱡᱩᱫᱤ ᱜᱟᱞᱢᱟᱨᱟᱣ ᱦᱩᱭᱩᱜ ᱠᱟᱱᱟ, ᱡᱟᱦᱟᱸ ᱛᱤᱱᱟᱹᱜ ᱣᱳᱢᱮᱱ ᱮᱢᱯᱟᱣᱟᱨᱢᱮᱱᱴ ᱤᱫᱤ ᱠᱟᱛᱮ ᱦᱚᱸ ᱜᱟᱞᱢᱟᱨᱟᱣ ᱦᱩᱭᱩᱜ ᱠᱟᱱ ᱠᱷᱟᱱ ᱫᱚ, ᱱᱚᱣᱟ ᱡᱮᱱᱰᱟᱨ ᱤᱠᱩᱣᱟᱞᱤᱴᱤ ᱤᱫᱤ ᱠᱟᱛᱮ ᱦᱚᱸ ᱜᱟᱞᱢᱟᱨᱟᱣ ᱦᱩᱭᱩᱜ ᱮᱠᱟᱞ ᱜᱮ ᱞᱟᱹᱠᱛᱤ ᱠᱟᱱᱟ᱾ ᱢᱮᱱᱠᱷᱟᱱ ᱨᱚᱡᱚᱱᱤ ᱢᱮᱰᱟᱢ, ᱱᱚᱰᱮ ᱠᱟᱹᱡ ᱛᱟᱞᱟᱝ ᱢᱤᱫᱴᱟᱝ ᱤᱧ ᱵᱟᱲᱟᱭ ᱥᱟᱱᱟᱧᱟ, ᱱᱟᱨᱤ ᱥᱚᱥᱚᱠᱛᱤᱠᱚᱨᱚᱱ ᱢᱮᱱ ᱞᱮᱠᱷᱟᱱ ᱪᱮᱫ ᱦᱚᱲ ᱠᱚ ᱵᱩᱡᱷᱟᱹᱣᱟ? ᱥᱟᱢᱮᱞᱟᱭ ᱥᱟᱺᱦᱤᱡ ᱛᱮ ᱤᱧ ᱢᱮᱱᱮᱫ ᱟᱹᱧ, ᱡᱟᱦᱟᱸ ᱞᱮᱠᱟ ᱦᱚᱠ ᱟᱹᱭᱫᱟᱹᱨ ᱵᱟᱰᱟᱭ, ᱟᱠᱚ ᱪᱤᱨᱜᱟᱹᱞᱚᱜ ᱞᱟᱹᱠᱛᱤ ᱠᱟᱱᱟ, ᱚᱱᱟ ᱥᱟᱶᱛᱮ ᱟᱠᱚᱣᱟᱜ ᱦᱚᱠ ᱟᱹᱭᱫᱟᱹᱨ ᱞᱟᱹᱜᱤᱫ ᱞᱟᱹᱲᱦᱟᱹᱭ, ᱱᱚᱜᱼᱚᱭ ᱱᱚᱣᱟ ᱠᱚᱜᱮ ᱛᱚ ᱱᱟᱨᱤ ᱥᱚᱥᱚᱠᱛᱤᱠᱚᱨᱚᱱ ᱠᱟᱱᱟ᱾ ᱢᱮᱱᱠᱷᱟᱱ ᱫᱚ ᱟᱢᱟᱜ ᱩᱭᱦᱟᱹᱨ ᱛᱮ ᱱᱤᱛᱚᱜ ᱱᱟᱨᱤ ᱥᱚᱥᱚᱠᱛᱤᱠᱚᱨᱚᱱ ᱟᱹᱫᱤᱵᱟᱹᱥᱤ ᱠᱚᱣᱟᱜ ᱪᱮᱫ ᱞᱮᱠᱟᱨᱮ ᱵᱟᱝ ᱦᱩᱭ ᱫᱟᱲᱮ ᱟᱠᱟᱜᱼᱟ? ᱦᱩᱭ ᱠᱟᱱ ᱨᱮᱦᱚᱸ ᱟᱹᱰᱤ ᱠᱚᱢ ᱦᱩᱭ ᱠᱟᱱᱟ, ᱵᱟᱝ ᱧᱮᱞᱚᱜ ᱞᱮᱠᱟ᱾ ᱛᱚ ᱢᱮᱱᱟᱠᱚ ᱵᱚᱞᱮ ᱡᱟᱦᱟᱸ ᱥᱚᱢᱟᱡᱽ ᱨᱮ ᱜᱚᱜᱚ ᱦᱚᱲᱟᱜ ᱢᱟᱱ ᱥᱚᱢᱢᱟᱱ ᱰᱷᱮᱨ ᱠᱟᱱᱟ, ᱚᱱᱟ ᱥᱚᱢᱟᱡᱽ ᱜᱮ, ᱥᱮ ᱚᱱᱟ ᱡᱟᱦᱟᱸ ᱥᱚᱢᱟᱡᱽ ᱨᱮ ᱜᱚᱜᱚ ᱦᱚᱲ ᱡᱟᱹᱥᱛᱤ ᱠᱚ ᱛᱟᱨᱟᱠᱠᱤ ᱠᱟᱫᱟ, ᱡᱟᱹᱥᱛᱤ ᱠᱚ ᱞᱟᱦᱟ ᱟᱠᱟᱱᱟ, ᱚᱱᱟ ᱛᱮᱜᱮ ᱵᱩᱡᱽ ᱢᱮ ᱵᱚᱞᱮ ᱚᱱᱟ ᱥᱚᱢᱟᱡᱽ ᱨᱮᱫᱚ ᱛᱤᱱᱟᱹᱜ ᱡᱟᱹᱥᱛᱤ ᱦᱚᱲ ᱠᱚ ᱞᱟᱦᱟ ᱟᱠᱟᱱᱟ᱾ ᱛᱚ ᱟᱵᱚ ᱟᱹᱫᱤᱵᱟᱹᱥᱤ ᱥᱚᱢᱟᱡᱽ ᱫᱚ ᱦᱟᱨ ᱢᱟᱢᱞᱮ ᱨᱮᱜᱮ ᱯᱤᱪᱷᱲᱟ ᱦᱩᱣᱟ ᱵᱚᱱ ᱛᱟᱦᱮᱸ ᱠᱟᱱᱟ᱾ ᱮᱱᱛᱮ ᱮᱡᱩᱠᱮᱥᱚᱱ ᱨᱮ ᱯᱤᱪᱷᱲᱟ ᱜᱮᱭᱟ ᱵᱚᱱ, ᱥᱣᱟᱥᱛᱷ ᱥᱩᱵᱤᱫᱷᱟ ᱟᱵᱚ ᱴᱷᱮᱱ ᱠᱚᱢ ᱢᱮᱱᱟᱜᱼᱟ, ᱟᱨᱛᱷᱤᱠ ᱟᱫᱷᱟᱨ ᱛᱮ ᱟᱵᱚ ᱯᱤᱪᱷᱲᱟ ᱦᱩᱣᱟ ᱢᱮᱱᱟᱜ ᱵᱚᱱᱟ᱾ ᱛᱚ ᱚᱱᱮ ᱚᱱᱠᱟ ᱜᱮ ᱜᱚᱜᱚ ᱦᱚᱲᱟᱜ ᱢᱟᱢᱞᱮ ᱨᱮᱦᱚᱸ, ᱡᱮᱱᱰᱟᱨ ᱤᱠᱣᱟᱞᱤᱴᱤ ᱢᱟᱢᱞᱮ ᱨᱮᱦᱚᱸ ᱯᱤᱪᱷᱲᱟ ᱜᱮ ᱢᱮᱱᱟᱜ ᱵᱚᱱᱟ᱾ ᱡᱮᱭᱥᱮ ᱠᱤ ᱩᱫᱟᱦᱚᱨᱚᱱ ᱤᱧ ᱮᱢᱟᱣᱟᱢᱟ, ᱦᱤᱱᱫᱩ ᱫᱷᱚᱨᱢ ᱨᱮ, ᱦᱤᱱᱫᱩ ᱥᱚᱢᱟᱡᱽ ᱨᱮ ᱟᱹᱰᱤ ᱟᱸᱴ, ᱟᱹᱰᱤ ᱜᱟᱱ ᱠᱩᱨᱤᱛᱤ ᱛᱟᱦᱮᱸ ᱠᱟᱱᱟ᱾ ᱡᱮᱭᱥᱮ ᱠᱤ ᱫᱟᱦᱮᱡ ᱦᱚᱛᱭᱟ ᱛᱟᱦᱮᱸ ᱠᱟᱱᱟ, ᱥᱚᱛᱤ ᱯᱨᱚᱛᱷᱟ ᱛᱟᱦᱮᱸ ᱠᱟᱱᱟ, ᱦᱮᱸ ᱥᱮ ᱵᱟᱝ? ᱚᱱᱟ ᱦᱟᱨ ᱪᱤᱡᱽ ᱞᱟᱹᱜᱤᱫ ᱠᱟᱹᱱᱩᱱ ᱵᱮᱱᱟᱣ ᱮᱱᱟ᱾ ᱚᱱᱟ ᱞᱟᱹᱜᱤᱫ ᱠᱩᱲᱤ ᱜᱤᱫᱽᱨᱟᱹ ᱠᱚ ᱡᱟᱜᱽᱨᱩᱠ ᱮᱱᱟ ᱟᱨ ᱚᱱᱟ ᱠᱷᱤᱞᱟᱯ ᱨᱮ ᱠᱳᱨᱴ ᱨᱮᱠᱚ ᱠᱮᱥ ᱟᱠᱚ ᱥᱮ ᱠᱚ ᱞᱟᱹᱲᱦᱟᱹᱭᱟ, ᱥᱮ ᱡᱮᱭᱥᱮ ᱡᱮᱭᱥᱮ ᱠᱚ ᱯᱟᱲᱦᱟᱣ ᱤᱫᱤᱜ ᱠᱟᱱᱟ, ᱩᱱᱠᱩ ᱮᱡᱩᱠᱮᱥᱚᱱ ᱨᱮᱭᱟᱜ ᱚᱣᱥᱚᱨ ᱠᱚ ᱧᱟᱢ ᱮᱫᱟ, ᱚᱱᱟ ᱦᱤᱥᱟᱹᱵ ᱛᱮ ᱩᱱᱠᱩ ᱠᱚ ᱡᱟᱜᱽᱨᱩᱠᱚᱜ ᱠᱟᱱᱟ᱾ ᱢᱮᱱᱠᱷᱟᱱ ᱟᱵᱚ ᱟᱹᱫᱤᱵᱟᱹᱥᱤ ᱥᱚᱢᱟᱡᱽ ᱨᱮᱫᱚ, ᱪᱩᱸᱠᱤ ᱯᱟᱲᱦᱟᱭ ᱞᱮᱠᱷᱟᱭ ᱨᱮᱵᱚᱱ ᱯᱤᱪᱷᱲᱟ ᱜᱮᱭᱟ, ᱟᱨ ᱫᱚᱥᱨᱟ ᱱᱚᱣᱟ ᱦᱩᱭᱩᱜ ᱠᱟᱱᱟ, ᱯᱟᱲᱦᱟᱣ ᱞᱮᱠᱷᱟ ᱠᱟᱛᱮ ᱦᱚᱸ ᱟᱵᱚᱣᱟᱜ ᱦᱩᱫᱤᱥ ᱱᱚᱣᱟ ᱡᱮ ᱢᱤᱫᱴᱟᱝ ᱵᱚᱱ ᱢᱮᱱ ᱠᱟᱫᱟ, ᱵᱚᱞᱮ ᱟᱵᱚᱣᱟᱜ ᱯᱮᱦᱱᱟᱣᱟ ᱟᱞᱟᱜᱽ ᱜᱮᱭᱟ, ᱟᱵᱚᱣᱟᱜ ᱯᱚᱨᱚᱢᱯᱚᱨᱟ, ᱟᱵᱚᱣᱟᱜ ᱥᱚᱝᱥᱠᱨᱤᱛᱤ, ᱥᱚᱝᱥᱠᱨᱤᱛᱤ ᱟᱹᱰᱤ ᱡᱟᱹᱥᱛᱤ ᱣᱟᱨᱰ ᱵᱚᱱ ᱨᱚᱲᱟ, ᱵᱚᱞᱮ ᱟᱵᱚ ᱫᱚ ᱟᱵᱚᱣᱟᱜ ᱥᱚᱝᱥᱠᱨᱤᱛᱤ ᱵᱟᱧᱪᱟᱣ ᱠᱟᱛᱮ ᱵᱚᱱ ᱫᱚᱦᱚᱭᱟ᱾ ᱢᱮᱱᱠᱷᱟᱱ ᱥᱚᱝᱥᱠᱨᱤᱛᱤ ᱡᱮ ᱢᱮᱱᱟᱜᱼᱟ, ᱚᱱᱟᱨᱮ ᱟᱭᱢᱟ ᱡᱤᱱᱤᱥ ᱱᱚᱝᱠᱟᱱᱟᱜ ᱢᱮᱱᱟᱜᱼᱟ ᱡᱮ ᱵᱚᱞᱮ ᱢᱚᱦᱤᱞᱟ ᱵᱤᱨᱳᱫᱷᱤ ᱢᱮᱱᱟᱜᱼᱟ᱾ ᱛᱚ ᱱᱚᱜᱼᱚᱭ ᱱᱚᱣᱟ ᱡᱤᱱᱤᱥ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱟᱨ ᱱᱚᱣᱟ ᱤᱞᱡᱟᱢ ᱡᱮᱭᱥᱮ ᱥᱳᱥᱟᱞ ᱢᱤᱰᱤᱭᱟ ᱨᱮ ᱡᱮᱭᱥᱮ ᱱᱩᱭ ᱠᱩᱲᱤ ᱜᱤᱫᱽᱨᱟᱹᱣᱟᱜ ᱱᱚᱣᱟ ᱵᱷᱟᱭᱨᱟᱞ ᱠᱟᱫᱟ, ᱯᱤᱪᱷᱞᱮ ᱥᱟᱞ ᱚᱱᱠᱟ ᱜᱮ ᱢᱤᱫᱴᱟᱝ ᱵᱷᱟᱭᱨᱟᱞ ᱞᱮᱱᱟ᱾ ᱢᱤᱫᱴᱟᱝ ᱠᱩᱲᱤ ᱜᱤᱫᱽᱨᱟᱹ ᱢᱤᱫᱴᱟᱝ ᱴᱤᱠᱴᱚᱠ ᱮ ᱵᱮᱱᱟᱣ ᱞᱮᱫᱟ, ᱥᱟᱱᱛᱷᱟᱞ ᱠᱩᱲᱤ ᱜᱤᱫᱽᱨᱟᱹ᱾ ᱛᱚ ᱩᱱᱤ ᱢᱮᱱ ᱠᱮᱫᱟ, ᱪᱤᱠᱟᱹᱭᱟᱹᱧ, ᱤᱧ ᱫᱚ ᱮᱱᱛᱮ ᱦᱚᱲ ᱞᱮᱠᱟ ᱵᱟᱹᱧ ᱧᱮᱞᱚᱜᱼᱟ ᱥᱮ ᱥᱟᱱᱛᱷᱟᱞᱤ ᱛᱮ ᱨᱚᱲ ᱵᱟᱹᱧ ᱵᱟᱲᱟᱭᱟ, ᱤᱧᱟᱹᱜ ᱫᱳᱥ ᱫᱚ ᱵᱟᱝ ᱠᱟᱱᱟ᱾ ᱟᱫᱚ ᱩᱱᱤ ᱯᱩᱨᱟᱹ ᱠᱚ ᱴᱨᱳᱞ ᱠᱮᱫᱮᱭᱟ᱾ ᱢᱚᱛᱞᱚᱵ ᱢᱤᱫᱴᱟᱝ ᱠᱩᱲᱤ ᱜᱤᱫᱽᱨᱟᱹ ᱥᱟᱱᱛᱷᱟᱞᱤ ᱛᱮ ᱨᱚᱲ ᱵᱟᱭ ᱵᱟᱰᱟᱭᱟ, ᱥᱮ ᱩᱱᱤ ᱫᱚ ᱫᱤᱠᱩ ᱞᱮᱠᱟ ᱪᱮᱨᱦᱟ ᱜᱮ ᱧᱮᱞᱚᱜ ᱠᱟᱱᱟ, ᱮᱥᱮᱞ ᱜᱮ ᱧᱮᱞᱚᱜ ᱠᱟᱱᱟ, ᱚᱱᱟ ᱣᱟᱡᱟᱦ ᱛᱮ ᱩᱱᱤ ᱠᱚ ᱴᱨᱳᱞ ᱠᱮᱫᱮᱭᱟ᱾ ᱛᱚ ᱟᱵᱚ ᱥᱚᱢᱟᱡᱽ ᱨᱮᱫᱚ ᱟᱵᱚᱣᱟᱜ ᱠᱟᱦᱱᱟ ᱫᱚ ᱠᱟᱱᱟ ᱵᱚᱞᱮ ᱠᱩᱲᱤ ᱜᱤᱫᱽᱨᱟᱹ ᱫᱚ ᱦᱟᱢᱮᱥᱟ ᱯᱟᱹᱧᱪᱤ ᱯᱟᱲᱦᱟᱴ ᱵᱟᱸᱫᱮ ᱠᱟᱛᱮ ᱠᱚ ᱛᱟᱦᱮᱱ, ᱥᱟᱱᱛᱷᱟᱞᱤ ᱛᱮ ᱨᱚᱲ ᱠᱚ ᱪᱮᱫ, ᱥᱟᱱᱛᱷᱟᱞᱤ ᱨᱚᱲ ᱪᱮᱫ ᱡᱟᱹᱨᱩᱲ ᱜᱮᱭᱟ, ᱟᱹᱰᱤ ᱡᱟᱹᱨᱩᱲ ᱜᱮᱭᱟ, ᱚᱱᱟᱧ ᱵᱩᱡᱷᱟᱹᱣᱮᱫ ᱠᱟᱱ ᱜᱮᱭᱟ᱾ ᱢᱮᱱᱠᱷᱟᱱ ᱟᱵᱚᱣᱟᱜ ᱥᱤᱠᱪᱷᱟ ᱵᱮᱵᱚᱥᱛᱷᱟ, ᱟᱵᱚᱣᱟᱜ ᱥᱤᱠᱪᱷᱟ ᱵᱮᱵᱚᱥᱛᱷᱟ ᱡᱮ ᱟᱵᱚᱣᱟᱜ ᱥᱚᱨᱠᱟᱨᱤ ᱥᱠᱩᱞ ᱨᱮᱵᱚᱱ ᱯᱟᱲᱦᱟᱜ ᱠᱟᱱᱟ, ᱚᱸᱰᱮ ᱛᱚ ᱥᱟᱱᱛᱷᱟᱞᱤ ᱫᱚ ᱵᱟᱠᱚ ᱪᱮᱫ ᱟᱠᱚ ᱠᱟᱱᱟ᱾ ᱤᱝᱨᱮᱡᱤ ᱢᱤᱰᱤᱭᱟᱢ ᱨᱮ ᱡᱟᱦᱟᱸᱭ ᱜᱤᱫᱽᱨᱟᱹᱭ ᱯᱟᱲᱦᱟᱜ ᱠᱟᱱᱟ, ᱩᱱᱤ ᱫᱚ ᱤᱝᱨᱮᱡᱤ ᱜᱮ ᱪᱮᱫᱟ᱾ ᱛᱚ ᱤᱝᱨᱮᱡᱤ ᱛᱮ ᱡᱟᱦᱟᱸᱭ ᱜᱤᱫᱽᱨᱟᱹᱭ ᱨᱚᱲ ᱮᱫᱟ, ᱤᱝᱞᱤᱥ ᱛᱮ ᱨᱚᱲ ᱮᱫᱟ, ᱟᱫᱚ ᱩᱱᱤ ᱫᱚ ᱟᱵᱚ ᱫᱚ ᱦᱮᱭ ᱫᱨᱤᱥᱴᱤ ᱛᱮᱵᱚᱱ ᱠᱚᱭᱚᱜ ᱠᱚᱣᱟ᱾ ᱩᱱᱠᱩ ᱫᱚᱵᱚᱱ ᱢᱮᱛᱟᱣᱟ, ᱱᱩᱭ ᱫᱚ ᱥᱟᱱᱛᱷᱟᱞ ᱵᱤᱨᱳᱫᱷᱤ ᱠᱟᱱᱟᱭ, ᱟᱹᱫᱤᱵᱟᱹᱥᱤ ᱵᱤᱨᱳᱫᱷᱤ ᱠᱟᱱᱟᱭ᱾ ᱦᱮᱸ, ᱚᱱᱟᱛᱮ ᱥᱟᱱᱛᱷᱟᱞᱤ ᱨᱚᱲ ᱵᱟᱭ ᱵᱟᱲᱟᱭ ᱠᱟᱱᱟ᱾ ᱟᱨ ᱥᱟᱝᱥᱠᱨᱤᱛᱤᱠ ᱨᱩᱯ ᱛᱮ ᱪᱮᱫ ᱞᱮᱠ ᱠᱟᱱᱟ, ᱢᱮᱱᱠᱷᱟᱱ ᱟᱜᱟᱨ ᱮᱡᱩᱠᱮᱥᱚᱱ ᱥᱤᱥᱴᱮᱢ ᱟᱵᱚᱣᱟᱜ ᱱᱚᱝᱠᱟ ᱢᱮᱱᱟᱜᱼᱟ, ᱵᱚᱞᱮ ᱪᱮᱫ ᱨᱮᱭᱟᱜ ᱚᱣᱥᱚᱨ ᱵᱟᱠᱚ ᱧᱟᱢ ᱮᱫᱟ, ᱜᱤᱫᱽᱨᱟᱹ ᱠᱟᱹᱴᱤᱡ ᱠᱷᱚᱱ ᱥᱠᱩᱞ ᱨᱮ ᱯᱟᱲᱦᱟᱣ ᱵᱟᱝ ᱦᱩᱭᱩᱜ ᱠᱟᱱᱟ, ᱩᱱᱤ ᱪᱤᱠᱟ ᱪᱮᱫᱟ? ᱛᱚ ᱚᱱᱟ ᱯᱚᱨᱤᱥᱛᱷᱤᱛᱤ ᱨᱮ ᱩᱱᱤ ᱫᱚ ᱠᱟᱹᱴᱤᱡ ᱠᱷᱚᱱ ᱤᱝᱨᱮᱡᱤ ᱥᱮ ᱦᱤᱱᱫᱤ ᱜᱮ ᱯᱟᱲᱦᱟᱣ ᱦᱩᱭᱩᱜ ᱠᱟᱱ ᱛᱟᱭᱟ, ᱚᱱᱟ ᱥᱛᱷᱤᱛᱤ ᱨᱮ ᱩᱱᱤ ᱥᱟᱱᱛᱷᱟᱞᱤ ᱵᱟᱭ ᱪᱮᱫ ᱫᱟᱲᱮᱭᱟᱜ ᱠᱟᱱᱟ᱾ ᱛᱚ ᱚᱱᱟ ᱣᱟᱡᱟ ᱛᱮ ᱩᱱᱠᱩ ᱫᱚ ᱵᱟᱝ ᱨᱚᱲ ᱞᱮᱠ ᱠᱟᱱᱟ᱾ ᱟᱨ ᱫᱚᱥᱟᱨ ᱠᱟᱛᱷᱟ ᱫᱚ ᱱᱚᱣᱟ ᱦᱩᱭᱩᱜ ᱠᱟᱱᱟ, ᱟᱵᱚ ᱫᱚ ᱱᱤᱛ ᱦᱚᱸ ᱵᱚᱞᱮ ᱟᱹᱰᱤ ᱡᱟᱹᱥᱛᱤ ᱚᱱᱫᱷᱵᱤᱥᱣᱟᱥ ᱨᱮᱭᱟᱜ ᱜᱟᱨᱛ ᱨᱮ ᱢᱮᱱᱟᱜ ᱵᱚᱱᱟ, ᱟᱹᱰᱤ ᱡᱟᱹᱥᱛᱤ ᱟᱸᱫᱷᱟ ᱯᱟᱹᱛᱭᱟᱹᱣ ᱢᱮᱱᱟᱜ ᱛᱟᱵᱚᱱᱟ᱾ ᱰᱟᱭᱟᱱ ᱯᱨᱚᱛᱷᱟ, ᱱᱤᱛ ᱦᱚᱸ ᱯᱟᱲᱦᱟᱣ ᱞᱮᱠᱷᱟ ᱦᱚᱲ ᱦᱚᱸ ᱰᱟᱭᱟᱱ ᱯᱨᱚᱛᱷᱟ ᱨᱮ ᱩᱱᱠᱩ ᱯᱟᱹᱛᱭᱟᱹᱣ ᱢᱮᱱᱟᱜ ᱠᱚᱣᱟ᱾ ᱦᱮᱸ, ᱟᱵᱚ ᱥᱚᱢᱟᱡᱽ ᱨᱮ ᱰᱟᱭᱟᱱ ᱢᱮᱱᱟᱜ ᱠᱚᱣᱟ᱾ ᱛᱚ ᱚᱡᱷᱟ ᱜᱩᱱᱤ ᱨᱮ ᱟᱹᱰᱤ ᱡᱟᱹᱥᱛᱤ ᱯᱟᱹᱛᱭᱟᱹᱣ ᱢᱮᱱᱟᱜ ᱛᱟᱵᱚᱱᱟ᱾ ᱚᱱᱟ ᱣᱟᱡᱟ ᱛᱮ ᱡᱟᱵ ᱛᱟᱠ ᱟᱵᱚᱣᱟᱜ ᱥᱚᱢᱟᱡᱽ ᱨᱮ ᱵᱳᱭᱜᱟᱱᱤᱠ ᱦᱩᱫᱤᱥ ᱟᱨ ᱯᱨᱚᱜᱚᱛᱤᱥᱤᱞ ᱦᱩᱫᱤᱥ ᱵᱟᱵᱚᱱ ᱟᱹᱜᱩᱭᱟ, ᱠᱚᱱᱡᱟᱨᱵᱷᱮᱴᱤᱵᱷ ᱦᱩᱫᱤᱥ ᱨᱮᱜᱮ ᱵᱚᱱ ᱛᱟᱦᱮᱱᱟ, ᱛᱚ ᱟᱵᱚᱣᱟᱜ ᱵᱟᱝ ᱦᱩᱭ ᱫᱟᱲᱮᱭᱟᱜᱼᱟ᱾ ᱞᱟᱹᱜᱤᱫ ᱫᱚ ᱥᱚᱵᱥᱮ ᱯᱮᱦᱞᱮ ᱥᱤᱠᱪᱷᱟ ᱠᱮ ᱢᱟᱢᱞᱮ ᱨᱮ ᱯᱤᱪᱷᱲᱟ ᱦᱩᱣᱟ ᱢᱮᱱᱟᱜ ᱵᱚᱱᱟ, ᱟᱨᱛᱷᱤᱠ ᱢᱟᱢᱞᱮ ᱨᱮ ᱯᱤᱪᱷᱲᱟ ᱦᱩᱣᱟ ᱢᱮᱱᱟᱜ ᱵᱚᱱᱟ, ᱟᱵᱚᱣᱟᱜ ᱯᱩᱨᱟᱹ ᱥᱚᱢᱟᱡᱽ ᱜᱮ ᱯᱤᱪᱷᱮ ᱨᱮ ᱢᱮᱱᱟᱜᱼᱟ᱾ ᱚᱱᱟ ᱣᱟᱡᱟ ᱛᱮ ᱜᱚᱜᱚ ᱦᱚᱲ ᱦᱚᱸ ᱵᱟᱠᱚ ᱞᱟᱦᱟ ᱫᱟᱲᱮᱭᱟᱜ ᱠᱟᱱᱟ᱾ ᱡᱮᱭᱥᱮ ᱡᱮᱭᱥᱮ ᱜᱚᱜᱚ ᱦᱚᱲ ᱠᱚ ᱥᱤᱠᱪᱷᱤᱛᱚᱜᱼᱟ, ᱟᱨᱛᱷᱤᱠ ᱨᱩᱯ ᱛᱮᱠᱚ ᱟᱛᱢᱱᱤᱨᱵᱷᱚᱨᱚᱜᱼᱟ, ᱛᱚ ᱢᱚᱦᱤᱞᱟ ᱥᱚᱥᱚᱠᱛᱤᱠᱚᱨᱚᱱ ᱦᱩᱭᱩᱜᱼᱟ᱾ ᱟᱨ ᱢᱚᱦᱤᱞᱟ ᱥᱚᱥᱚᱠᱛᱤᱠᱚᱨᱚᱱ ᱠᱟ ᱢᱚᱛᱞᱚᱵ ᱫᱚ ᱱᱚᱣᱟ ᱜᱮ ᱦᱩᱭᱩᱜ ᱠᱟᱱᱟ, ᱵᱚᱞᱮ ᱵᱟᱵᱟ ᱦᱚᱲ ᱵᱟᱨᱟᱵᱟᱨᱤ ᱟᱭᱳ ᱦᱚᱲ ᱦᱚᱸ ᱚᱫᱷᱤᱠᱟᱨ ᱠᱚ ᱧᱟᱢ᱾ ᱟᱫᱚ ᱟᱭᱳ ᱦᱚᱲ ᱫᱚ ᱥᱚᱵᱥᱮ ᱯᱮᱦᱞᱮ ᱚᱫᱷᱤᱠᱟᱨ ᱫᱚ ᱚᱠᱟ ᱠᱷᱚᱡ ᱠᱚ ᱧᱟᱢᱟ? ᱚᱲᱟᱜ ᱠᱷᱚᱡ ᱠᱚ ᱧᱟᱢᱟ᱾ ᱡᱮᱭᱥᱮ ᱠᱤ ᱦᱤᱱᱫᱩ ᱩᱛᱛᱚᱨᱟᱫᱷᱤᱠᱟᱨ ᱢᱮᱰᱟᱢ, ᱱᱚᱜᱼᱚᱭ ᱱᱚᱣᱟ ᱠᱟᱛᱷᱟ ᱠᱟᱹᱡ ᱪᱟᱞᱟᱝ ᱠᱮᱪᱮᱫ ᱧᱚᱜ ᱢᱮᱭᱟ᱾ ᱢᱮᱰᱟᱢ, ᱱᱚᱣᱟ ᱠᱟᱛᱷᱟ ᱠᱟᱹᱡ ᱪᱟᱞᱟᱝ ᱠᱮᱪᱮᱫ ᱧᱚᱜ ᱢᱮᱭᱟ᱾ ᱛᱮᱦᱮᱧ ᱜᱮ ᱥᱩᱯᱨᱤᱢ ᱠᱳᱨᱴ ᱟᱜ ᱢᱤᱫᱴᱟᱝ ᱡᱟᱡᱽᱢᱮᱱᱴ ᱦᱮᱡ ᱟᱠᱟᱱᱟ, ᱡᱟᱦᱟᱸ ᱢᱤᱫ ᱜᱷᱟᱹᱲᱤᱡ ᱞᱟᱦᱟᱧ ᱞᱟᱹᱭᱮᱫ ᱛᱟᱦᱮᱸᱫ, ᱚᱱᱟ ᱥᱟᱢᱮᱞᱟᱭ ᱥᱟᱺᱦᱤᱡ ᱛᱮ ᱤᱧ ᱠᱟᱹᱡ ᱤᱧ ᱞᱟᱹᱭ ᱥᱚᱫᱚᱨᱟ ᱥᱟᱱᱟᱢ ᱦᱚᱲ ᱥᱟᱢᱟᱝ ᱨᱮ᱾ ᱪᱮᱫ ᱞᱟᱹᱭ ᱠᱟᱱᱟ, ᱡᱩᱫᱤ ᱱᱚᱣᱟ ᱨᱮ ᱫᱤᱥᱚᱢ ᱨᱮᱱᱟᱜ ᱡᱩᱫᱤ ᱩᱛᱱᱟᱹᱣ ᱨᱮᱱᱟᱜ ᱢᱮᱱᱟᱜᱼᱟ, ᱥᱩᱯᱨᱤᱢ ᱠᱳᱨᱴ ᱮ ᱞᱟᱹᱭ ᱠᱟᱜᱼᱟ, ᱛᱮᱦᱮᱧᱟᱜ ᱠᱟᱛᱷᱟ ᱠᱟᱱᱟ, ᱫᱤᱥᱚᱢ ᱨᱮᱱᱟᱜ ᱡᱩᱫᱤ ᱩᱛᱱᱟᱹᱣ ᱨᱮᱱᱟᱜ ᱢᱮᱱᱟᱜ ᱟᱠᱟᱫ, ᱩᱛᱱᱟᱹᱣ ᱩᱱ ᱫᱷᱟᱹᱵᱤᱡ ᱛᱮ ᱵᱟᱝ ᱦᱩᱭ ᱫᱟᱲᱮᱭᱟᱜᱼᱟ, ᱞᱟᱦᱟ ᱥᱮᱱ ᱩᱱ ᱫᱷᱟᱹᱵᱤᱡ ᱵᱟᱭ ᱥᱮᱱ ᱫᱟᱲᱮᱭᱟᱜᱼᱟ, ᱡᱟᱦᱟᱸ ᱛᱤᱱᱟᱹᱜ ᱵᱷᱳᱨ, ᱡᱟᱦᱟᱸ ᱛᱤᱱᱟᱹᱜ ᱜᱚᱜᱚ ᱦᱚᱲ ᱢᱮᱱᱟᱜ ᱠᱚᱣᱟ, ᱛᱤᱨᱞᱟᱹ ᱢᱮᱱᱟᱜ ᱠᱚᱣᱟ, ᱩᱱᱠᱩ ᱠᱚᱣᱟᱜ ᱡᱟᱦᱟᱸ ᱦᱚᱠ ᱟᱹᱭᱫᱟᱹᱨ ᱢᱮᱱᱟᱜᱼᱟ, ᱚᱱᱟ ᱠᱚ ᱜᱤᱰᱤ ᱵᱟᱝ ᱠᱟᱜᱼᱟ᱾ ᱚᱱᱠᱟ ᱠᱟᱛᱮᱱ ᱡᱩᱫᱤ ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱡᱩᱫᱤ ᱠᱚ ᱩᱭᱦᱟᱹᱨᱮᱜᱼᱟ ᱞᱟᱦᱟ ᱥᱮᱱ ᱪᱟᱞᱟᱣ ᱫᱟᱲᱮᱭᱟᱜᱼᱟ ᱠᱚ, ᱮᱱᱠᱷᱟᱱ ᱱᱚᱣᱟ ᱫᱚ ᱮᱠᱟᱞ ᱜᱮ ᱵᱟᱝ ᱦᱩᱭ ᱫᱟᱲᱮᱭᱟᱜᱼᱟ᱾ ᱟᱨ ᱟᱫᱷᱟᱱ ᱡᱟᱦᱟᱸ ᱠᱚ ᱛᱟᱦᱮᱱ ᱠᱟᱱᱟ, ᱦᱚᱲ ᱠᱚ ᱛᱟᱦᱮᱱ ᱠᱟᱱᱟ, ᱩᱱᱠᱩᱣᱟᱜ ᱭᱳᱜᱽᱫᱟᱱ ᱡᱟᱦᱟᱸ ᱛᱟᱦᱮᱱᱟ, ᱥᱚᱯᱚᱦᱚᱫ ᱮᱢ ᱨᱮᱱᱟᱜ ᱛᱟᱦᱮᱱᱟ, ᱚᱱᱟ ᱠᱷᱚᱱ ᱱᱤᱡᱮ ᱛᱮᱜᱮ ᱵᱚᱧᱪᱤᱛᱮᱫ ᱠᱚᱣᱟ ᱠᱚ᱾ ᱱᱚᱜᱼᱚᱭ ᱱᱚᱝᱠᱟᱱᱟᱜ ᱥᱩᱯᱨᱤᱢ ᱠᱳᱨᱴ ᱮ ᱞᱟᱹᱭ ᱠᱟᱜᱼᱟ᱾ ᱚᱱᱟ ᱠᱷᱟᱹᱛᱤᱨ ᱛᱮ ᱟᱢᱟᱜ ᱠᱟᱛᱷᱟ ᱠᱟᱹᱡ ᱤᱧ ᱠᱮᱪᱮᱫ ᱧᱚᱜ ᱠᱮᱫ ᱢᱮᱭᱟ, ᱟᱨ ᱟᱢ ᱚᱱᱟ ᱠᱟᱛᱷᱟ ᱜᱮᱢ ᱢᱮᱱ ᱠᱮᱜᱼᱟ, ᱥᱟᱱᱟᱢ ᱠᱚ ᱫᱟᱣ ᱧᱟᱢ ᱮᱠᱟᱞ ᱜᱮ ᱡᱟᱹᱨᱩᱲᱟ᱾ ᱱᱚᱣᱟ ᱥᱩᱯᱨᱤᱢ ᱠᱳᱨᱴᱟᱜ ᱛᱮᱦᱮᱧ ᱨᱟᱭ ᱠᱟᱱᱟ᱾ ᱢᱮᱰᱟᱢ᱾ ᱠᱟᱱ ᱛᱟᱦᱮᱱᱟ, ᱠᱟᱱᱩᱱ ᱵᱚᱦᱚᱛ ᱡᱟᱫᱟ ᱵᱟᱱᱟᱜ ᱠᱟᱱᱟ, ᱟᱨ ᱥᱮ ᱥᱩᱯᱨᱤᱢ ᱠᱳᱨᱴ ᱦᱚᱸ ᱵᱤᱪ ᱵᱤᱪ ᱨᱮ ᱟᱭᱟᱜ ᱰᱤᱥᱤᱡᱚᱱ ᱮ ᱮᱢ ᱮᱫᱟ ᱢᱚᱦᱤᱞᱟओ ᱠᱮ ᱯᱷᱮᱵᱚᱨ ᱨᱮ, ᱢᱚᱦᱤᱞᱟओ ᱠᱮ ᱯᱚᱠᱥ ᱨᱮ᱾ ᱛᱚ ᱡᱮᱥᱮ ᱱᱤᱛᱜᱤᱧ ᱞᱟᱹᱭᱟᱢ ᱠᱟᱱ ᱛᱟᱦᱮᱱᱟ, ᱦᱤᱱᱫᱩ ᱩᱛᱛᱚᱨᱟᱫᱷᱤᱠᱟᱨ ᱚᱫᱷᱤᱱᱤᱭᱚᱢ ᱡᱮ ᱯᱟᱥ ᱠᱟᱱᱟ, ᱚᱱᱟᱨᱮ ᱱᱚᱣᱟᱭ ᱢᱮᱱ ᱮᱫᱟ, ᱵᱚᱞᱮ ᱜᱚᱜᱚ ᱦᱚᱲ ᱦᱚᱸ, ᱦᱤᱱᱫᱩ ᱜᱚᱜᱚ ᱦᱚᱲ ᱦᱚᱸ ᱟᱠᱚ ᱟᱡ ᱵᱟᱵᱟᱣᱟᱜ ᱥᱚᱢᱯᱚᱛᱛᱤ ᱨᱮ ᱵᱟᱨᱟᱵᱟᱨ ᱨᱮᱭᱟᱜ ᱚᱫᱷᱤᱠᱟᱨ ᱮ ᱧᱟᱢᱟ᱾ ᱛᱚ ᱦᱟᱞᱟᱝᱠᱤ ᱠᱩᱲᱤ ᱜᱤᱫᱽᱨᱟᱹ, ᱦᱤᱱᱫᱩ ᱠᱩᱲᱤ ᱜᱤᱫᱽᱨᱟᱹ ᱚᱱᱟᱨᱮ ᱡᱟᱹᱥᱛᱤ ᱵᱟᱠᱚ ᱫᱟᱣᱟᱭᱮᱫᱟ, ᱢᱮᱱᱠᱷᱟᱱ ᱡᱟᱦᱟᱸᱭ ᱡᱟᱹᱨᱩᱲᱟᱭ ᱠᱟᱱᱟ ᱥᱮ ᱡᱟᱦᱟᱸᱭ ᱦᱤᱢᱢᱚᱛ ᱮ ᱠᱟᱱᱟ, ᱩᱱᱤ ᱫᱟᱣᱟᱭᱮᱫᱟ ᱟᱡ ᱵᱟᱵᱟᱣᱟᱜ ᱥᱚᱢᱯᱚᱛᱛᱤ ᱨᱮ᱾ ᱛᱚ ᱚᱸᱰᱮ ᱫᱷᱤᱨᱮ ᱫᱷᱤᱨᱮ ᱢᱟᱦᱚᱞ ᱱᱚᱝᱠᱟ ᱵᱮᱱᱟᱜ ᱠᱟᱱᱟ, ᱱᱮᱛᱟᱨ ᱫᱚ ᱟᱯᱱᱟᱨ ᱛᱮᱦᱚᱸ ᱠᱩᱲᱤ ᱜᱤᱫᱽᱨᱟᱹ ᱡᱟᱭᱜᱟ ᱨᱮ ᱦᱤᱥᱥᱟᱹ ᱠᱚ ᱮᱢᱟᱣ ᱠᱟᱱᱟ᱾ ᱛᱚ ᱚᱱᱠᱟᱨᱮ ᱩᱱᱠᱩᱣᱟᱜ ᱥᱚᱢᱟᱡᱽ ᱨᱮ ᱯᱚᱡᱤᱥᱚᱱ ᱵᱟᱲᱦᱟᱜ ᱠᱟᱱᱟ, ᱦᱟᱥᱵᱮᱱᱰ ᱨᱮ ᱱᱤᱨᱵᱷᱚᱨᱛᱟ ᱠᱚᱢᱚᱜ ᱠᱟᱱᱟ, ᱥᱩᱥᱨᱟᱹᱲ ᱨᱮ ᱡᱟᱦᱟᱸᱭ ᱠᱩᱲᱤ ᱯᱨᱚᱛᱟᱲᱤᱛᱚᱜ ᱠᱟᱱᱟ, ᱩᱱᱤ ᱣᱟᱯᱟᱥ ᱮ ᱦᱮᱡ ᱫᱟᱲᱮᱭᱟᱜᱼᱟ, ᱟᱡ ᱵᱟᱵᱟᱣᱟᱜ ᱡᱟᱭᱜᱟ ᱨᱮ ᱛᱟᱦᱮᱸ ᱫᱟᱲᱮᱭᱟᱜᱼᱟ, ᱚᱸᱰᱮ ᱥᱚᱢᱯᱚᱛᱛᱤ ᱩᱱᱤ ᱠᱷᱚᱡ ᱵᱟᱭ ᱩᱰᱩᱝ ᱫᱟᱲᱮᱣᱟᱭᱟ᱾ ᱢᱮᱱᱠᱷᱟᱱ ᱚᱱᱟ ᱡᱮ ᱦᱤᱱᱫᱩ ᱩᱛᱛᱚᱨᱟᱫᱷᱤᱠᱟᱨ ᱚᱫᱷᱤᱱᱤᱭᱚᱢ ᱡᱮ ᱯᱟᱥ ᱟᱠᱟᱱᱟ, ᱚᱱᱟ ᱫᱚ ᱟᱵᱚ ᱟᱹᱫᱤᱵᱟᱹᱥᱤ ᱥᱚᱢᱟᱡᱽ ᱨᱮ ᱵᱟᱝ ᱞᱟᱹᱜᱩᱜ ᱠᱟᱱᱟ᱾ ᱟᱹᱫᱤᱵᱟᱹᱥᱤ ᱠᱩᱲᱤ ᱜᱤᱫᱽᱨᱟᱹ ᱵᱟᱠᱚ ᱧᱟᱢ ᱮᱫᱟ᱾ ᱛᱚ ᱵᱟᱠᱚ ᱧᱟᱢᱮᱫ ᱠᱟᱱ ᱠᱷᱟᱱ ᱚᱴᱳᱢᱮᱴᱤᱠ ᱩᱱᱠᱩᱣᱟᱜ ᱫᱚ ᱯᱚᱡᱤᱥᱚᱱ ᱫᱚ ᱰᱟᱣᱩᱱᱚᱜ ᱠᱟᱱ ᱜᱮᱭᱟ᱾ ᱩᱱᱠᱩ ᱫᱚ ᱱᱤᱨᱵᱷᱚᱨᱚᱜ ᱠᱟᱱᱟ ᱠᱚ ᱡᱟᱶᱟᱭ ᱚᱲᱟᱜ ᱨᱮ, ᱯᱷᱤᱨ ᱚᱸᱰᱮᱱᱟᱜ ᱯᱨᱚᱛᱟᱲᱚᱱᱟ, ᱚᱸᱰᱮᱱᱟᱜ ᱥᱳᱥᱚᱱ, ᱚᱸᱰᱮᱱᱟᱜ ᱠᱚ ᱥᱟᱦᱟᱣ ᱮᱫᱟ᱾ ᱛᱚ ᱡᱤᱛᱱᱟ ᱵᱷᱤ ᱥᱩᱯᱨᱤᱢ ᱠᱳᱨᱴ ᱟᱜ ᱰᱤᱥᱤᱡᱚᱱ ᱦᱤᱡᱩᱜ ᱠᱟᱱᱟ ᱥᱮ ᱠᱟᱹᱱᱩᱱ ᱵᱟᱱᱟᱜ ᱠᱟᱱᱟ, ᱚᱱᱟ ᱠᱟᱹᱱᱩᱱ ᱨᱮᱭᱟᱜ ᱯᱷᱟᱭᱫᱟ ᱟᱹᱫᱤᱵᱟᱹᱥᱤ ᱜᱚᱜᱚ ᱦᱚᱲ ᱛᱷᱚᱲᱟ ᱠᱚᱢ ᱧᱚᱜ ᱜᱮᱠᱚ ᱧᱟᱢ ᱮᱫᱟ, ᱵᱟᱞᱮ ᱧᱟᱢ ᱫᱟᱲᱮᱭᱟᱜ ᱠᱟᱱᱟ᱾ ᱢᱮᱰᱟᱢ, ᱱᱚᱣᱟ ᱢᱤᱫᱴᱟᱝ ᱟᱹᱰᱤ ᱢᱟᱨᱟᱝ ᱠᱟᱛᱷᱟᱢ ᱞᱟᱹᱭᱮᱜᱼᱟ᱾ ᱡᱟᱦᱟᱸ ᱛᱤᱱ ᱡᱚᱠᱷᱚᱱ ᱟᱠᱚᱣᱟᱜ ᱥᱚᱥᱩᱨᱟᱞ ᱨᱮ, ᱢᱮᱱᱫᱚ ᱪᱟᱞᱟᱣ ᱠᱟᱛᱮ ᱡᱟᱶᱟᱭ ᱚᱲᱟᱜ ᱨᱮ ᱩᱱᱤ ᱠᱚ ᱫᱟᱞ ᱛᱚᱞᱮ ᱠᱟᱱ ᱨᱮᱦᱚᱸ, ᱢᱤᱢᱤᱫᱴᱟᱝ ᱱᱚᱝᱠᱟᱱᱟᱜ ᱜᱷᱚᱴᱚᱱᱟ ᱧᱮᱞ ᱟᱠᱟᱱᱟ, ᱩᱱᱤ ᱡᱩᱫᱤ ᱫᱟᱞᱮ ᱠᱷᱟᱱ ᱨᱮᱦᱚᱸ ᱱᱚᱝᱠᱟ ᱢᱤᱢᱤᱫᱴᱤᱡ ᱦᱚᱲᱟᱜ ᱩᱭᱦᱟᱹᱨ ᱢᱮᱱᱟᱜᱼᱟ, ᱢᱤᱢᱤᱫᱴᱤᱡ ᱜᱚᱜᱚ ᱦᱚᱲ ᱱᱚᱝᱠᱟ ᱦᱚᱸᱠᱚ ᱩᱭᱦᱟᱹᱨᱮᱜᱼᱟ, "ᱤᱧ ᱡᱟᱶᱟᱭ ᱠᱟᱱᱟᱭ, ᱫᱟᱞᱤᱧ ᱠᱟᱱᱟᱭ, ᱦᱚᱸ ᱪᱮᱫ ᱵᱟᱹᱲᱤᱡ ᱠᱟᱱᱟ, ᱚᱲᱟᱜ ᱵᱷᱤᱛᱤᱨ ᱨᱮᱜᱮ ᱫᱟᱞᱤᱧ ᱠᱟᱱᱟᱭ᱾" ᱡᱟᱦᱟᱸ ᱰᱚᱢᱮᱥᱴᱤᱠ ᱵᱷᱟᱭᱞᱮᱱᱥ ᱨᱮᱱᱟᱜ ᱠᱟᱛᱷᱟ ᱞᱟᱹᱭ ᱦᱩᱭᱩᱜ ᱠᱟᱱᱟ, ᱚᱱᱟ ᱨᱮᱱᱟᱜ ᱡᱩᱫᱤ ᱰᱮᱯᱷᱤᱱᱮᱥᱚᱱ ᱵᱚᱱ ᱢᱮᱱᱟ, ᱚᱱᱟ ᱤᱫᱤ ᱠᱟᱛᱮ ᱦᱚᱸ ᱵᱟᱠᱚ ᱵᱟᱲᱟᱭᱟ᱾ ᱢᱤᱫ ᱦᱤᱥᱟᱹᱵ ᱛᱮ ᱚᱲᱟᱜ ᱨᱮ ᱡᱩᱫᱤ ᱱᱟᱦᱟᱪᱟᱨ ᱦᱩᱭᱩᱜᱼᱟ, ᱚᱱᱟ ᱤᱫᱤ ᱠᱟᱛᱮ ᱦᱚᱸ ᱟᱠᱚ ᱢᱤᱫ ᱞᱮᱠᱟᱛᱮ ᱟᱯᱷᱚᱛ ᱫᱟᱲᱮᱭᱟᱜᱼᱟ ᱠᱚ, ᱱᱟᱹᱞᱤᱥ ᱫᱟᱲᱮᱭᱟᱜᱼᱟ ᱠᱚ, ᱱᱚᱣᱟ ᱤᱫᱤ ᱠᱟᱛᱮ ᱦᱚᱸ ᱜᱚᱜᱚ ᱦᱚᱲ ᱠᱚᱣᱟᱜ ᱵᱟᱲᱟᱭ ᱵᱟᱹᱱᱩᱜ ᱟᱠᱟᱫ᱾ ᱢᱮᱱᱠᱷᱟᱱ ᱟᱵᱚᱣᱟᱜ ᱡᱷᱚᱛᱚ ᱠᱷᱚᱱ ᱡᱟᱹᱥᱛᱤ ᱡᱩᱫᱤ ᱧᱮᱞ ᱦᱩᱭᱩᱜ ᱠᱷᱟᱱ ᱫᱚ, ᱡᱟᱦᱟᱸ ᱞᱮᱠᱟ ᱵᱤᱪᱟᱹᱨ ᱦᱚᱸ ᱱᱤᱛᱚᱜ ᱦᱩᱭᱩᱜ ᱠᱟᱱᱟ, ᱟᱨ ᱵᱤᱪᱟᱹᱨ ᱠᱚᱨᱮ, ᱵᱤᱪᱟᱹᱨ ᱫᱚᱨᱵᱟᱨ ᱦᱩᱭ ᱞᱮᱱᱠᱷᱟᱱ ᱦᱚᱸ ᱚᱱᱟ ᱟᱹᱛᱩ ᱵᱷᱤᱛᱤᱨ ᱨᱮᱜᱮ ᱢᱤᱫ ᱞᱮᱠᱟᱛᱮ ᱢᱩᱪᱟᱹᱫᱚᱜ ᱠᱟᱱᱟ, ᱥᱚᱞᱦᱮᱭᱮᱜᱼᱟ ᱠᱚ, ᱮᱴᱠᱮᱴᱚᱬᱮ ᱵᱟᱹᱱᱩᱜᱼᱟ, ᱟᱠᱚ ᱚᱱᱟ ᱥᱤᱪᱩᱭᱮᱥᱚᱱ ᱡᱟᱦᱟᱸ ᱛᱟᱦᱮᱱ ᱠᱟᱱᱟ ᱚᱱᱟ ᱠᱚ ᱦᱮᱱᱰᱮᱞᱮᱜᱼᱟ ᱠᱚ, ᱚᱱᱟ ᱚᱠᱛᱚ ᱨᱮ ᱫᱷᱤᱱᱟᱹᱝ ᱵᱤᱫᱟᱹᱞ ᱠᱷᱚᱱ ᱟᱞᱚ ᱦᱩᱭᱩᱜ ᱢᱟ ᱚᱱᱠᱟ ᱦᱚᱸ ᱠᱤᱪᱷᱩ ᱜᱟᱱ ᱰᱟᱸᱰᱚᱢ ᱵᱟᱲᱟ ᱠᱟᱛᱮᱫ ᱚᱱᱟ ᱥᱟᱱᱟᱢ ᱠᱚ ᱵᱩᱡᱷᱟᱹᱣ ᱥᱩᱡᱷᱟᱹᱣᱮᱫ ᱠᱚ᱾ ᱮᱱᱛᱮ ᱨᱮᱦᱚᱸ ᱱᱤᱛᱚᱜ ᱫᱷᱟᱹᱵᱤᱡ ᱛᱮ ᱱᱚᱣᱟ ᱤᱫᱤ ᱠᱟᱛᱮᱫ ᱟᱨ ᱠᱟᱹᱴᱤᱡ ᱥᱟᱺᱦᱤᱡ ᱡᱟᱦᱟᱸ ᱛᱤᱱᱟᱹᱜ ᱜᱚᱜᱚ ᱦᱚᱲ ᱢᱮᱱᱟᱜ ᱠᱚᱣᱟ ᱩᱱᱠᱩ ᱵᱩᱡᱷᱟᱹᱣ ᱞᱟᱹᱠᱛᱤ ᱠᱟᱱᱟ᱾ ᱢᱮᱰᱟᱢ, ᱥᱮ ᱪᱮᱫ ᱞᱮᱠᱟ ᱟᱢᱟᱜ ᱩᱭᱦᱟᱹᱨ ᱛᱮ ᱱᱚᱜᱼᱚᱭ ᱱᱚᱣᱟ ᱢᱤᱫ ᱞᱮᱠᱟ ᱧᱮᱞᱚᱜ ᱠᱟᱱᱟ, ᱟᱢᱟᱜ ᱩᱭᱦᱟᱹᱨ ᱛᱮ ᱛᱤᱱᱟᱹᱜ ᱪᱤᱨᱜᱟᱹᱞᱚᱜ ᱞᱟᱹᱠᱛᱤ ᱠᱟᱱᱟ ᱡᱟᱦᱟᱸ ᱛᱤᱱᱟᱹᱜ ᱜᱮ ᱛᱤᱨᱞᱟᱹ ᱠᱚ ᱢᱮᱱᱟᱜ ᱠᱚᱣᱟ ᱱᱚᱣᱟ ᱰᱚᱢᱮᱥᱴᱤᱠ ᱵᱷᱟᱭᱞᱮᱱᱥ ᱤᱫᱤ ᱠᱟᱛᱮᱫ? ᱦᱮᱸ, ᱜᱚᱜᱚ ᱦᱚᱲ ᱪᱤᱨᱜᱟᱹᱞᱚᱜ ᱞᱮᱠ ᱠᱟᱱᱟ ᱟᱨ ᱟᱣᱟᱡ ᱩᱴᱷᱟᱹᱣ ᱞᱮᱠ ᱠᱟᱱᱟ ᱥᱮ ᱛᱷᱟᱱᱟ ᱨᱮ ᱠᱚᱢᱯᱞᱮᱱ ᱫᱟᱨᱡᱽ ᱞᱮᱠ ᱠᱟᱱᱟ᱾ ᱢᱮᱱᱠᱷᱟᱱ ᱮᱴᱟᱜ ᱥᱚᱢᱟᱡᱽ ᱠᱷᱚᱱ, ᱦᱤᱱᱫᱩ ᱥᱚᱢᱟᱡᱽ ᱛᱩᱞᱱᱟ ᱨᱮ ᱟᱵᱚᱣᱟᱜ ᱥᱚᱢᱟᱡᱽ ᱨᱮ ᱠᱳᱨᱴ ᱛᱮ ᱪᱟᱞᱟᱜ, ᱛᱷᱟᱱᱟ ᱪᱟᱞᱟᱜ, ᱠᱚᱢᱯᱞᱮᱱ ᱫᱟᱨᱡᱽ ᱠᱟᱨᱱᱟ, ᱛᱚ ᱮᱠ ᱛᱟᱨᱟ ᱥᱮ ᱥᱚᱢᱟᱡᱽ ᱵᱤᱨᱳᱫᱷᱤ ᱠᱚ ᱢᱮᱛᱟᱜ ᱠᱟᱱᱟ ᱵᱚᱱ ᱟᱵᱚ ᱫᱚ᱾ ᱠᱤᱭᱩᱸᱠᱤ ᱟᱵᱚᱨᱮᱱ ᱫᱚ, ᱟᱵᱚᱣᱟᱜ ᱟᱛᱳ ᱥᱚᱢᱟᱡᱽ ᱨᱮᱫᱚ ᱢᱟᱹᱡᱷᱤ ᱦᱟᱲᱟᱢ ᱜᱮ ᱡᱚᱛᱚ ᱠᱷᱚᱡ ᱢᱟᱨᱟᱝ ᱫᱚᱵᱚᱱ ᱢᱮᱛᱟᱣᱟᱭ ᱠᱟᱱᱟ᱾ ᱛᱚ ᱢᱟᱹᱡᱷᱤ ᱦᱟᱲᱟᱢ ᱱᱮᱛᱟᱨ ᱟᱛᱳ ᱨᱮ ᱪᱮᱫ ᱞᱮᱠᱟ ᱵᱤᱪᱟᱹᱨ ᱫᱟ? ᱩᱱᱤ ᱫᱚ, ᱢᱟᱱ ᱞᱤᱭᱟ ᱡᱩᱨᱤ ᱯᱟᱹᱨᱤ ᱠᱤᱱ ᱫᱟᱞ ᱛᱟᱯᱟᱢᱚᱜ ᱠᱟᱱᱟ, ᱛᱚ ᱡᱩᱨᱤ ᱯᱟᱹᱨᱤᱭᱟᱜ ᱢᱟᱢᱞᱟ ᱨᱮ ᱥᱮ ᱰᱚᱢᱮᱥᱴᱤᱠ ᱵᱷᱟᱭᱞᱮᱱᱥ ᱡᱟᱦᱟᱸᱭ ᱜᱚᱜᱚ ᱦᱚᱲ ᱥᱟᱶ ᱦᱩᱭᱩᱜ ᱠᱟᱱᱟ, ᱚᱱᱟ ᱢᱟᱢᱞᱮ ᱨᱮ ᱢᱟᱹᱡᱷᱤ ᱯᱟᱨᱜᱟᱱᱟ ᱡᱮ ᱢᱮᱱᱟᱜᱼᱟ ᱥᱮ ᱢᱚᱬᱮ ᱦᱚᱲ ᱡᱮ ᱢᱮᱱᱟᱜ ᱠᱚᱣᱟ, ᱩᱱᱠᱩ ᱟᱹᱰᱤ ᱱᱤᱥᱠᱨᱤᱭᱚ ᱜᱮ ᱢᱮᱱᱟᱜ ᱠᱚᱣᱟ᱾ ᱚᱱᱟᱨᱮ ᱠᱳᱭ ᱥᱴᱨᱚᱝ ᱰᱤᱥᱤᱡᱚᱱ ᱵᱟᱠᱚ ᱮᱢ ᱫᱟ᱾ ᱮᱠ ᱛᱟᱨᱟ ᱥᱮ ᱵᱷᱨᱟᱥᱴ ᱪᱟᱵᱟᱭᱮᱱᱟ ᱠᱚ ᱟᱨ ᱩᱱᱤᱭᱟᱜ ᱯᱷᱮᱵᱟᱨ ᱨᱮ ᱡᱟᱫᱟᱛᱟᱨ ᱵᱟᱵᱟ ᱦᱚᱲᱟᱜ ᱯᱷᱮᱵᱟᱨ ᱨᱮᱜᱮ ᱠᱚ ᱨᱚᱲᱟ᱾ ᱮᱥᱟ ᱠᱳᱭ ᱥᱴᱨᱚᱝ ᱰᱤᱥᱤᱡᱚᱱ ᱵᱟᱠᱚ ᱮᱢ ᱫᱟᱲᱮᱭᱟᱜᱼᱟ᱾ ᱮᱠ ᱛᱟᱨᱟ ᱥᱮ ᱠᱚᱢᱡᱳᱨ ᱮᱱᱟ ᱭᱟ ᱯᱷᱤᱨ ᱵᱷᱨᱟᱥᱴᱟᱪᱟᱨ ᱵᱟᱲᱦᱟᱣᱱᱟ ᱟᱵᱚᱣᱟᱜ ᱜᱨᱟᱢ ᱯᱚᱧᱪᱟᱭᱮᱛ ᱨᱮ, ᱡᱮ ᱟᱵᱚᱣᱟᱜ ᱯᱚᱨᱚᱢᱯᱚᱨᱟᱜᱚᱛ ᱯᱚᱧᱪ ᱵᱮᱵᱚᱥᱛᱷᱟ ᱡᱮ ᱢᱮᱱᱟᱜᱼᱟ, ᱜᱨᱟᱢ ᱥᱚᱵᱷᱟ ᱢᱮᱱᱟᱜᱼᱟ, ᱚᱱᱟ ᱮᱠ ᱛᱟᱨᱟ ᱥᱮ ᱱᱤᱥᱯᱚᱠᱥ ᱛᱟᱨᱤᱠᱮ ᱛᱮ ᱵᱟᱭ ᱱᱮᱭᱟᱭᱮᱫ ᱠᱟᱱᱟ᱾ ᱟᱨ ᱫᱚᱥᱟᱨ ᱱᱚᱣᱟ ᱦᱚᱸᱭ ᱱᱚᱝᱠᱟᱭᱮᱫᱟ, ᱠᱩᱪ ᱠᱩᱪ ᱡᱟᱭᱜᱟ ᱨᱮ ᱱᱚᱣᱟ ᱦᱚᱸᱧ ᱧᱮᱞ ᱠᱟᱫᱟ, ᱵᱚᱞᱮ ᱡᱟᱦᱟᱸ ᱟᱛᱳ ᱨᱮ ᱡᱟᱦᱟᱸᱭ ᱠᱩᱲᱤ ᱜᱤᱫᱽᱨᱟᱹ ᱢᱚᱬᱮ ᱦᱚᱲ ᱵᱟᱹᱜᱤ ᱠᱟᱛᱮ ᱛᱷᱟᱱᱟ ᱨᱮ ᱪᱟᱞᱟᱣ ᱠᱟᱛᱮ ᱮ ᱠᱚᱢᱯᱞᱮᱱ ᱫᱟ, ᱛᱚ ᱚᱱᱠᱟᱱ ᱜᱚᱜᱚ ᱦᱚᱲᱟᱜ ᱵᱚᱦᱤᱥᱠᱟᱨ ᱦᱩᱭᱩᱜ ᱠᱟᱱᱟ᱾ ᱤᱧᱟᱹᱜ ᱱᱚᱣᱟ ᱠᱷᱩᱫ ᱠᱟ ᱚᱱᱩᱵᱷᱚᱵ ᱠᱟᱱᱟ᱾ ᱤᱧ ᱠᱷᱩᱫ ᱤᱧ ᱠᱚᱢᱯᱞᱮᱱ ᱞᱮᱫᱟ, ᱤᱧ ᱠᱷᱩᱫ ᱛᱷᱟᱱᱟ ᱨᱮᱧ ᱠᱚᱢᱯᱞᱮᱱ ᱞᱮᱫᱟ, ᱟᱨ ᱤᱧ ᱚᱱᱟ ᱟᱛᱳ ᱨᱮᱱ ᱦᱚᱲ ᱤᱧ ᱠᱚ ᱠᱷᱩᱫ ᱠᱚ ᱵᱚᱦᱤᱥᱠᱟᱨ ᱠᱤᱫᱤᱧᱟ, ᱵᱚᱞᱮ ᱟᱢ ᱫᱚ ᱟᱛᱳ ᱨᱮ ᱪᱮᱫᱟᱜ ᱵᱟᱢ ᱠᱚᱢᱯᱞᱮᱱ ᱞᱮᱫᱟ, ᱛᱷᱟᱱᱟ ᱪᱮᱫᱟᱜ ᱮᱢ ᱪᱟᱞᱟᱣᱱᱟ? ᱟᱫᱚ ᱤᱧ ᱫᱚ ᱡᱟᱵ ᱠᱳᱭ ᱠᱨᱤᱢᱤᱱᱟᱞ ᱢᱮᱴᱟᱨ ᱦᱩᱭᱩᱜᱼᱟ, ᱠᱩᱪ ᱵᱟᱲᱟ ᱜᱷᱚᱴᱱᱟ ᱦᱩᱭᱩᱜᱼᱟ, ᱛᱚ ᱚᱱᱟ ᱨᱮᱭᱟᱜ ᱥᱚᱞᱭᱩᱥᱚᱱ ᱫᱚ ᱟᱛᱳ ᱨᱮᱫᱚ ᱵᱟᱝ ᱦᱩᱭ ᱫᱟᱲᱮᱭᱟᱜᱼᱟ ᱛᱚ᱾ ᱚᱱᱟ ᱞᱟᱹᱜᱤᱫ ᱫᱚ ᱛᱷᱟᱱᱟ ᱜᱮ ᱪᱟᱞᱟᱜ ᱦᱩᱭᱩᱜᱼᱟ᱾ ᱛᱷᱟᱱᱟ ᱥᱟᱹᱦᱤ ᱛᱟᱹᱨᱤᱠᱮ ᱛᱮ ᱩᱱᱤ ᱚᱱᱟᱭ ᱯᱨᱚᱵᱞᱮᱢ ᱨᱮᱭᱟᱜ ᱮ ᱥᱚᱞᱭᱩᱥᱚᱱᱟ ᱥᱮ ᱥᱟᱹᱦᱤ ᱛᱟᱹᱨᱤᱠᱮ ᱛᱮ ᱮᱠᱥᱚᱱ ᱮ ᱮᱢᱟᱭ ᱥᱮ ᱥᱟᱡᱟᱭ ᱮᱢᱟᱭᱟ᱾ ᱜᱨᱟᱢ ᱯᱚᱧᱪᱟᱭᱮᱛ ᱥᱮ ᱢᱚᱬᱮ ᱦᱚᱲ ᱫᱚ ᱪᱮᱫ ᱥᱟᱡᱟᱭ ᱮᱢ ᱫᱟᱲᱮᱭᱟᱜᱼᱟ? ᱟᱛᱳ ᱨᱮ ᱱᱚᱣᱟᱧ ᱧᱮᱞ ᱫᱟ ᱦᱟᱨ ᱡᱟᱭᱜᱟ ᱨᱮᱜᱮ, ᱦᱟᱨ ᱟᱛᱳ ᱨᱮ ᱠᱤ ᱟᱭᱳ ᱦᱚᱲᱟᱜ ᱢᱟᱢᱞᱟ, ᱢᱤᱫᱴᱟᱝ ᱟᱭᱳ ᱦᱚᱲ ᱟᱜᱟᱨ ᱟᱭᱟᱜ ᱦᱟᱥᱵᱮᱱᱰ ᱠᱷᱤᱞᱟᱯ ᱨᱮ ᱠᱚᱢᱯᱞᱮᱱ ᱮᱫ ᱠᱟᱱᱟ ᱢᱚᱬᱮ ᱦᱚᱲ ᱴᱷᱮᱡ ᱠᱷᱟᱡ, ᱛᱚ ᱚᱸᱰᱮ ᱩᱱᱤ ᱮᱠᱥᱚᱱ ᱵᱟᱭ ᱦᱟᱛᱟᱣ ᱮᱫᱟ᱾ ᱛᱚ ᱟᱵᱚᱣᱟᱜ ᱥᱚᱢᱟᱡᱽ ᱫᱚ ᱢᱟᱹᱡᱷᱤ ᱯᱟᱨᱜᱟᱱᱟ ᱨᱮ ᱩᱱᱟᱹᱜ ᱵᱚᱞᱚ ᱟᱠᱟᱱᱟ, ᱩᱱᱟᱹᱜ ᱡᱟᱹᱥᱛᱤ ᱟᱥᱛᱷᱟ ᱢᱮᱱᱟᱜ ᱛᱟᱵᱚᱱᱟ᱾ ᱟᱵᱚ ᱫᱚ ᱟᱜᱟᱨ ᱟᱛᱳ ᱨᱮ ᱛᱷᱟᱱᱟ ᱯᱩᱞᱤᱥ ᱦᱚᱸᱠᱚ ᱦᱮᱡ ᱞᱮᱱ ᱠᱷᱟᱡ ᱛᱚ ᱮᱫᱽᱨᱮ ᱜᱮᱠᱚ ᱟᱹᱭᱠᱟᱹᱣᱟ ᱢᱚᱬᱮ ᱦᱚᱲ ᱫᱚ, ᱢᱮᱱ ᱠᱚ ᱤᱧᱟᱹᱜ ᱯᱟᱨᱢᱤᱥᱚᱱ ᱠᱮ ᱵᱤᱱᱟ ᱱᱚᱰᱮ ᱪᱤᱠᱟᱛᱮ ᱛᱷᱟᱱᱟᱭ ᱦᱮᱡ ᱮᱱᱟ, ᱪᱤᱠᱟᱛᱮ ᱯᱩᱞᱤᱥ ᱮ ᱦᱮᱡ ᱮᱱᱟ, ᱠᱩᱞᱤ ᱠᱟᱛᱮ ᱦᱤᱡᱩᱜ ᱦᱩᱭᱩᱜᱼᱟ᱾ ᱛᱚ ᱱᱚᱣᱟ ᱡᱤᱱᱤᱥ ᱦᱟᱨ ᱡᱟᱭᱜᱟ ᱨᱮ ᱱᱚᱰᱮ ᱧᱮᱞᱚᱜᱚᱜ ᱠᱟᱱᱟ᱾ ᱚᱱᱟ ᱣᱟᱡᱟ ᱛᱮ ᱟᱹᱫᱤᱵᱟᱹᱥᱤ ᱥᱚᱢᱟᱡᱽ ᱨᱮᱱ ᱜᱚᱜᱚ ᱦᱚᱲ ᱫᱚ ᱛᱷᱟᱱᱟ ᱯᱩᱞᱤᱥ ᱭᱟ ᱠᱟᱹᱱᱩᱱ ᱨᱮᱭᱟᱜ ᱞᱟᱵᱷ ᱵᱟᱠᱚ ᱩᱴᱷᱟᱹᱣ ᱫᱟᱲᱮᱭᱟᱜ ᱠᱟᱱᱟ᱾ ᱦᱟᱢᱮᱥᱟ ᱟᱜᱟᱨ ᱛᱷᱟᱱᱟᱭ ᱪᱟᱞᱟᱜ ᱠᱷᱟᱡ ᱩᱱᱤ ᱱᱚᱣᱟ ᱠᱚ ᱮᱦᱥᱟᱥ ᱦᱚᱪᱚᱭᱮᱭᱟ ᱵᱚᱞᱮ ᱟᱢ ᱫᱚ ᱥᱚᱢᱟᱡᱽ ᱵᱤᱨᱳᱫᱷᱤ ᱦᱚᱲ ᱠᱟᱱᱟᱢ, ᱥᱚᱢᱟᱡᱽ ᱠᱷᱚᱡ ᱵᱟᱦᱨᱮ ᱪᱮᱫᱟᱜ ᱮᱢ ᱪᱟᱞᱟᱣ ᱞᱮᱱᱟ, ᱟᱞᱮ ᱪᱮᱫᱟᱜ ᱵᱟᱢ ᱞᱟᱹᱭᱟᱫ ᱞᱮᱭᱟ? ᱛᱚ ᱱᱚᱜᱼᱚᱭ ᱱᱚᱣᱟ ᱡᱤᱱᱤᱥ ᱤᱧ ᱠᱷᱩᱫ ᱦᱚᱸᱧ ᱡᱷᱮᱞᱟᱣ ᱠᱟᱫᱟ, ᱤᱧ ᱠᱷᱤᱞᱟᱯ ᱨᱮᱦᱚᱸ ᱟᱛᱳ ᱨᱮᱱ ᱦᱚᱲ ᱠᱚ ᱮᱠᱥᱚᱱ ᱠᱚ ᱦᱟᱛᱟᱣ ᱠᱟᱫᱟ, ᱵᱚᱞᱮ ᱟᱢ ᱫᱚ ᱟᱞᱮ ᱪᱮᱫᱟᱜ ᱵᱟᱢ ᱞᱟᱹᱭᱟᱫ ᱞᱮᱭᱟ, ᱮᱴᱟᱜ ᱦᱚᱲ ᱪᱮᱫᱟᱜ, ᱛᱷᱟᱱᱟ ᱥᱤᱫᱷᱟᱹ ᱪᱮᱫᱟᱜ ᱮᱢ ᱪᱟᱞᱟᱣ ᱮᱱᱟ, ᱢᱚᱛᱞᱚᱵ ᱳᱵᱷᱟᱨᱴᱮᱠ ᱠᱮᱫᱟᱢ᱾ ᱱᱤᱛᱚᱜ ᱫᱷᱟᱹᱵᱤᱡ ᱛᱮ ᱛᱤᱨᱞᱟᱹ ᱠᱚ ᱤᱫᱤ ᱠᱟᱛᱮᱱ ᱦᱚᱸ ᱟᱹᱛᱩ ᱢᱚᱬᱮ ᱦᱚᱲ ᱡᱟᱦᱟᱸᱭ ᱢᱮᱱᱟᱜ ᱠᱚᱣᱟ, ᱩᱱᱠᱩ ᱦᱚᱸ ᱱᱟᱯᱟᱭ ᱥᱟᱺᱦᱤᱡ ᱛᱮ ᱵᱤᱪᱟᱹᱨ ᱞᱟᱹᱠᱛᱤ ᱠᱟᱱᱟ᱾ ᱩᱱᱠᱩ ᱠᱚᱦᱚᱸ ᱩᱱᱠᱩᱣᱟᱜ ᱦᱚᱠ ᱟᱹᱭᱫᱟᱹᱨ ᱤᱫᱤ ᱠᱟᱛᱮᱱ ᱦᱚᱸ ᱟᱠᱚ ᱦᱚᱸ ᱵᱟᱲᱟᱭ ᱥᱟᱶᱛᱮ ᱵᱤᱪᱟᱹᱨ ᱴᱷᱟᱹᱣᱠᱟᱹ ᱥᱟᱺᱦᱤᱡ ᱞᱟᱹᱠᱛᱤ ᱠᱟᱱᱟ᱾ ᱠᱤᱪᱷᱤ ᱠᱤᱪᱷᱤ, ᱢᱮᱱᱠᱷᱟᱱ ᱫᱚ ᱟᱭᱢᱟ ᱜᱟᱱ ᱴᱚᱴᱷᱟ ᱨᱮ ᱢᱮᱱᱟᱜᱼᱟ, ᱢᱮᱱᱠᱷᱟᱱ ᱠᱤᱪᱷᱤ ᱜᱟᱱ ᱴᱚᱴᱷᱟ ᱨᱮ ᱱᱤᱛᱚᱜ ᱫᱚ ᱱᱚᱣᱟ ᱠᱚ ᱤᱫᱤ ᱠᱟᱛᱮᱱ ᱦᱚᱸᱠᱚ ᱥᱩᱫᱷᱟᱹᱨ ᱤᱫᱤ ᱠᱮᱫ ᱜᱮᱭᱟ ᱠᱚ᱾ ᱚᱱᱟ ᱠᱚ ᱤᱫᱤ ᱠᱟᱛᱮᱱ ᱵᱮᱥ ᱴᱷᱤᱠ ᱥᱟᱺᱦᱤᱡ ᱛᱮ ᱵᱤᱪᱟᱹᱨ ᱟᱨ ᱫᱚᱨᱠᱟᱨ ᱯᱟᱲᱟᱣ ᱞᱮᱱᱠᱷᱟᱱ ᱯᱩᱞᱤᱥ ᱛᱷᱟᱱᱟ ᱦᱟᱹᱵᱤᱡ ᱦᱚᱸᱠᱚ ᱪᱟᱞᱟᱜ ᱠᱟᱱ ᱜᱮᱭᱟ᱾ ᱢᱚᱬᱮ ᱦᱚᱲ ᱨᱮᱱᱟᱜ ᱠᱟᱛᱷᱟ ᱡᱩᱫᱤ ᱞᱟᱹᱭ ᱦᱩᱭᱩᱜᱼᱟ, ᱱᱚᱣᱟ ᱠᱟᱛᱷᱟ ᱤᱧ ᱦᱚᱸ ᱫᱟᱹᱭᱠᱟᱹ ᱞᱮᱠᱟᱛᱤᱧ ᱧᱮᱞ ᱟᱠᱟᱫ, ᱢᱤᱫ ᱚᱠᱛᱚ ᱨᱮ ᱱᱚᱝᱠᱟᱱᱟᱜ ᱜᱷᱚᱴᱚᱱ ᱦᱩᱭ ᱞᱮᱱ ᱡᱚᱠᱷᱚᱱ ᱯᱩᱞᱤᱥ ᱥᱴᱮᱥᱚᱱ ᱠᱚ ᱪᱟᱞᱟᱣ ᱞᱮᱱ ᱛᱟᱦᱮᱸᱫ᱾ ᱢᱮᱱᱠᱷᱟᱱ ᱱᱚᱜᱼᱚᱭ ᱱᱚᱣᱟ ᱡᱟᱦᱟᱸ ᱞᱮᱠᱟ ᱦᱤᱥᱟᱹᱵ ᱛᱮ ᱱᱤᱛᱚᱜ ᱟᱹᱫᱤᱵᱟᱹᱥᱤ ᱜᱤᱫᱽᱨᱟᱹ ᱪᱮᱛᱟᱱ ᱨᱮ, ᱢᱤᱫᱴᱟᱝ ᱯᱟᱹᱴᱷᱩᱣᱟᱹ ᱪᱮᱛᱟᱱ ᱨᱮ ᱱᱟᱦᱟᱪᱟᱨ ᱦᱩᱭ ᱠᱟᱱᱟ, ᱱᱚᱣᱟ ᱨᱮ ᱯᱨᱚᱥᱟᱥᱚᱱ ᱡᱟᱦᱟᱸ ᱞᱮᱠᱟ ᱦᱤᱥᱟᱹᱵ ᱛᱮ ᱛᱷᱤᱨ ᱢᱮᱱᱟᱭᱟ, ᱱᱤᱛᱚᱜ ᱦᱚᱸ ᱵᱟᱲᱟᱭᱚᱜ ᱠᱟᱱᱟ ᱟᱹᱛᱩ ᱢᱚᱬᱮ ᱦᱚᱲ ᱥᱩᱢᱩᱝᱟᱜ ᱠᱟᱛᱷᱟ ᱫᱚ ᱵᱟᱝ ᱠᱟᱱᱟ᱾ ᱡᱟᱹᱥᱛᱤ ᱠᱟᱭᱛᱮ ᱡᱩᱫᱤ ᱟᱹᱛᱩ ᱢᱚᱬᱮ ᱦᱚᱲ ᱟᱹᱰᱤᱜᱟᱱ ᱴᱚᱴᱷᱟ ᱨᱮ ᱱᱚᱝᱠᱟᱱ ᱠᱚ ᱛᱟᱦᱮᱸ ᱠᱚᱜᱼᱟ, ᱢᱮᱱᱠᱷᱟᱱ ᱵᱮᱥ ᱟᱹᱛᱩ ᱢᱚᱬᱮ ᱦᱚᱲ ᱡᱩᱫᱤ ᱢᱮᱱ ᱦᱩᱭᱩᱜ ᱠᱷᱟᱱ ᱫᱚ ᱟᱹᱰᱤᱜᱟᱱ ᱡᱟᱭᱜᱟ ᱨᱮ ᱵᱮᱥ ᱰᱤᱥᱤᱥᱚᱱ ᱦᱚᱸᱠᱚ ᱮᱢ ᱟᱠᱟᱫᱼᱟ᱾ ᱱᱚᱣᱟ ᱡᱟᱭᱜᱟ ᱨᱮ ᱟᱠᱚ ᱦᱚᱸ ᱱᱤᱡᱮᱛᱮ ᱪᱤᱨᱜᱟᱹᱞᱚᱜ ᱞᱟᱹᱠᱛᱤ ᱠᱟᱱᱟ᱾ ᱢᱮᱱᱠᱷᱟᱱ ᱱᱤᱛᱚᱜᱟᱜ ᱡᱩᱫᱤ ᱱᱚᱣᱟ ᱠᱟᱛᱷᱟ ᱧᱮᱞ ᱦᱩᱭᱩᱜᱼᱟ, ᱡᱟᱦᱟᱸ ᱞᱮᱠᱟ ᱦᱤᱥᱟᱹᱵ ᱛᱮ ᱱᱩᱭ ᱠᱩᱲᱤ ᱜᱤᱫᱽᱨᱟᱹ ᱩᱱᱤ ᱚᱰᱚᱠ ᱟᱠᱟᱫᱮᱭᱟᱭ ᱚᱲᱟᱜ ᱠᱷᱚᱱ, ᱱᱚᱣᱟ ᱨᱮ ᱟᱹᱛᱩ ᱢᱚᱬᱮ ᱦᱚᱲᱟᱜ ᱯᱟᱞᱮᱱ ᱠᱟᱹᱢᱤ ᱵᱟᱝ ᱦᱩᱭ ᱫᱟᱲᱮᱭᱟᱜ ᱠᱟᱱᱟ᱾ ᱟᱹᱛᱩ ᱢᱚᱬᱮ ᱦᱚᱲ ᱦᱮᱡ ᱠᱟᱛᱮᱱ ᱱᱚᱣᱟ ᱨᱮᱱᱟᱜ ᱰᱤᱥᱤᱥᱚᱱ ᱵᱟᱠᱚ ᱦᱟᱛᱟᱣ ᱫᱟᱲᱮᱭᱟᱜᱼᱟ᱾ ᱯᱩᱞᱤᱥ ᱥᱴᱮᱥᱚᱱ ᱨᱮ ᱥᱚᱯᱚᱦᱚᱫ ᱦᱚᱸ ᱮᱢ ᱞᱟᱹᱠᱛᱤ ᱠᱟᱱᱟ ᱱᱩᱭ ᱡᱟᱦᱟᱸᱭ ᱠᱩᱲᱤ ᱜᱤᱫᱽᱨᱟᱹ ᱢᱮᱱᱟᱭᱟ᱾ ᱚᱱᱟ ᱥᱟᱶ ᱥᱟᱶᱛᱮ ᱟᱹᱫᱤᱵᱟᱹᱥᱤ ᱠᱩᱲᱤ ᱜᱤᱫᱽᱨᱟᱹ ᱠᱚ ᱪᱮᱛᱟᱱ ᱨᱮ ᱠᱟᱹᱡ ᱛᱟᱞᱟᱝ ᱱᱟᱦᱟᱪᱟᱨ ᱡᱟᱹᱥᱛᱤᱜ ᱠᱟᱱᱟ, ᱱᱚᱜᱼᱚᱭ ᱱᱚᱣᱟ ᱦᱚᱸ ᱧᱮᱞᱚᱜ ᱠᱟᱱᱟ, ᱟᱠᱚᱣᱟᱜ ᱠᱟᱛᱷᱟ ᱵᱟᱝ ᱟᱸᱡᱚᱢᱚᱜ ᱠᱟᱱᱟ ᱱᱤᱛᱚᱜ ᱞᱮᱠᱟᱱ ᱚᱠᱛᱚ ᱨᱮ᱾ ᱟᱨ ᱥᱟᱱᱟᱢ ᱦᱚᱲ ᱵᱟᱹᱭ ᱵᱟᱹᱭ ᱛᱮ ᱪᱤᱨᱜᱟᱹᱞᱚᱜ ᱠᱟᱱᱟ ᱠᱚ, ᱮᱱᱛᱮ ᱨᱮᱦᱚᱸ ᱥᱚᱨᱠᱟᱨ ᱨᱤᱱ ᱦᱚᱲ ᱦᱚᱸᱠᱚ ᱫᱩᱲᱩᱵ ᱠᱟᱱᱟ᱾ ᱪᱮᱫ ᱞᱮᱠᱟ ᱧᱮᱞᱚᱜ ᱠᱟᱱᱟ ᱱᱤᱛᱚᱜ ᱡᱟᱦᱟᱸ ᱦᱤᱥᱟᱹᱵ ᱛᱮ ᱟᱸᱥ ᱛᱟᱦᱮᱸ ᱠᱟᱱᱟ ᱢᱤᱫᱴᱟᱝ ᱟᱹᱫᱤᱵᱟᱹᱥᱤ ᱥᱤᱨᱟᱹ ᱢᱚᱱᱛᱨᱤ ᱛᱟᱦᱮᱱᱟᱭ, ᱤᱱᱟᱹ ᱛᱟᱭᱚᱢ ᱛᱮ ᱡᱟᱦᱟᱸ ᱦᱚᱲ ᱠᱚᱣᱟᱜ ᱮᱴᱠᱮᱴᱚᱬᱮ ᱠᱟᱹᱡ ᱠᱚᱢ ᱠᱚᱜᱼᱟ ᱟᱹᱫᱤᱵᱟᱹᱥᱤ ᱠᱚᱣᱟᱜ, ᱚᱱᱟ ᱪᱮᱫ ᱠᱚᱢ ᱟᱠᱟᱱᱟ ᱢᱮᱰᱟᱢ? ᱠᱚᱢ ᱟᱠᱟᱱᱟ᱾ ᱡᱚᱵ ᱠᱷᱚᱡ ᱱᱚᱣᱟ ᱦᱮᱢᱚᱱᱛ ᱥᱚᱨᱮᱱᱟᱜ ᱥᱚᱨᱠᱟᱨ ᱵᱮᱱᱟᱣ ᱠᱟᱱᱟ, ᱛᱟᱵ ᱠᱷᱚᱡ ᱥᱚᱵᱥᱮ ᱵᱟᱲᱤ ᱜᱷᱚᱴᱱᱟ ᱡᱮ ᱱᱚᱣᱟ ᱡᱷᱟᱲᱠᱷᱚᱸᱰ ᱨᱮ ᱦᱩᱭᱱᱟ, ᱨᱩᱯᱟ ᱛᱤᱨᱠᱤ, ᱡᱟᱦᱟᱸᱭ ᱡᱚ ᱯᱩᱞᱤᱥ ᱯᱚᱫᱟᱫᱷᱤᱠᱟᱨᱤ ᱠᱷᱩᱫ ᱟᱡ ᱜᱮᱭ ᱛᱟᱦᱮᱸ ᱠᱟᱱᱟ, ᱩᱱᱤᱭᱟᱜ ᱢᱟᱨᱰᱟᱨ ᱦᱩᱭᱱᱟ᱾ ᱟᱨ ᱩᱱᱤᱭᱟᱜ ᱟᱡ ᱜᱚ ᱵᱟᱵᱟ, ᱩᱱᱤ ᱨᱮᱱ ᱟᱡ ᱜᱚ ᱵᱟᱵᱟ ᱱᱚᱣᱟ ᱡᱮ ᱤᱞᱡᱟᱢ ᱠᱚ ᱞᱟᱜᱟᱣ ᱠᱮᱫᱟ, ᱵᱚᱞᱮ ᱯᱷᱟᱞᱟᱱᱟ ᱦᱚᱲ ᱟᱨᱳᱯᱤ ᱠᱟᱱᱟᱭ ᱯᱚᱝᱠᱚᱡᱽ ᱢᱤᱥᱨᱟ, ᱩᱱᱤ ᱨᱮ ᱥᱟᱠ ᱢᱮᱱᱟᱜᱼᱟ, ᱩᱱᱤ ᱠᱷᱤᱞᱟᱯ ᱨᱮ ᱩᱱᱠᱩ ᱠᱚᱢᱯᱞᱮᱱ ᱠᱚ ᱫᱟᱨᱡᱽ ᱠᱮᱫᱟ ᱟᱨ ᱚᱱᱟ FIR ᱵᱟᱠᱚ ᱫᱟᱨᱡᱽ ᱞᱮᱫᱟ᱾ ᱟᱨᱦᱚᱸ ᱤᱥᱠᱮ ᱵᱟᱣᱡᱩᱫ ᱟᱹᱰᱤ ᱟᱭᱢᱟ ᱮᱡᱮᱱᱰᱟ ᱠᱚ ᱪᱟᱞᱟᱣ ᱠᱮᱫᱟ ᱨᱩᱯᱟ ᱛᱤᱨᱠᱤ ᱠᱷᱤᱞᱟᱯ ᱨᱮ, ᱟᱭᱢᱟ ᱥᱟᱡᱤᱥ, ᱟᱭᱢᱟ ᱨᱚᱠᱚᱢ ᱟᱛᱢᱟᱦᱟᱛᱭᱟ ᱨᱮᱭᱟᱜ ᱥᱟᱵᱤᱛ ᱨᱮᱭᱟᱜ ᱠᱚ ᱠᱳᱥᱤᱥ ᱠᱮᱫᱟ᱾ ᱛᱚ ᱱᱚᱣᱟ ᱧᱮᱞ ᱮᱱᱟ ᱵᱚᱞᱮ ᱯᱟᱦᱞᱤ ᱵᱟᱨ ᱟᱵᱚ ᱱᱚᱣᱟ ᱡᱷᱟᱲᱠᱷᱚᱸᱰ ᱨᱮ ᱢᱤᱫᱴᱟᱝ ᱯᱩᱞᱤᱥ ᱯᱚᱫᱟᱫᱷᱤᱠᱟᱨᱤ, ᱢᱚᱦᱤᱞᱟ ᱟᱹᱫᱤᱵᱟᱹᱥᱤ ᱯᱚᱫᱟᱫᱷᱤᱠᱟᱨᱤᱭᱟᱜ ᱩᱱᱟᱹᱜ ᱠᱷᱩᱞᱮᱟᱢ ᱢᱟᱨᱰᱟᱨ ᱦᱩᱭᱱᱟ᱾ ᱟᱨ ᱱᱤᱛ ᱦᱟᱹᱵᱤᱡ ᱚᱱᱟ ᱨᱮᱭᱟᱜ, ᱱᱤᱛ ᱦᱟᱹᱵᱤᱡ ᱡᱟᱦᱟᱸᱭ ᱟᱥᱞᱤ ᱫᱳᱥᱤ ᱠᱟᱱᱟᱭ ᱵᱟᱠᱚ ᱥᱟᱵ ᱟᱠᱟᱫ ᱠᱚᱣᱟ᱾ ᱟᱨ ᱧᱮᱞᱚᱜᱚᱜ ᱠᱟᱱᱟ ᱥᱟᱯ ᱥᱟᱯ, ᱡᱟᱵ ᱯᱩᱞᱤᱥ ᱯᱚᱫᱟᱫᱷᱤᱠᱟᱨᱤ ᱥᱟᱶ ᱱᱚᱝᱠᱟ ᱦᱩᱭ ᱫᱟᱲᱮᱭᱟᱜᱼᱟ, ᱛᱚ ᱱᱩᱭ ᱟᱢ ᱠᱩᱲᱤ ᱜᱤᱫᱽᱨᱟᱹ ᱢᱤᱫᱴᱟᱝ ᱯᱟᱲᱷᱱᱮ ᱣᱟᱞᱤ ᱥᱴᱩᱰᱮᱱᱴ ᱥᱟᱶ ᱫᱚ ᱪᱮᱫ ᱦᱚᱸ ᱵᱟᱝ ᱦᱩᱭ ᱫᱟᱲᱮᱭᱟᱜᱼᱟ᱾ ᱤᱧᱟᱹᱜ ᱢᱟᱢᱞᱮ ᱨᱮ ᱤᱧᱟᱹᱜ ᱡᱟᱱᱠᱟᱨᱤ ᱠᱷᱩᱫ ᱟᱭᱢᱟ ᱱᱚᱰᱮ, ᱡᱮᱭᱥᱮ ᱟᱜᱟᱨ ᱫᱩᱢᱠᱟ ᱨᱮᱭᱟᱜ ᱤᱧ ᱢᱮᱛᱟᱢ ᱠᱷᱟᱱ, ᱫᱩᱢᱠᱟ ᱨᱮᱫᱚ ᱢᱤᱫᱴᱟᱝ ᱟᱹᱫᱤᱵᱟᱹᱥᱤ SP ᱠᱟᱱ ᱜᱮᱭᱟᱭ, ᱦᱮᱸ᱾ ᱩᱱᱤᱭᱟᱜ ᱤᱧᱟᱹᱜ ᱵᱮᱠᱛᱤᱜᱚᱛ ᱚᱱᱩᱵᱷᱚᱵ ᱠᱟᱱ ᱛᱤᱧᱟᱹ ᱵᱚᱞᱮ ᱱᱩᱱᱟᱹᱜ ᱞᱟᱯᱚᱨᱣᱟᱦ ᱢᱮᱱᱟᱜᱼᱟ᱾ ᱟᱹᱫᱤᱵᱟᱹᱥᱤ ᱡᱟᱦᱟᱸᱭ ᱟᱜᱟᱨ ᱫᱳᱥᱤ ᱠᱟᱱᱟ ᱠᱚ, ᱟᱨᱳᱯᱤ ᱠᱟᱱᱟ ᱠᱚ, ᱛᱚ ᱯᱩᱨᱟᱹᱭ ᱵᱟᱧᱪᱟᱣ ᱠᱚᱣᱟᱭ ᱩᱱᱤ ᱫᱚ, ᱯᱩᱨᱟᱹ ᱯᱮᱨᱣᱤ ᱪᱟᱞᱟᱜ ᱛᱟᱭᱟ᱾ ᱟᱨ ᱡᱟᱦᱟᱸᱭ ᱜᱮᱨ ᱟᱹᱫᱤᱵᱟᱹᱥᱤ ᱠᱚ ᱛᱟᱦᱮᱱᱟ, ᱩᱱᱠᱩ ᱦᱚᱸᱭ ᱵᱟᱧᱪᱟᱣ ᱠᱚᱣᱟ᱾ ᱢᱚᱛᱞᱚᱵ ᱟᱜᱟᱨ ᱱᱮᱛᱟᱣᱟᱜ ᱯᱮᱨᱣᱤ ᱪᱟᱞᱟᱣ ᱮᱱ ᱠᱷᱟᱡ ᱫᱚ ᱩᱱᱤ ᱫᱚ ᱵᱟᱧᱪᱟᱣ ᱠᱮᱫᱮᱭᱟ᱾ ᱱᱚᱣᱟ ᱡᱤᱱᱤᱥ ᱯᱮᱨᱣᱤ ᱟᱹᱰᱤ ᱟᱸᱴ ᱪᱟᱞᱟᱜ ᱠᱟᱱᱟ᱾ ᱱᱤᱭᱟᱹ ᱦᱮᱢᱚᱱᱛ ᱥᱚᱨᱠᱟᱨᱟᱜ ᱨᱮ ᱟᱹᱰᱤ ᱡᱟᱹᱥᱛᱤ ᱯᱮᱨᱣᱤ ᱪᱟᱞᱟᱜ ᱠᱟᱱᱟ, ᱱᱚᱣᱟ ᱫᱚᱧ ᱧᱮᱞ ᱠᱮᱫᱟ᱾ ᱠᱳᱭ ᱠᱟᱹᱱᱩᱱ ᱵᱟᱹᱱᱩᱜᱼᱟ, ᱠᱳᱭ ᱱᱤᱭᱚᱢ ᱵᱟᱠᱚ ᱯᱷᱚᱞᱚᱭᱮᱫᱟ᱾ ᱡᱟᱦᱟᱸᱭᱟᱜ ᱯᱮᱨᱣᱤ ᱪᱟᱞᱟᱣᱱᱟ, ᱩᱱᱤ ᱜᱮᱭ ᱵᱟᱧᱪᱟᱣ ᱠᱮᱫᱮᱭᱟ᱾ ᱟᱹᱰᱤ ᱢᱟᱨᱟᱝ ᱟᱨᱳᱯ, ᱟᱹᱰᱤ ᱢᱟᱨᱟᱝ ᱟᱨᱳᱯ ᱠᱟᱱᱟ ᱢᱮᱰᱟᱢ᱾ ᱢᱮᱱᱠᱷᱟᱱ ᱟᱢᱟᱜ ᱠᱟᱛᱷᱟᱧ ᱟᱸᱡᱚᱢ ᱠᱮᱜᱼᱟ, ᱟᱹᱰᱤ ᱢᱟᱨᱟᱝ ᱟᱨᱳᱯ ᱠᱟᱱᱟ ᱱᱚᱣᱟ᱾ ᱢᱤᱫ ᱞᱮᱠᱟᱛᱮ ᱥᱚᱨᱠᱟᱨ ᱯᱟᱥᱴᱟ ᱱᱤᱛᱚᱜ ᱯᱩᱞᱤᱥ ᱯᱨᱚᱥᱟᱥᱚᱱ ᱡᱟᱦᱟᱸ ᱢᱮᱱᱟᱜᱼᱟ, ᱯᱩᱞᱤᱥ ᱠᱚᱫᱚ ᱱᱤᱛᱚᱜ ᱫᱚ ᱢᱤᱫ ᱞᱮᱠᱟᱛᱮ ᱥᱚᱨᱠᱟᱨᱟᱜ ᱤᱥᱟᱨᱟ ᱛᱮᱠᱚ ᱮᱱᱮᱡ ᱠᱟᱱᱟ᱾ ᱱᱚᱣᱟ ᱢᱤᱫᱴᱟᱝ ᱟᱹᱰᱤ ᱢᱟᱨᱟᱝ ᱮᱠᱟᱞ ᱠᱟᱛᱷᱟ ᱠᱟᱱ ᱜᱮᱭᱟ᱾ ᱡᱩᱫᱤ ᱢᱮᱱ ᱦᱩᱭᱩᱜ ᱠᱷᱟᱱ ᱫᱚ ᱱᱚᱣᱟ ᱱᱚᱝᱠᱟᱱᱟᱜ ᱟᱨᱳᱯ ᱠᱚ ᱟᱹᱰᱤᱜᱟᱱ ᱠᱚᱢ ᱥᱚᱨᱠᱟᱨ ᱪᱮᱛᱟᱱ ᱨᱮᱜᱮ ᱞᱟᱜᱟᱜᱼᱟ, ᱟᱨ ᱱᱚᱣᱟ ᱵᱷᱤᱛᱤᱨ ᱨᱮ ᱟᱢᱟᱜ ᱡᱟᱦᱟᱸ ᱞᱮᱠᱟ ᱟᱨᱳᱯ ᱢᱮᱱᱟᱜᱼᱟ, ᱚᱱᱟ ᱤᱫᱤ ᱠᱟᱛᱮ ᱦᱚᱸ ᱮᱠᱟᱞ ᱜᱮ ᱜᱟᱞᱢᱟᱨᱟᱣ ᱦᱩᱭᱩᱜᱼᱟ᱾ ᱢᱮᱱᱠᱷᱟᱱ ᱡᱟᱦᱟᱸ ᱠᱟᱛᱷᱟᱢ ᱨᱟᱠᱟᱵ ᱠᱮᱭᱟ, ᱨᱩᱯᱟ ᱛᱤᱨᱠᱤ ᱢᱟᱢᱞᱟ ᱚᱠᱟ ᱥᱮᱱ ᱪᱟᱞᱟᱣ ᱟᱠᱟᱱᱟ, ᱱᱤᱛᱚᱜ ᱫᱷᱟᱹᱵᱤᱡ ᱛᱮᱦᱚᱸ ᱵᱟᱝ ᱵᱟᱲᱟᱭ ᱧᱟᱢ ᱟᱠᱟᱱᱟ᱾ ᱱᱚᱣᱟ ᱢᱟᱢᱞᱟ ᱤᱫᱤ ᱠᱟᱛᱮ ᱱᱤᱛᱚᱜ ᱱᱚᱣᱟ ᱨᱮᱱᱟᱜ ᱠᱷᱚᱡᱽ ᱛᱚᱞᱟᱥ ᱪᱮᱫ ᱞᱮᱠᱟ, ᱱᱚᱣᱟ ᱪᱮᱫ ᱞᱮᱠᱟ ᱦᱤᱥᱟᱹᱵ ᱛᱮ ᱤᱱᱵᱷᱮᱥᱴᱤᱜᱮᱥᱚᱱ ᱛᱚᱸᱜᱮ ᱢᱮᱱᱟᱜᱼᱟ, ᱚᱱᱟ ᱵᱟᱝ ᱵᱟᱲᱟᱭᱚᱜ ᱠᱟᱱᱟ᱾ ᱱᱚᱜᱼᱚᱭ ᱱᱚᱣᱟ ᱠᱚ ᱱᱚᱝᱠᱟᱱᱟᱜ ᱠᱟᱛᱷᱟ ᱠᱟᱱᱟ, ᱡᱟᱦᱟᱸ ᱫᱚ ᱵᱟᱭ ᱩᱭᱦᱟᱹᱨ ᱨᱮᱦᱚᱸ ᱢᱤᱫ ᱦᱚᱲ ᱡᱩᱫᱤ ᱡᱟᱦᱟᱸ ᱛᱤᱱᱟᱹᱜ ᱥᱟᱫᱷᱟᱨᱚᱱ ᱦᱚᱲ ᱢᱮᱱᱟᱜ ᱠᱚᱣᱟ, ᱩᱱᱠᱩ ᱫᱚᱦᱲᱟ ᱛᱮ ᱟᱨ ᱢᱤᱫ ᱫᱷᱟᱣ ᱛᱮᱠᱚ ᱩᱭᱦᱟᱹᱨᱟᱠᱚ, ᱱᱚᱣᱟ ᱡᱟᱭᱜᱟ ᱨᱮ ᱪᱮᱫᱟᱜ ᱠᱩᱲᱤ ᱦᱚᱯᱚᱱ ᱛᱤᱧ ᱡᱚᱠᱷᱚᱱ ᱠᱩᱲᱤ ᱜᱤᱫᱽᱨᱟᱹ ᱢᱮᱱᱟᱜ ᱠᱚᱣᱟ, ᱩᱱᱠᱩ ᱠᱚ ᱥᱟᱞᱟᱜ ᱛᱮ ᱱᱮᱭᱟᱭ ᱪᱮᱫᱟᱜ ᱵᱟᱝ ᱦᱩᱭᱩᱜ ᱠᱟᱱᱟ? ᱱᱚᱝᱠᱟᱱᱟᱜ ᱠᱩᱠᱞᱤ ᱢᱟ ᱨᱟᱠᱟᱵ ᱠᱟᱱ ᱜᱮᱭᱟ᱾ ᱟᱨ ᱚᱱᱟ ᱥᱟᱶᱛᱮ ᱡᱩᱫᱤ ᱱᱚᱣᱟ ᱱᱟᱨᱤ ᱥᱚᱥᱚᱠᱛᱤᱠᱚᱨᱚᱱ ᱨᱮᱱᱟᱜ ᱢᱮᱱᱟᱜᱼᱟ, ᱦᱚᱠ ᱟᱹᱭᱫᱟᱹᱨ ᱤᱫᱤ ᱠᱟᱛᱮ ᱦᱚᱸ ᱜᱟᱞᱢᱟᱨᱟᱣ ᱮᱠᱟᱞ ᱜᱮ ᱡᱟᱹᱨᱩᱲ ᱜᱮᱭᱟ, ᱚᱱᱟ ᱤᱫᱤ ᱠᱟᱛᱮ ᱦᱚᱸ ᱜᱟᱞᱢᱟᱨᱟᱣ ᱦᱩᱭᱩᱜᱼᱟ᱾ ᱢᱮᱱᱠᱷᱟᱱ ᱱᱤᱛᱚᱜ ᱚᱠᱛᱚ ᱦᱩᱰᱤᱧ ᱢᱟᱪᱷᱟ ᱡᱤᱨᱟᱹᱣ ᱨᱮᱱᱟᱜ ᱦᱩᱭ ᱠᱟᱱᱟ᱾ ᱛᱤᱱ ᱡᱚᱠᱷᱚᱱ ᱡᱤᱨᱟᱹᱣ ᱠᱷᱚᱱ ᱨᱩᱣᱟᱹᱲ ᱦᱩᱭᱩᱜᱼᱟ, ᱚᱱᱟ ᱚᱠᱛᱚ ᱨᱮ ᱱᱚᱣᱟ ᱤᱫᱤ ᱠᱟᱛᱮ ᱟᱨᱦᱚᱸ ᱥᱟᱢᱮᱞᱟᱭ ᱥᱟᱺᱦᱤᱡ ᱛᱮ ᱜᱟᱞᱢᱟᱨᱟᱣ ᱦᱩᱭᱩᱜᱼᱟ᱾ ᱡᱤᱨᱟᱹᱣ ᱛᱟᱭᱚᱢ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱡᱟᱦᱟᱸ ᱦᱤᱥᱟᱹᱵ ᱛᱮ ᱜᱟᱞᱢᱟᱨᱟᱣ ᱛᱚᱸᱜᱮ ᱛᱟᱦᱮᱸ ᱠᱟᱱ ᱛᱟᱦᱮᱸᱱ, ᱚᱱᱟᱨᱮ ᱡᱩᱫᱤ ᱧᱮᱞ ᱦᱩᱭᱩᱜᱼᱟ, ᱱᱤᱭᱟᱹ ᱫᱷᱟᱣ ᱡᱟᱦᱟᱸ ᱞᱮᱠᱟ ᱦᱤᱥᱟᱹᱵ ᱛᱮ ᱱᱮᱥᱱᱟᱞ ᱯᱷᱮᱢᱤᱞᱤ ᱦᱮᱞᱛᱷ ᱥᱟᱨᱵᱷᱮ ᱢᱮᱱᱟᱜᱼᱟ, ᱚᱱᱟ ᱦᱤᱥᱟᱹᱵ ᱛᱮ ᱫᱚ ᱡᱟᱦᱟᱸ ᱦᱟᱣᱩᱥ ᱦᱳᱞᱰ ᱨᱮ, ᱚᱲᱟᱜ ᱨᱮ ᱡᱟᱦᱟᱸ ᱰᱤᱥᱤᱥᱚᱱ ᱦᱟᱛᱟᱜᱼᱟ, ᱢᱤᱫᱴᱟᱝ ᱠᱟᱛᱷᱟ ᱡᱟᱦᱟᱸ ᱴᱷᱟᱹᱣᱠᱟᱹᱜ ᱠᱟᱱᱟ, ᱚᱱᱟ ᱴᱷᱟᱹᱣᱠᱟᱹ ᱨᱮᱫᱚ ᱯᱟᱨᱴᱤᱥᱤᱯᱮᱥᱚᱱ ᱟᱭᱢᱟ ᱜᱮ ᱧᱮᱞᱚᱜ ᱠᱟᱱᱟ, 90% ᱜᱟᱱ ᱧᱮᱞᱚᱜ ᱠᱟᱱᱟ᱾ ᱢᱮᱱᱠᱷᱟᱱ ᱢᱤᱫ ᱦᱤᱥᱟᱹᱵ ᱛᱮ ᱱᱚᱣᱟ ᱰᱟᱴᱟ ᱤᱫᱤ ᱠᱟᱛᱮ ᱡᱩᱫᱤ ᱧᱮᱞ ᱦᱩᱭᱩᱜ ᱠᱷᱟᱱ ᱫᱚ ᱢᱤᱫᱴᱟᱝ ᱵᱮᱥ ᱥᱛᱷᱤᱛᱤ ᱨᱮ ᱢᱮᱱᱟᱜᱼᱟ᱾ ᱮᱱᱠᱷᱟᱱ ᱟᱨ ᱢᱤᱫᱴᱟᱝ ᱢᱤᱫ ᱯᱟᱥᱴᱟ ᱱᱚᱡᱚᱨ ᱜᱤᱰᱤ ᱞᱮᱠᱷᱟᱱ ᱫᱚ ᱱᱤᱛᱚᱜ ᱫᱷᱟᱹᱵᱤᱡ ᱛᱮ ᱛᱤᱨᱞᱟᱹ ᱠᱚ ᱟᱠᱚᱣᱟᱜ ᱦᱚᱠ ᱟᱹᱭᱫᱟᱹᱨ ᱵᱟᱠᱚ ᱵᱟᱲᱟᱭ ᱫᱟᱲᱮ ᱟᱠᱟᱫᱼᱟ᱾ ᱢᱮᱰᱟᱢ, ᱱᱚᱣᱟ ᱠᱟᱛᱷᱟ ᱛᱤᱱᱟᱹᱜ ᱥᱟᱹᱨᱤᱭᱟ? ᱟᱨ ᱱᱚᱣᱟ ᱠᱚ ᱪᱮᱫ ᱞᱮᱠᱟ ᱨᱮᱠᱚ ᱵᱟᱲᱟᱭ ᱫᱟᱲᱮᱭᱟᱜᱼᱟ ᱡᱟᱦᱟᱸᱭ ᱛᱤᱨᱞᱟᱹ ᱠᱚ ᱟᱠᱚᱣᱟᱜ ᱦᱚᱠ ᱟᱹᱭᱫᱟᱹᱨ ᱵᱟᱲᱟᱭ ᱥᱟᱱᱟᱭᱮᱫ ᱠᱚᱣᱟ? ᱱᱚᱣᱟ ᱨᱮᱭᱟᱜ ᱫᱚ ᱮᱠᱢᱟᱛᱨᱚ ᱥᱚᱞᱤᱭᱩᱥᱚᱱ ᱫᱚ ᱮᱡᱩᱠᱮᱥᱚᱱ ᱠᱟᱱᱟ, ᱟᱨ ᱮᱡᱩᱠᱮᱥᱚᱱ ᱛᱮᱜᱮ ᱦᱩᱭ ᱫᱟᱲᱮᱭᱟᱜᱼᱟ᱾ ᱢᱮᱱᱠᱷᱟᱱ ᱥᱚᱨᱠᱟᱨ ᱱᱚᱣᱟ ᱨᱮ ᱠᱟᱹᱢᱤ ᱞᱮᱠ ᱠᱟᱱᱟ᱾ ᱪᱮᱫᱟᱜ ᱟᱵᱚ ᱡᱮᱵᱚᱱ ᱯᱟᱲᱦᱟᱜ ᱠᱟᱱᱟ ᱥᱠᱩᱞ ᱨᱮ, ᱠᱟᱯᱷᱤ ᱦᱟᱫ ᱛᱟᱠ ᱢᱚᱦᱤᱞᱟ ᱚᱫᱷᱤᱠᱟᱨ ᱵᱟᱨᱮᱛᱮ ᱠᱳᱭ ᱜᱟᱞᱢᱟᱨᱟᱣ ᱜᱮ ᱵᱟᱝ ᱦᱩᱭᱩᱜ ᱠᱟᱱᱟ᱾ ᱥᱳᱥᱟᱞ ᱢᱤᱰᱤᱭᱟ ᱨᱮᱦᱚᱸ ᱦᱟᱨ ᱛᱟᱨᱟ ᱛᱮᱠᱚ ᱜᱟᱞᱢᱟᱨᱟᱜᱼᱟ, ᱥᱟᱱᱟᱢ ᱨᱚᱠᱚᱢ ᱥᱚᱝᱥᱠᱨᱤᱛᱤ ᱨᱮᱭᱟᱜ ᱠᱚ ᱜᱟᱞᱢᱟᱨᱟᱜᱼᱟ, ᱠᱟᱞᱪᱟᱨ ᱨᱮᱭᱟᱜ ᱠᱚ ᱜᱟᱞᱢᱟᱨᱟᱜᱼᱟ, ᱫᱷᱚᱨᱚᱢ ᱵᱟᱵᱚᱫ ᱛᱮᱵᱚᱱ ᱡᱷᱟᱜᱽᱲᱟᱜᱼᱟ, ᱪᱮᱫ ᱞᱮᱠᱟ ᱯᱩᱡᱟᱹ ᱯᱟᱴ ᱞᱮᱠ ᱠᱟᱱ ᱛᱟᱵᱚᱱᱟ ᱚᱱᱟ ᱵᱚᱱ ᱜᱟᱞᱢᱟᱨᱟᱜᱼᱟ, ᱯᱟᱹᱧᱪᱤ ᱯᱟᱲᱦᱟᱴ ᱪᱮᱫ ᱞᱮᱠᱟ, ᱪᱮᱫᱟᱜ ᱦᱚᱨᱚᱜ ᱞᱮᱠ ᱠᱟᱱ ᱛᱟᱵᱚᱱᱟ, ᱠᱟᱡᱟᱠ ᱦᱚᱨᱚᱜ ᱞᱮᱠ ᱠᱟᱱ, ᱚᱱᱟ ᱠᱚᱵᱚᱱ ᱜᱟᱞᱢᱟᱨᱟᱜᱼᱟ, ᱥᱟᱱᱟᱢ ᱨᱚᱠᱚᱢᱟᱜ ᱵᱚᱱ ᱜᱟᱞᱢᱟᱨᱟᱜᱼᱟ᱾ ᱢᱮᱱᱠᱷᱟᱱ ᱜᱚᱜᱚ ᱦᱚᱲᱟᱜ ᱪᱮᱫ ᱞᱮᱠᱟ, ᱩᱱᱠᱩ ᱪᱮᱫ ᱪᱮᱫ ᱠᱚ ᱯᱨᱚᱵᱞᱮᱢ ᱦᱮᱡ ᱟᱠᱚ ᱠᱟᱱᱟ, ᱪᱮᱫ ᱞᱮᱠᱟ ᱵᱷᱟᱭᱞᱮᱱᱥ ᱦᱩᱭᱩᱜ ᱠᱟᱱᱟ ᱩᱱᱠᱩ ᱥᱟᱶ, ᱚᱱᱟ ᱵᱟᱨᱮ ᱛᱮᱫᱚ ᱱᱟᱥᱮ ᱦᱚᱸ ᱜᱟᱞᱢᱟᱨᱟᱣ ᱵᱟᱹᱱᱩᱜᱼᱟ᱾ ᱡᱮᱭᱥᱮ ᱢᱮᱱᱫᱟᱢ ᱡᱮᱱᱰᱟᱨ ᱤᱠᱣᱟᱞᱤᱴᱤ, ᱛᱚ ᱡᱮᱱᱰᱟᱨ ᱤᱠᱣᱟᱞᱤᱴᱤ ᱨᱮᱭᱟᱜ ᱯᱟᱲᱦᱟᱭ ᱫᱚ ᱵᱟᱝ ᱫᱚ ᱥᱠᱩᱞ ᱨᱮ ᱦᱩᱭᱩᱜ ᱠᱟᱱᱟ, ᱵᱟᱝ ᱫᱚ ᱡᱷᱟᱲᱠᱷᱚᱸᱰ ᱥᱚᱨᱠᱟᱨ ᱮᱭᱥᱟ ᱠᱳᱭ ᱯᱞᱟᱱᱤᱝ ᱮ ᱵᱮᱱᱟᱣ ᱮᱫᱟ᱾ ᱡᱮᱭᱥᱮ ᱠᱤ ᱱᱚᱣᱟᱧ ᱧᱮᱞ ᱠᱮᱫᱟ, ᱯᱷᱩᱞᱳ ᱡᱷᱟᱱᱳ ᱭᱳᱡᱽᱱᱟ ᱡᱮ ᱚᱱᱟᱭ ᱵᱮᱱᱟᱣ ᱠᱟᱫᱟ, ᱡᱷᱟᱲᱠᱷᱚᱸᱰ ᱥᱚᱨᱠᱟᱨ ᱮ ᱞᱟᱹᱜᱩᱭᱮᱫᱟ, ᱞᱳᱱ ᱮ ᱮᱢᱟ ᱠᱚ ᱠᱟᱱᱟ ᱜᱚᱜᱚ ᱦᱚᱲ᱾ ᱛᱚ ᱚᱱᱟ ᱦᱚᱸ ᱟᱹᱰᱤ ᱠᱚᱴᱷᱤᱱ ᱜᱮᱭᱟ ᱟᱨ ᱚᱱᱟᱨᱮ ᱩᱱᱟᱹᱜ ᱠᱩᱪ ᱠᱷᱟᱥ ᱤᱱᱠᱟᱢ ᱵᱟᱹᱱᱩᱜ ᱛᱟᱠᱚᱣᱟ᱾ ᱟᱠᱷᱤᱨ ᱜᱚᱜᱚ ᱦᱚᱲ ᱪᱮᱫ ᱠᱚ ᱪᱤᱠᱟᱭᱟ? ᱟᱵ ᱥᱟᱱᱟᱢ ᱜᱚᱜᱚ ᱦᱚᱲ ᱫᱚ ᱥᱤᱞᱟᱹᱭ ᱢᱮᱥᱤᱱ ᱞᱟᱹᱭ ᱠᱟᱛᱮ ᱫᱚ ᱵᱟᱝ ᱛᱟᱠᱚ ᱫᱩᱲᱩᱵᱼᱟ᱾ ᱥᱟᱱᱟᱢ ᱜᱚᱜᱚ ᱦᱚᱲ ᱚᱠᱟᱨᱮ ᱢᱟᱨᱠᱮᱴ ᱡᱟᱵ ᱛᱟᱠ ᱟᱢ ᱵᱟᱢ ᱮᱢᱟᱭᱟ ᱜᱚᱜᱚ ᱦᱚᱲ, ᱩᱱᱤ ᱚᱠᱟᱨᱮ ᱟᱹᱠᱷᱨᱤᱧᱟ ᱥᱟᱢᱟᱱ? ᱢᱟᱱ ᱞᱚ ᱯᱟᱯᱲ ᱮ ᱵᱮᱱᱟᱣᱟ, ᱟᱜᱚᱨᱵᱟᱛᱤ ᱵᱮᱱᱟᱣᱟ, ᱢᱟᱥᱨᱩᱢ ᱮ ᱩᱯᱡᱟᱹᱣᱟ, ᱠᱩᱪ ᱵᱷᱤ ᱪᱷᱳᱴᱟ ᱢᱳᱴᱟ ᱵᱤᱡᱽᱱᱮᱥ ᱮ, ᱥᱤᱞᱟᱹᱭ ᱢᱮᱥᱤᱱ ᱜᱮ ᱮᱢᱟ ᱫᱮᱭᱟ, ᱠᱟᱯᱲᱟᱭ ᱨᱚᱜᱟ, ᱩᱱᱤ ᱞᱟᱹᱜᱤᱫ ᱡᱟᱵ ᱛᱟᱠ ᱟᱢ ᱢᱟᱨᱠᱮᱴ ᱵᱟᱢ ᱵᱮᱱᱟᱣᱟ, ᱜᱚᱜᱚ ᱦᱚᱲ ᱪᱮᱫ ᱠᱚ ᱪᱤᱠᱟᱭᱟ? ᱛᱚ ᱚᱱᱟ ᱛᱮᱜᱮ ᱱᱚᱜᱼᱚᱭ ᱱᱤᱛᱚᱜ ᱱᱚᱣᱟ ᱭᱳᱡᱽᱱᱟ ᱩᱱᱟᱹᱜ ᱥᱟᱠᱥᱮᱥᱯᱷᱩᱞ ᱵᱟᱹᱱᱩᱜᱼᱟ, ᱢᱚᱛᱞᱚᱵ, ᱟᱨ ᱚᱱᱟ ᱤᱭᱟᱹᱛᱮ ᱜᱚᱜᱚ ᱦᱚᱲ ᱦᱟᱺᱰᱤ ᱟᱹᱠᱷᱨᱤᱧ ᱵᱟᱠᱚ ᱵᱟᱹᱜᱤᱭᱮᱫᱟ᱾ ᱛᱚ ᱩᱱᱠᱩ ᱦᱟᱺᱰᱤ ᱟᱹᱠᱷᱨᱤᱧ ᱨᱮ ᱟᱥᱟᱱᱤ ᱢᱮᱱᱟᱜ ᱠᱚᱣᱟ, ᱚᱱᱟᱨᱮ ᱫᱩᱲᱩᱵ ᱠᱚᱜ ᱠᱟᱱᱟ ᱠᱚ, ᱫᱩᱲᱩᱵ ᱠᱟᱛᱮ ᱫᱤᱱ ᱵᱷᱟᱨ ᱠᱟᱢᱟᱭᱮᱫ ᱠᱟᱱᱟ, ᱡᱟᱫᱟ ᱢᱮᱦᱱᱚᱛ ᱵᱟᱹᱱᱩᱜᱼᱟ ᱚᱱᱟᱨᱮ᱾ ᱛᱚ ᱚᱱᱟ ᱣᱟᱡᱟ ᱛᱮ ᱱᱚᱣᱟ ᱡᱤᱛᱱᱟ ᱥᱚᱨᱠᱟᱨ ᱡᱮ ᱭᱳᱡᱽᱱᱟᱭ ᱵᱮᱱᱟᱣ ᱮᱫᱟ ᱜᱚᱜᱚ ᱦᱚᱲ ᱞᱟᱹᱜᱤᱫ, ᱚᱱᱟ ᱵᱟᱝ ᱥᱟᱠᱥᱮᱥᱚᱜ ᱠᱟᱱᱟ᱾ ᱠᱷᱟᱹᱞᱤ ᱦᱚᱲ ᱩᱫᱩᱜ ᱞᱟᱹᱜᱤᱫ ᱠᱷᱟᱹᱞᱤ ᱵᱮᱱᱟᱣ ᱮᱫᱟ, ᱞᱮᱠᱤᱱ ᱡᱚ ᱯᱨᱚᱵᱞᱮᱢ ᱯᱷᱮᱥ ᱦᱩᱭᱩᱜ ᱠᱟᱱ ᱛᱟᱠᱚᱣᱟ ᱜᱚᱜᱚ ᱦᱚᱲ, ᱚᱱᱟ ᱥᱚᱨᱠᱟᱨ ᱵᱟᱭ ᱵᱩᱡᱷᱟᱹᱣ ᱫᱟᱲᱮᱭᱟᱜ ᱠᱟᱱᱟ᱾ ᱡᱮᱭᱥᱮ ᱫᱩᱢᱠᱟ ᱨᱮᱫᱚ ᱤᱱᱟᱹ ᱞᱟᱦᱟ ᱦᱚᱸ, ᱱᱚᱣᱟ ᱭᱳᱡᱽᱱᱟ ᱞᱟᱦᱟ ᱨᱮᱦᱚᱸ ᱢᱤᱫᱴᱟᱝ ᱫᱩᱢᱠᱟ ᱰᱤᱥᱤ ᱢᱤᱫᱴᱟᱝ ᱯᱨᱳᱜᱨᱟᱢ ᱮ ᱪᱟᱹᱞᱩ ᱞᱮᱫᱟ, ᱪᱟᱯᱯᱟᱞ ᱵᱮᱱᱟᱣ ᱞᱟᱹᱜᱤᱫ ᱢᱮᱥᱤᱱ ᱮ ᱮᱢᱟᱣᱟᱫ ᱠᱚ ᱛᱟᱦᱮᱱᱟ ᱠᱩᱪ ᱜᱚᱜᱚ ᱦᱚᱲ᱾ ᱢᱮᱱᱠᱷᱟᱱ ᱪᱟᱯᱯᱟᱞ ᱠᱚ ᱵᱮᱱᱟᱣ ᱠᱮᱫᱟ ᱜᱚᱜᱚ ᱦᱚᱲ, ᱢᱮᱥᱤᱱ ᱮ ᱮᱢᱟᱣᱟᱫ ᱠᱚᱣᱟ, ᱪᱟᱯᱯᱟᱞ ᱠᱚ ᱵᱮᱱᱟᱣ ᱠᱮᱫᱟ, ᱚᱱᱟ ᱪᱟᱯᱯᱟᱞ ᱟᱹᱠᱷᱨᱤᱧ ᱞᱟᱹᱜᱤᱫ ᱢᱟᱨᱠᱮᱴ ᱜᱮ ᱵᱟᱹᱱᱩᱜᱼᱟ᱾ ᱛᱚ ᱯᱷᱤᱨ ᱚᱱᱟ ᱜᱚᱜᱚ ᱦᱚᱲ ᱚᱱᱟ ᱠᱚ ᱵᱟᱹᱜᱤ ᱠᱮᱫᱟ᱾ ᱪᱮᱫ ᱪᱤᱠᱟ ᱞᱟᱹᱜᱤᱫ ᱠᱚ ᱪᱟᱯᱯᱟᱞ ᱠᱚ ᱵᱮᱱᱟᱣᱟ, ᱡᱟᱵ ᱩᱱᱤᱭᱟᱜ ᱚᱱᱟ ᱟᱹᱠᱷᱨᱤᱧ ᱜᱮ ᱵᱟᱭ ᱟᱹᱠᱷᱨᱤᱧ ᱫᱟᱲᱮᱭᱟᱜᱼᱟ, ᱚᱠᱟᱨᱮ ᱟᱹᱠᱷᱨᱤᱧᱟ? ᱟᱹᱠᱷᱨᱤᱧ ᱞᱟᱹᱜᱤᱫ ᱥᱚᱨᱠᱟᱨ ᱢᱟᱨᱠᱮᱴ ᱵᱟᱭ ᱮᱢᱟᱣᱟᱭᱟ, ᱛᱚ ᱜᱚᱜᱚ ᱦᱚᱲ ᱫᱚ ᱚᱠᱟᱨᱮ ᱟᱹᱠᱷᱨᱤᱧ ᱠᱚ ᱪᱟᱞᱟᱜᱼᱟ? ᱩᱱᱟᱹᱜ ᱫᱚ ᱱᱚᱞᱮᱡᱽ ᱩᱱᱠᱩ ᱛᱷᱚᱲᱮ ᱢᱮᱱᱟᱜ ᱛᱟᱠᱚᱣᱟ᱾ ᱛᱚ ᱚᱱᱟ ᱦᱚᱸ, ᱚᱱᱟᱛᱮ ᱚᱱᱟ ᱯᱨᱳᱜᱨᱟᱢ ᱠᱮᱱᱥᱮᱞ ᱮᱱᱟ᱾ ᱟᱨ ᱡᱟᱦᱟᱸ ᱛᱟᱠ ᱡᱮᱱᱰᱟᱨ ᱤᱠᱣᱟᱞᱤᱴᱤ, ᱚᱱᱟᱜᱤᱧ ᱢᱮᱱᱫᱟ, ᱥᱳᱥᱟᱞ ᱢᱤᱰᱤᱭᱟ ᱨᱮ ᱥᱮ ᱥᱚᱨᱠᱟᱨ ᱮᱥᱟ ᱠᱳᱭ ᱯᱳᱥᱴᱟᱨ, ᱮᱥᱟ ᱠᱳᱭ ᱠᱮᱢᱯᱮᱱᱤᱝ ᱥᱚᱨᱠᱟᱨ ᱥᱮᱫ ᱠᱷᱚᱱ ᱵᱟᱝ ᱪᱟᱞᱟᱜ ᱠᱟᱱᱟ ᱡᱮ ᱵᱚᱞᱮ ᱜᱚᱜᱚ ᱦᱚᱲ ᱵᱟᱨᱮᱛᱮ ᱱᱚᱣᱟ ᱡᱟᱜᱽᱨᱩᱠᱛᱟᱭ ᱯᱷᱮᱞᱟᱣ᱾ ᱟᱛᱳ ᱨᱮ ᱡᱮ ᱜᱚᱜᱚ ᱦᱚᱲᱟᱜ ᱥᱣᱟᱥᱛᱷ ᱞᱟᱹᱜᱤᱫ ᱡᱮ ᱥᱚᱨᱠᱟᱨ ᱚᱝᱜᱚᱱᱵᱟᱲᱤ ᱥᱮᱵᱤᱠᱟ ᱥᱮ ᱩᱱᱠᱩ ᱯᱳᱥᱚᱱ ᱥᱟᱠᱷᱤᱭᱮ ᱵᱟᱦᱟᱞ ᱟᱠᱟᱫ ᱠᱚᱣᱟ, ᱩᱱᱠᱩ ᱩᱱᱟᱹᱜ ᱠᱚᱢ ᱯᱚᱭᱥᱟ ᱨᱮ ᱵᱟᱦᱟᱞ ᱟᱠᱟᱫ ᱠᱚᱣᱟ, ᱵᱚᱞᱮ ᱩᱱᱠᱩᱣᱟᱜ ᱠᱷᱩᱫ ᱟᱨᱛᱷᱤᱠ ᱥᱛᱷᱤᱛᱤ ᱥᱮ ᱥᱣᱟᱥᱛᱷ ᱩᱱᱠᱩᱣᱟᱜ ᱠᱷᱩᱫ ᱵᱟᱹᱲᱤᱡ ᱜᱮᱛᱟ ᱠᱚᱣᱟ᱾ ᱛᱚ ᱮᱴᱟᱜ ᱟᱛᱳ ᱨᱮᱱ ᱜᱚᱜᱚ ᱦᱚᱲᱟᱜ ᱥᱣᱟᱥᱛᱷ ᱫᱚ ᱩᱱᱠᱩ ᱫᱚ ᱪᱤᱠᱟ ᱠᱚ ᱵᱟᱧᱪᱟᱣᱟ, ᱪᱤᱠᱟ ᱩᱱᱠᱩ ᱡᱟᱜᱽᱨᱩᱠ ᱠᱚ ᱠᱚᱣᱟ? ᱡᱟᱵ ᱛᱟᱠ ᱩᱱᱤ ᱦᱟᱭᱞᱤ ᱮᱡᱩᱠᱮᱴᱮᱰ ᱜᱚᱜᱚ ᱦᱚᱲ ᱚᱸᱰᱮ ᱵᱟᱢ ᱫᱚᱦᱚᱭᱮᱭᱟ, ᱩᱱᱤ ᱵᱟᱲᱦᱤᱭᱟ ᱵᱮᱛᱚᱱ ᱵᱟᱢ ᱮᱢᱟᱭᱟ, ᱱᱤᱛ ᱚᱝᱜᱚᱱᱵᱟᱲᱤ ᱟᱠᱚᱣᱟᱜ ᱤᱱᱠᱟᱢ ᱵᱟᱲᱦᱟᱣ ᱞᱟᱹᱜᱤᱫ ᱜᱮ ᱟᱱᱫᱳᱞᱚᱱ ᱥᱚᱲᱚᱠ ᱨᱮᱠᱚ ᱠᱟᱱᱟ᱾ ᱩᱱᱠᱩ ᱟᱠᱚ ᱵᱟᱠᱚ ᱠᱩᱞᱟᱹᱜ ᱠᱟᱱᱟ, ᱛᱚ ᱟᱛᱳ ᱨᱮᱱ ᱜᱚᱜᱚ ᱦᱚᱲᱟᱜ ᱥᱣᱟᱥᱛᱷ ᱨᱮᱭᱟᱜ ᱨᱚᱠᱠᱷᱟ ᱪᱤᱠᱟᱹ ᱛᱮ ᱠᱟᱱᱟ? ᱦᱮᱸ, ᱠᱟᱞᱭᱟᱱ ᱢᱚᱱᱛᱨᱟᱞᱚᱭ ᱡᱮ ᱢᱮᱱᱟᱜᱼᱟ, ᱩᱱᱤ ᱫᱚ ᱰᱚᱢᱮᱥᱴᱤᱠ ᱵᱷᱟᱭᱞᱮᱱᱥ ᱞᱟᱹᱜᱤᱫ ᱦᱚᱸ ᱡᱟᱜᱽᱨᱩᱠᱛᱟ ᱚᱵᱷᱤᱭᱟᱱ ᱮ ᱪᱟᱞᱟᱣ ᱮᱫᱟ, ᱥᱮ ᱚᱝᱜᱚᱱᱵᱟᱲᱤ ᱥᱮᱵᱤᱠᱟ ᱚᱱᱟ ᱡᱤᱢᱢᱮᱫᱟᱨᱤ ᱮᱢ ᱠᱟᱜ ᱠᱚᱣᱟ, ᱵᱚᱞᱮ ᱟᱛᱳ ᱨᱮ ᱡᱟᱦᱟᱸᱭ ᱜᱚᱜᱚ ᱦᱚᱲ ᱟᱜᱟᱨ ᱰᱚᱢᱮᱥᱴᱤᱠ ᱵᱷᱟᱭᱞᱮᱱᱥ ᱦᱩᱭᱩᱜ ᱠᱟᱱᱟ, ᱛᱚ ᱩᱱᱠᱩ ᱜᱚᱲᱚ ᱠᱚᱯᱮ, ᱩᱱᱠᱩ ᱰᱟᱭᱨᱮᱠᱥᱚᱱ ᱮᱢᱟ ᱠᱚᱯᱮ, ᱩᱱᱠᱩ ᱠᱟᱣᱩᱱᱥᱮᱞᱤᱝ ᱠᱚᱯᱮ᱾ लेकिन किसी का काउंसलिंग करने के लिए, किसी गोगो हड़ का मदद करने के लिए, वो जो कर्मचारी जिसको आप बहाल करके रखे हैं, उनको भी तो आपको सशक्त करना पड़ेगा पहले। ᱩᱱᱠᱩ ᱢᱟ ᱟᱠᱚ ᱜᱮ ᱡᱚᱢ ᱧᱩ ᱵᱟᱝ ᱠᱩᱞᱟᱹᱜ ᱠᱟᱱ ᱛᱟᱠᱚ᱾ ᱛᱚ ᱥᱚᱨᱠᱟᱨ ᱫᱚ ᱜᱚᱜᱚ ᱦᱚᱲᱟᱜ ᱥᱣᱟᱥᱛᱷ ᱨᱮ, ᱩᱱᱤᱭᱟᱜ ᱥᱮᱦᱚᱛ ᱨᱮ ᱟᱹᱰᱤ ᱠᱚᱢ ᱯᱚᱭᱥᱟᱭ ᱠᱷᱚᱨᱪᱟᱭᱮᱫᱟ᱾ ᱛᱚ ᱩᱱᱟᱹᱜ ᱠᱚᱢ ᱯᱚᱭᱥᱟ ᱨᱮ ᱨᱮᱡᱟᱞᱴ ᱵᱟᱝ ᱩᱰᱩᱠᱚᱜ ᱠᱟᱱᱟ᱾ ᱦᱮᱸ, ᱟᱛᱳ ᱨᱮ ᱜᱚᱜᱚ ᱦᱚᱲᱟᱜ ᱥᱣᱟᱥᱛᱷ ᱠᱷᱟᱨᱟᱯ ᱛᱟᱦᱮᱱᱚᱜ ᱠᱟᱱᱟ, ᱜᱤᱫᱽᱨᱟᱹ ᱵᱤᱢᱟᱨ ᱠᱚ ᱛᱟᱦᱮᱱᱚᱜ ᱠᱟᱱᱟ, ᱥᱮ ᱚᱱᱟ ᱣᱟᱡᱟ ᱛᱮ ᱜᱤᱫᱽᱨᱟᱹ ᱡᱟᱱᱟᱢ ᱜᱷᱟᱹᱲᱤᱡ ᱜᱚᱜᱚ ᱦᱚᱲᱟᱜ ᱢᱨᱤᱛᱭᱩ ᱦᱩᱭᱩᱜ ᱠᱟᱱᱟ᱾ ᱛᱚ ᱚᱱᱟ ᱠᱚᱨᱮ ᱥᱚᱨᱠᱟᱨ ᱟᱹᱰᱤ ᱠᱚᱢ ᱯᱚᱭᱥᱟᱭ ᱠᱷᱚᱨᱪᱟᱭᱮᱫᱟ᱾ ᱛᱚ ᱚᱱᱟ ᱣᱟᱡᱟ ᱛᱮ ᱫᱤᱠᱠᱟᱛ ᱦᱩᱭᱩᱜ ᱠᱟᱱᱟ᱾ ᱟᱨ ᱫᱚᱥᱨᱟᱧ ᱢᱮᱱᱮᱫ ᱠᱟᱱᱟ, ᱟᱵᱚᱣᱟᱜ ᱠᱟᱞᱪᱟᱨ ᱢᱤᱫᱴᱟᱝ ᱯᱨᱚᱵᱞᱮᱢ ᱠᱟᱱᱟ᱾ ᱟᱵᱚᱣᱟᱜ ᱠᱟᱞᱪᱟᱨ ᱜᱮ ᱱᱚᱝᱠᱟ ᱢᱮᱱᱟᱜᱼᱟ, ᱵᱚᱞᱮ ᱥᱚᱢᱟᱡᱽ ᱠᱷᱚᱡ ᱵᱟᱦᱨᱮ ᱜᱮ ᱵᱟᱵᱚᱱ ᱩᱰᱩᱝᱚᱜᱼᱟ᱾ ᱱᱚᱜᱼᱚᱭ ᱱᱟ ᱢᱤᱫᱴᱟᱝ ᱢᱟᱹᱡᱷᱤ ᱵᱮᱵᱚᱥᱛᱷᱟ ᱜᱟᱲᱵᱟᱲ ᱜᱮᱛᱟ ᱵᱚᱱᱟ᱾ ᱢᱮᱰᱟᱢ, ᱢᱟᱱᱮ ᱪᱮᱫ ᱞᱮᱠᱟ ᱤᱧᱟᱹᱜ ᱵᱩᱡᱷᱟᱹᱣ ᱥᱟᱱᱟᱭᱮᱫ, ᱥᱚᱢᱟᱡᱽ ᱠᱷᱚᱱ ᱵᱟᱦᱨᱮ ᱵᱟᱝ ᱚᱰᱚᱠᱚᱜ, ᱪᱮᱫᱟᱜ ᱥᱮ ᱠᱟᱞᱪᱟᱨ ᱤᱫᱤ ᱠᱟᱛᱮ ᱡᱟᱦᱟᱸ ᱨᱮᱱᱟᱜ ᱩᱱᱟᱹᱜ ᱱᱤᱛᱚᱜ ᱫᱷᱟᱹᱵᱤᱡ ᱛᱮ ᱱᱟᱜᱟᱢ ᱢᱮᱱᱟᱜ ᱟᱠᱟᱫ, ᱩᱱᱟᱹᱜ ᱧᱩᱛᱩᱢ ᱢᱮᱱᱟᱜ ᱟᱠᱟᱫ, ᱠᱟᱹᱡ ᱛᱟᱞᱟᱝ ᱚᱱᱟ ᱦᱚᱸ ᱵᱟᱲᱟᱭ ᱥᱟᱱᱟᱧᱟ᱾ ᱪᱮᱫᱟᱜ ᱥᱮ ᱢᱤᱫ ᱞᱮᱠᱟᱛᱮ ᱠᱟᱞᱪᱟᱨ ᱪᱮᱫ ᱞᱮᱠᱟᱨᱮ ᱱᱚᱣᱟ ᱡᱟᱦᱟᱸ ᱞᱟᱦᱟᱱᱛᱤ ᱰᱟᱦᱟᱨ ᱨᱮ ᱥᱟᱱᱟᱢ ᱜᱚᱜᱚ ᱦᱚᱲ ᱠᱚᱣᱟᱜ ᱡᱟᱸᱜᱮ ᱫᱟᱨᱟᱢᱚᱜ ᱠᱟᱱᱟ, ᱪᱮᱫ ᱞᱮᱠᱟᱨᱮ? ᱦᱮᱸ, ᱠᱟᱞᱪᱟᱨ, ᱟᱵᱚᱣᱟᱜ ᱠᱟᱞᱪᱟᱨ ᱨᱮᱫᱚ ᱪᱮᱫ ᱢᱮᱱᱟᱜᱼᱟ? ᱡᱮᱭᱥᱮ ᱥᱟᱱᱛᱷᱟᱞ ᱥᱚᱢᱟᱡᱽ ᱨᱮᱭᱟᱜ ᱜᱤᱧ ᱞᱟᱹᱭᱟᱢ ᱠᱟᱱᱟ᱾ ᱟᱵᱚᱣᱟᱜ ᱠᱟᱞᱪᱟᱨ ᱨᱮ ᱱᱚᱣᱟ ᱢᱮᱱᱟᱜᱼᱟ, ᱵᱚᱞᱮ ᱠᱩᱲᱤ ᱜᱤᱫᱽᱨᱟᱹ ᱟᱛᱳ ᱫᱮᱦᱟᱛ ᱨᱮ ᱠᱷᱟᱥ ᱠᱟᱨᱛᱮᱢ ᱧᱮᱞᱟ, ᱱᱤᱛ ᱦᱟᱹᱵᱤᱡ ᱠᱩᱲᱤ ᱜᱤᱫᱽᱨᱟᱹ ᱯᱟᱲᱦᱟᱣ ᱦᱚᱪᱚ ᱠᱚᱨᱮ ᱩᱱᱟᱹᱜ ᱤᱱᱴᱟᱨᱮᱥᱴ ᱵᱟᱹᱱᱩᱜ ᱛᱟᱠᱚᱣᱟ᱾ ᱠᱩᱲᱤ ᱜᱤᱫᱽᱨᱟᱹ ᱫᱚ ᱚᱲᱟᱜ ᱨᱮ ᱨᱮᱭᱟᱜ ᱡᱤᱢᱢᱮᱫᱟᱨᱤ ᱠᱟᱹᱴᱤᱡ ᱠᱷᱚᱡ ᱜᱮ ᱵᱚᱱ ᱮᱢᱟ ᱠᱚᱣᱟ᱾ ᱟᱵᱚᱣᱟᱜ ᱠᱟᱞᱪᱟᱨ ᱨᱮ ᱢᱮᱱᱟᱜᱼᱟ, ᱟᱹᱫᱤᱵᱟᱹᱥᱤ ᱠᱟᱞᱪᱟᱨ ᱨᱮ, ᱥᱟᱱᱛᱷᱟᱞ ᱠᱟᱞᱪᱟᱨ ᱨᱮ ᱩᱱᱤ ᱠᱩᱲᱤ ᱜᱤᱫᱽᱨᱟᱹ ᱚᱲᱟᱜ ᱨᱮᱭᱟᱜ ᱡᱤᱢᱢᱮᱫᱟᱨᱤ ᱩᱴᱷᱟᱹᱣᱟ᱾ ᱠᱚᱲᱟ ᱜᱤᱫᱽᱨᱟᱹ ᱫᱚ ᱵᱟᱦᱨᱮ ᱛᱮ ᱯᱟᱲᱦᱟᱜ ᱵᱚᱱ ᱠᱩᱞ ᱠᱟᱠᱚᱣᱟ, ᱟᱨ ᱠᱩᱲᱤ ᱜᱤᱫᱽᱨᱟᱹ ᱫᱚ ᱚᱲᱟᱜ ᱨᱮ ᱩᱱᱤ ᱫᱚ ᱪᱟᱥᱵᱟᱥ ᱮ ᱧᱮᱞᱟ, ᱥᱩᱠᱨᱤ ᱜᱩᱯᱤ ᱠᱚᱣᱟ, ᱜᱟᱹᱭ ᱰᱟᱝᱨᱟᱭ ᱧᱮᱞ ᱠᱚᱣᱟ᱾ ᱛᱚ ᱚᱱᱮ ᱚᱱᱠᱟ ᱨᱮ ᱟᱵᱚᱣᱟᱜ ᱡᱮ ᱠᱟᱞᱪᱟᱨ ᱢᱮᱱᱟᱜᱼᱟ, ᱚᱱᱟ ᱫᱚ ᱠᱩᱲᱤ ᱜᱤᱫᱽᱨᱟᱹ ᱡᱟᱹᱥᱛᱤ ᱩᱱᱤ ᱠᱟᱹᱢᱤ ᱦᱚᱪᱚᱭ ᱨᱮᱭᱟᱜ ᱩᱱᱠᱩᱣᱟᱜ ᱤᱨᱟᱫᱟ ᱛᱟᱦᱮᱸ ᱠᱟᱱ ᱛᱟᱠᱚᱣᱟ᱾ ᱟᱨ ᱡᱮᱭᱥᱮ ᱠᱤ ᱟᱵᱚᱣᱟᱜ ᱟᱹᱫᱤᱵᱟᱹᱥᱤ ᱥᱚᱢᱟᱡᱽ ᱨᱮᱫᱚ ᱱᱤᱥᱮᱫᱷ ᱢᱮᱱᱟᱜᱼᱟ, ᱴᱮᱵᱩ ᱢᱮᱱᱟᱜᱼᱟ, ᱦᱮᱸ ᱥᱮ ᱵᱟᱝ? ᱜᱚᱜᱚ ᱦᱚᱲ ᱥᱟᱭᱠᱮᱞ ᱨᱮ ᱵᱟᱠᱚ ᱫᱮᱡ ᱦᱚᱪᱚ ᱟᱠᱚᱣᱟ᱾ ᱟᱫᱚ ᱥᱟᱭᱠᱮᱞ ᱨᱮ ᱵᱟᱢ ᱫᱮᱡ ᱦᱚᱪᱚᱣᱟᱭ ᱠᱷᱟᱡ ᱫᱚ ᱩᱱᱤ ᱫᱚ ᱪᱤᱠᱟᱛᱮ ᱯᱟᱲᱦᱟᱜ ᱮ ᱪᱟᱞᱟᱜᱼᱟ, ᱪᱤᱠᱟᱭ ᱠᱟᱹᱢᱤᱭᱟ? ᱦᱮᱸ? ᱱᱤᱛᱚᱜ ᱫᱚ ᱢᱮᱰᱟᱢ ᱚᱱᱟ ᱫᱚ ᱩᱱᱟᱹᱜ ᱵᱟᱹᱱᱩᱜ ᱟᱠᱟᱫᱼᱟ᱾ ᱤᱧ ᱦᱚᱸᱧ ᱧᱮᱞ ᱟᱠᱟᱫ ᱡᱟᱦᱟᱸ ᱛᱤᱱᱟᱹᱜ, ᱱᱤᱛᱚᱜ ᱫᱚ ᱵᱟᱹᱱᱩᱜ ᱟᱠᱟᱫ, ᱚᱱᱠᱟ ᱪᱟᱞᱟᱜ ᱠᱟᱱ ᱜᱮᱭᱟ ᱠᱚ ᱯᱟᱲᱦᱟᱣ ᱞᱟᱹᱜᱤᱫ᱾ ᱮᱠᱪᱩᱭᱮᱞᱤ ᱥᱟᱭᱠᱮᱞ ᱨᱮᱱᱟᱜ ᱠᱟᱛᱷᱟ ᱡᱟᱦᱟᱸ ᱛᱤᱱᱟᱹᱜ ᱵᱷᱳᱨ ᱢᱮᱱᱟᱜᱼᱟ, ᱚᱱᱟ ᱤᱫᱤ ᱠᱟᱛᱮ ᱢᱮᱱ ᱞᱮᱠᱷᱟᱱ ᱫᱚ, ᱚᱱᱟ ᱤᱫᱤ ᱠᱟᱛᱮ ᱦᱚᱲ ᱠᱚᱣᱟᱜ ᱢᱚᱱᱮ ᱦᱚᱸ ᱵᱚᱫᱚᱞ ᱟᱠᱟᱱ ᱜᱮᱭᱟ᱾ ᱟᱨ ᱥᱟᱭᱠᱮᱞ ᱨᱮᱱᱟᱜ ᱮᱴᱠᱮᱴᱚᱬᱮ ᱛᱮ ᱵᱟᱹᱱᱩᱜᱼᱟ, ᱤᱱᱟᱹ ᱫᱚ ᱢᱮᱱ ᱫᱟᱲᱮᱭᱟᱜ ᱟᱹᱧ ᱤᱧ ᱦᱚᱸ᱾ ᱴᱷᱤᱠ ᱜᱮᱭᱟ, ᱠᱚᱢ ᱱᱟ, ᱠᱟᱯᱷᱤ ᱠᱚᱢ ᱱᱟ, ᱞᱮᱠᱤᱱ ᱥᱴᱟᱨᱴᱤᱝ ᱨᱮᱫᱚ ᱚᱱᱟ ᱡᱤᱱᱤᱥ ᱛᱟᱦᱮᱸ ᱠᱟᱱᱟ᱾ ᱴᱷᱤᱠ ᱜᱮᱭᱟ, ᱟᱨᱦᱚᱸ ᱡᱮᱭᱥᱮᱧ ᱞᱟᱹᱭᱟᱢ ᱠᱟᱱᱟ, ᱚᱱᱟ ᱡᱮᱭᱥᱮᱧ ᱞᱟᱹᱭᱟᱢ ᱠᱟᱱ ᱛᱟᱦᱮᱱᱟ, ᱚᱲᱟᱜ ᱨᱮᱭᱟᱜ ᱡᱤᱢᱢᱮᱫᱟᱨᱤ ᱵᱚᱞᱮ ᱜᱚᱜᱚ ᱦᱚᱲ ᱨᱮᱜᱮ, ᱠᱩᱲᱤ ᱜᱤᱫᱽᱨᱟᱹ ᱨᱮ ᱟᱹᱰᱤ ᱡᱟᱹᱥᱛᱤ ᱢᱮᱱᱟᱜᱼᱟ, ᱯᱟᱲᱦᱟᱜ ᱠᱩᱲᱤ ᱜᱤᱫᱽᱨᱟᱹ ᱨᱮ᱾ ᱡᱮᱭᱥᱮ ᱚᱲᱟᱜ ᱨᱮ ᱟᱨᱛᱷᱤᱠ ᱥᱚᱢᱚᱥᱭᱟ ᱦᱩᱭᱱᱟ, ᱛᱚ ᱩᱱᱤ ᱫᱚ ᱵᱟᱦᱨᱮ ᱠᱟᱹᱢᱤ ᱪᱟᱞᱟᱣᱱᱟ᱾ ᱟᱵᱚ ᱜᱮ ᱧᱮᱞ ᱢᱮ, ᱡᱷᱟᱲᱠᱷᱚᱸᱰ ᱨᱮ, ᱚᱠᱟ ᱥᱴᱮᱴ ᱨᱮᱦᱚᱸ ᱚᱱᱠᱟ ᱫᱚ ᱵᱟᱝ ᱦᱩᱭᱩᱜ ᱠᱟᱱᱟ, ᱥᱤᱨᱯ ᱟᱵᱚᱣᱟᱜ ᱡᱷᱟᱲᱠᱷᱚᱸᱰ ᱨᱮᱜᱮ ᱠᱩᱲᱤ ᱜᱤᱫᱽᱨᱟᱹ ᱵᱟᱦᱨᱮ ᱠᱟᱹᱢᱤ ᱠᱚ ᱪᱟᱞᱟᱜ ᱠᱟᱱᱟ᱾ ᱛᱚ ᱱᱚᱣᱟ ᱪᱮᱠᱟ ᱠᱚ ᱪᱟᱞᱟᱜ ᱠᱟᱱᱟ? ᱠᱚᱲᱟ ᱜᱤᱫᱽᱨᱟᱹ ᱦᱚᱸᱠᱚ ᱪᱟᱞᱟᱜ ᱠᱟᱱᱟ, ᱢᱟᱱᱟᱣᱮᱫ ᱠᱟᱱ ᱜᱤᱭᱟᱹᱧ, ᱴᱷᱤᱠ ᱜᱮᱭᱟ, ᱢᱮᱱᱠᱷᱟᱱ ᱠᱩᱲᱤ ᱜᱤᱫᱽᱨᱟᱹ ᱟᱠᱚᱣᱟᱜ ᱯᱟᱲᱦᱟᱭ ᱞᱮᱠᱷᱟᱭ ᱵᱟᱹᱜᱤ ᱠᱟᱛᱮ ᱩᱱᱠᱩ ᱫᱚ ᱵᱟᱦᱨᱮ ᱠᱟᱹᱢᱤ ᱠᱚ ᱪᱟᱞᱟᱜ ᱠᱟᱱᱟ᱾ ᱟᱨ ᱚᱲᱟᱜ ᱨᱮ ᱜᱚ ᱵᱟᱵᱟ, ᱡᱟᱣᱟᱱ ᱡᱟᱣᱟᱱ ᱵᱚᱭᱦᱟ ᱥᱟᱱᱟᱢ ᱠᱚ ᱛᱟᱦᱮᱱᱚᱜ ᱠᱟᱱᱟ᱾ ᱛᱚ ᱱᱚᱜᱼᱚᱭ ᱱᱚᱣᱟ ᱢᱤᱫᱴᱟᱝ ᱡᱮ ᱥᱚᱢᱚᱥᱭᱟ ᱦᱩᱭᱩᱜ ᱠᱟᱱᱟ, ᱵᱚᱞᱮ ᱟᱵᱚ ᱡᱮ ᱠᱩᱲᱤ ᱜᱤᱫᱽᱨᱟᱹ ᱨᱮ ᱡᱤᱢᱢᱮᱫᱟᱨᱤ ᱵᱚᱱ ᱟᱲᱟᱜ ᱜᱤᱰᱤ ᱠᱟᱫᱟ, ᱵᱟᱝ, ᱩᱱᱤ ᱜᱮ ᱥᱟᱱᱟᱢᱟᱜ ᱮ ᱥᱟᱢᱵᱲᱟᱣᱟ, ᱚᱲᱟᱜ ᱫᱩᱣᱟᱹᱨ ᱦᱚᱸ ᱩᱱᱤ ᱜᱮᱭ ᱥᱟᱢᱵᱲᱟᱣᱟ᱾ ᱛᱚ ᱚᱱᱮ ᱚᱱᱠᱟ ᱨᱮ ᱩᱱᱠᱩ ᱫᱚ ᱯᱟᱲᱦᱟᱣ ᱨᱮᱭᱟᱜ ᱚᱵᱥᱚᱨ ᱥᱮ ᱫᱚ ᱵᱟᱠᱚ ᱧᱟᱢ ᱫᱟᱲᱮᱭᱟᱜ ᱠᱟᱱᱟ, ᱵᱟᱠᱚ ᱞᱟᱦᱟ ᱫᱟᱲᱮᱭᱟᱜ ᱠᱟᱱᱟ᱾ ᱠᱟᱹᱢᱤ ᱠᱟᱹᱢᱤ ᱛᱮ ᱵᱟᱦᱨᱮ ᱨᱮᱠᱚ ᱟᱠᱚᱣᱟᱜ ᱯᱩᱨᱟᱹ ᱡᱤᱵᱚᱱ ᱪᱟᱞᱟᱜ ᱠᱟᱱ ᱛᱟᱠᱚᱣᱟ᱾ ᱯᱷᱤᱨ ᱡᱮ ᱚᱱᱟ ᱩᱱᱠᱩ ᱡᱮ ᱮᱡᱩᱠᱮᱥᱚᱱ ᱨᱮᱭᱟᱜ ᱚᱱᱟ ᱡᱮ ᱚᱵᱥᱚᱨ, ᱚᱱᱟ ᱫᱚ ᱪᱟᱵᱟᱜ ᱠᱟᱱ ᱛᱟᱠᱚᱣᱟ, ᱵᱟᱠᱚ ᱧᱟᱢ ᱮᱫᱟ᱾ ᱟᱨ ᱠᱚᱲᱟ ᱜᱤᱫᱽᱨᱟᱹᱣᱟᱜ ᱢᱟ ᱯᱨᱚᱵᱞᱮᱢ ᱠᱟᱱ, ᱚᱵᱥᱚᱨ ᱧᱟᱢ ᱠᱟᱛᱮ ᱦᱚᱸ ᱩᱱᱠᱩ ᱢᱟ ᱦᱟᱱᱮ ᱦᱟᱺᱰᱤ ᱧᱩ, ᱦᱟᱱᱮ ᱯᱟᱛᱟ, ᱦᱟᱱᱮ, ᱛᱚ ᱠᱚᱲᱟ ᱜᱤᱫᱽᱨᱟᱹ ᱦᱚᱸ ᱚᱱᱟ ᱡᱮ ᱟᱡᱟᱫᱤ ᱠᱚ ᱧᱟᱢ ᱠᱟᱫᱟ, ᱡᱮ ᱥᱩᱵᱤᱫᱷᱟ ᱠᱚ ᱧᱟᱢ ᱠᱟᱫᱟ ᱥᱚᱢᱟᱡᱽ ᱥᱮᱫ ᱠᱷᱚᱱ, ᱩᱱᱠᱩ ᱢᱟ ᱚᱱᱟ ᱨᱮᱭᱟᱜ ᱞᱟᱵᱷ ᱵᱟᱠᱚ ᱩᱴᱷᱟᱹᱣ ᱫᱟᱲᱮᱭᱟᱜ ᱠᱟᱱ᱾ ᱟᱨ ᱠᱩᱲᱤ ᱜᱤᱫᱽᱨᱟᱹ ᱢᱟ ᱞᱟᱵᱷ ᱵᱟᱵᱚᱱ ᱩᱴᱷᱟᱹᱣ ᱦᱚᱪᱚ ᱫᱟᱲᱮᱭᱟᱠᱚ ᱠᱟᱱ᱾ ᱛᱚ ᱱᱚᱜᱼᱚᱭ ᱱᱚᱣᱟ ᱜᱮ ᱠᱟᱞᱪᱟᱨ ᱢᱮᱱᱟᱜᱼᱟ ᱟᱵᱚᱣᱟᱜ ᱥᱳᱥᱟᱭᱴᱤ ᱨᱮ᱾ ᱱᱚᱣᱟ ᱫᱚ ᱠᱟᱞᱪᱟᱨ ᱫᱚ ᱵᱟᱝᱟ, ᱢᱤᱫᱴᱟᱝ ᱞᱮᱠᱟ ᱦᱮᱡ ᱟᱠᱟᱱᱟ, ᱱᱚᱣᱟ ᱪᱮᱧᱡᱽ ᱞᱟᱹᱠᱛᱤᱜ ᱠᱟᱱᱟ᱾ ᱟᱢ ᱡᱟᱦᱟᱸ ᱢᱮᱱᱟ, ᱱᱚᱣᱟ ᱫᱚ ᱮᱠᱪᱩᱭᱮᱞᱤ ᱠᱟᱞᱪᱟᱨ ᱫᱚ ᱵᱟᱝ ᱠᱟᱱᱟ᱾ ᱡᱩᱫᱤ ᱧᱮᱞ ᱦᱩᱭᱩᱜᱼᱟ ᱢᱮᱰᱟᱢ, ᱠᱟᱹᱡ ᱛᱟᱞᱟᱝ ᱠᱷᱟᱹᱞᱤ ᱥᱩᱫᱷᱟᱹᱨ ᱥᱟᱱᱟᱧᱟ, ᱪᱮᱫᱟᱜ ᱥᱮ ᱠᱟᱞᱪᱟᱨ ᱫᱚ ᱟᱵᱚᱣᱟᱜ ᱦᱚᱸ ᱢᱮᱱᱟᱜ ᱟᱠᱟᱫᱼᱟ, ᱱᱤᱛᱚᱜ ᱵᱟᱹᱭ ᱵᱟᱹᱭ ᱛᱮ ᱦᱚᱲ ᱠᱚ ᱪᱤᱨᱜᱟᱹᱞᱚᱜ ᱠᱟᱱᱟ᱾ ᱢᱮᱱᱠᱷᱟᱱ ᱢᱟᱲᱟᱝ ᱡᱟᱦᱟᱸ ᱞᱮᱠᱟ ᱛᱟᱦᱮᱸ ᱠᱟᱱ ᱛᱟᱦᱮᱸᱫ, ᱢᱤᱫᱴᱟᱝ ᱯᱟᱹᱨᱛᱩᱲ ᱛᱟᱦᱮᱸ ᱠᱟᱱᱟ, ᱚᱱᱟ ᱦᱤᱥᱟᱹᱵ ᱛᱮ ᱛᱤᱱ ᱡᱚᱠᱷᱚᱱ ᱟᱹᱫᱤᱵᱟᱹᱥᱤ ᱞᱟᱹᱭ ᱦᱩᱭᱩᱜᱼᱟ, ᱛᱤᱱ ᱡᱚᱠᱷᱚᱱ ᱥᱟᱱᱛᱟᱲ ᱞᱟᱹᱭ ᱦᱩᱭᱩᱜᱼᱟ, ᱩᱱ ᱡᱚᱠᱷᱚᱱ ᱫᱚ ᱪᱟᱥᱵᱟᱥ ᱟᱨ ᱡᱚᱢ ᱨᱮᱱᱟᱜ ᱛᱟᱦᱮᱸ ᱠᱟᱱᱟ᱾ ᱤᱧᱟᱹᱜ 1 ᱵᱤᱜᱷᱟᱹ ᱦᱟᱥᱟ ᱢᱮᱱᱟᱜᱼᱟ, 2 ᱵᱤᱜᱷᱟᱹ ᱦᱟᱥᱟ ᱢᱮᱱᱟᱜᱼᱟ, ᱱᱤᱱᱟᱹᱜ ᱨᱮᱜᱮ ᱤᱧᱤᱡ ᱦᱚᱯᱚᱱ ᱡᱟᱦᱟᱸᱭ ᱢᱮᱱᱟᱭᱟ, ᱩᱱᱤ ᱪᱟᱥᱵᱟᱥᱟᱭ, ᱡᱚᱢᱟᱭ, ᱤᱱᱟᱹᱜ ᱫᱷᱟᱹᱵᱤᱡ ᱜᱮ ᱛᱟᱦᱮᱸ ᱠᱟᱱᱟ᱾ ᱱᱤᱛᱚᱜ ᱡᱮ ᱩᱭᱦᱟᱹᱨ ᱱᱩᱱᱟᱹᱜ ᱩᱛᱱᱟᱹᱣ ᱠᱟᱱᱟ, ᱥᱟᱱᱟᱢ ᱦᱚᱲ ᱱᱚᱣᱟ ᱵᱟᱵᱚᱫ ᱛᱮ ᱪᱤᱨᱜᱟᱹᱞ ᱞᱟᱹᱠᱛᱤᱜ ᱠᱟᱱᱟ᱾ ᱱᱚᱜᱼᱚᱭ ᱱᱚᱣᱟ ᱱᱤᱛᱚᱜ ᱫᱷᱟᱹᱵᱤᱡ ᱡᱩᱫᱤ ᱡᱟᱦᱟᱸ ᱞᱮᱠᱟ ᱫᱩᱱᱤᱭᱟᱹ, ᱡᱟᱦᱟᱸ ᱞᱮᱠᱟ ᱫᱤᱥᱚᱢ ᱱᱤᱛᱚᱜ ᱞᱟᱦᱟ ᱥᱮᱱ ᱪᱟᱞᱟᱜ ᱠᱟᱱᱟ, ᱚᱱᱟ ᱥᱟᱞᱟᱜ ᱛᱮ ᱛᱟᱲᱟᱢ ᱞᱟᱹᱠᱛᱤ ᱠᱟᱱᱟ᱾ ᱚᱱᱟ ᱡᱟᱦᱟᱸ ᱰᱟᱦᱟᱨ ᱛᱮ ᱪᱟᱞᱟᱜ ᱠᱟᱱᱟ, ᱪᱮᱫ ᱞᱮᱠᱟᱨᱮ ᱰᱮᱵᱷᱞᱚᱯ ᱦᱩᱭᱩᱜᱼᱟ᱾ ᱱᱤᱛᱚᱜ ᱫᱚ ᱦᱚᱲ ᱟᱨᱦᱚᱸ ᱞᱟᱦᱟ ᱥᱮᱱ ᱠᱚ ᱪᱟᱞᱟᱣᱮᱱ ᱜᱮᱭᱟ, ᱥᱟᱱᱛᱟᱲ ᱟᱹᱰᱤ ᱜᱟᱱ ᱢᱮᱱᱟᱜ ᱠᱚᱣᱟ ᱱᱚᱝᱠᱟ ᱫᱟᱹᱭᱠᱟᱹ ᱠᱚ ᱵᱮᱱᱟᱣ ᱠᱮᱫ ᱜᱮᱭᱟ᱾ ᱱᱤᱛᱚᱜ ᱥᱯᱳᱨᱴᱥ ᱨᱮᱵᱚᱱ ᱞᱟᱹᱭ ᱫᱟᱲᱮᱭᱟᱜᱼᱟ, ᱱᱤᱛᱚᱜ ᱮᱡᱩᱠᱮᱥᱚᱱ ᱨᱮᱵᱚᱱ ᱞᱟᱹᱭ ᱫᱟᱲᱮᱭᱟᱜᱼᱟ, ᱱᱤᱛᱚᱜ ᱮᱴᱟᱜᱟᱜ ᱡᱟᱦᱟᱸ ᱪᱮᱫ ᱚᱯᱚᱨᱪᱩᱱᱤᱴᱤᱥ ᱠᱟᱛᱷᱟ ᱵᱚᱱ ᱞᱟᱹᱭᱟ, ᱚᱱᱟ ᱠᱚᱨᱮ ᱦᱚᱸ ᱢᱮᱱᱟᱜ ᱠᱚᱣᱟ, ᱢᱮᱱᱠᱷᱟᱱ ᱢᱤᱫᱴᱟᱝ ᱵᱟᱨᱭᱟ ᱞᱮᱠᱟ ᱫᱷᱟᱨᱟ ᱧᱮᱞᱚᱜ ᱠᱟᱱᱟ, ᱥᱚᱠᱛᱚ ᱫᱚ ᱵᱟᱹᱱᱩᱜ ᱠᱚᱣᱟ᱾ ᱛᱚ ᱱᱚᱜᱼᱚᱭ ᱱᱚᱣᱟ ᱪᱮᱫ ᱞᱮᱠᱟᱨᱮ ᱦᱩᱭ ᱫᱟᱲᱮᱭᱟᱜᱼᱟ, ᱱᱚᱣᱟ ᱢᱤᱫᱴᱟᱝ ᱢᱟᱨᱟᱝ ᱠᱟᱛᱷᱟ ᱠᱟᱱᱟ᱾ ᱩᱱᱤ ᱠᱚᱲᱟ ᱜᱤᱫᱽᱨᱟᱹ ᱦᱩᱭᱮᱱ, ᱠᱩᱲᱤ ᱜᱤᱫᱽᱨᱟᱹ ᱦᱩᱭᱮᱱ, ᱡᱟᱦᱟᱸ ᱵᱮᱥ ᱮ ᱚᱞ ᱯᱟᱲᱦᱟᱜ ᱠᱟᱱᱟ, ᱩᱱᱠᱩ ᱯᱟᱲᱦᱟᱣ ᱫᱟᱲᱮᱭᱟᱜᱼᱟ ᱠᱚ ᱪᱮᱫ ᱞᱮᱠᱟᱛᱮ? ᱥᱚᱨᱠᱟᱨ ᱢᱟ ᱯᱟᱹᱣᱲᱤ ᱞᱟᱦᱟᱭᱟ, ᱢᱮᱱᱠᱷᱟᱱ ᱢᱤᱫ ᱚᱠᱛᱚ ᱨᱮ ᱛᱤᱱ ᱡᱚᱠᱷᱚᱱ ᱟᱭᱳᱼᱵᱟᱵᱟ ᱦᱚᱸ ᱱᱚᱣᱟ ᱤᱫᱤ ᱠᱟᱛᱮ ᱪᱤᱨᱜᱟᱹᱞ ᱵᱟᱠᱚ ᱛᱟᱦᱮᱸ ᱠᱚᱜᱼᱟ, ᱚᱱᱟ ᱚᱠᱛᱚ ᱨᱮ ᱱᱚᱣᱟ ᱦᱩᱭᱩᱜ ᱠᱟᱹᱡ ᱛᱟᱞᱟᱝ ᱮᱴᱠᱮᱴᱚᱬᱮ ᱧᱮᱞᱚᱜ ᱠᱟᱱᱟ ᱢᱮᱰᱟᱢ᱾ ᱱᱚᱣᱟ ᱫᱚᱧ ᱢᱮᱱᱟ ᱠᱟᱞᱪᱟᱨ ᱫᱚ ᱱᱚᱣᱟ ᱵᱟᱝ ᱠᱟᱱᱟ, ᱢᱮᱱᱠᱷᱟᱱ ᱱᱚᱣᱟ ᱫᱚ ᱱᱚᱜᱼᱚᱭ ᱱᱚᱝᱠᱟ ᱩᱱᱫᱤᱱ ᱠᱷᱚᱱ ᱛᱚᱸᱜᱮ ᱦᱮᱡ ᱟᱠᱟᱱᱟ, ᱢᱤᱫ ᱞᱮᱠᱟ ᱠᱟᱞᱪᱟᱨ ᱞᱮᱠᱟ ᱜᱮ ᱵᱩᱡᱷᱟᱹᱜ ᱠᱟᱱᱟ᱾ ᱱᱚᱣᱟ ᱟᱢ ᱡᱟᱦᱟᱸ ᱠᱟᱛᱷᱟᱢ ᱢᱮᱱ ᱠᱮᱜᱼᱟ, ᱱᱚᱣᱟ ᱫᱚ ᱥᱟᱱᱟᱢ ᱦᱚᱲ ᱠᱚᱜᱮ ᱧᱮᱞ ᱞᱟᱹᱠᱛᱤᱜ ᱠᱟᱱᱟ ᱟᱨ ᱱᱚᱣᱟ ᱫᱚ ᱥᱟᱦᱟ ᱮᱠᱟᱞ ᱜᱮ ᱞᱟᱹᱠᱛᱤᱜ ᱠᱟᱱᱟ᱾ ᱡᱟᱦᱟᱸ ᱛᱤᱱᱟᱹᱜ ᱞᱚᱜᱚᱱ ᱠᱚ ᱥᱟᱦᱟᱭᱟ ᱩᱱᱟᱹᱜ ᱵᱮᱥᱟ, ᱵᱟᱝᱠᱷᱟᱱ ᱫᱷᱤᱱᱟᱹᱝ ᱵᱤᱫᱟᱹᱞ ᱛᱮ ᱤᱱᱟᱹ ᱰᱷᱚᱰᱟ ᱨᱮᱜᱮ ᱦᱩᱸᱡᱟᱹᱝᱚᱜ ᱜᱮ ᱜᱟᱱᱚᱜᱼᱟ᱾ ᱢᱮᱱᱠᱷᱟᱱ ᱟᱨ ᱢᱤᱫ ᱫᱷᱟᱣ ᱢᱮᱰᱟᱢ ᱜᱚᱜᱚ ᱦᱚᱲ ᱛᱮᱠᱚ ᱥᱮᱱ ᱦᱮᱡ ᱧᱚᱜ ᱦᱩᱭᱩᱜᱼᱟ᱾ ᱜᱚᱜᱚ ᱦᱚᱲᱟᱜ ᱡᱩᱫᱤ ᱠᱟᱛᱷᱟ ᱞᱟᱹᱭ ᱦᱩᱭᱩᱜᱼᱟ, ᱟᱢ ᱦᱚᱠ ᱟᱹᱭᱫᱟᱹᱨ ᱠᱟᱛᱷᱟᱢ ᱞᱟᱹᱭ ᱠᱮᱜᱼᱟ, ᱚᱱᱟᱨᱮ ᱪᱤᱨᱜᱟᱹᱞ ᱠᱚ ᱞᱟᱹᱜᱤᱫ ᱡᱟᱦᱟᱸ ᱞᱮᱠᱟ ᱦᱤᱥᱟᱹᱵ ᱛᱮ ᱟᱹᱛᱩ ᱨᱮᱦᱚᱸ ᱠᱚ ᱮᱢ ᱟᱠᱟᱫ ᱠᱚᱣᱟ, ᱩᱱᱠᱩ ᱡᱟᱦᱟᱸᱭ ᱫᱟᱹᱭᱵᱷᱟᱨ ᱩᱱᱠᱩᱣᱟᱜ ᱦᱚᱸ ᱩᱱᱟᱹᱜ ᱱᱤᱛᱚᱜ ᱥᱚᱨᱠᱟᱨ ᱵᱟᱭ ᱧᱮᱞ ᱟᱠᱟᱫᱼᱟ᱾ ᱱᱚᱣᱟ ᱡᱟᱭᱜᱟ ᱨᱮᱦᱚᱸ ᱛᱟᱦᱮᱱ ᱠᱟᱱᱟ, ᱢᱤᱢᱤᱫ ᱫᱷᱟᱣ ᱱᱚᱝᱠᱟ ᱦᱩᱭᱩᱜ ᱠᱟᱱᱟ, ᱠᱷᱟᱹᱞᱤ ᱛᱤᱨᱞᱟᱹ ᱪᱮᱛᱟᱱ ᱨᱮᱫᱚ ᱵᱟᱝᱟ, ᱡᱟᱦᱟᱸᱭ ᱠᱚᱲᱟ ᱦᱚᱯᱚᱱ ᱢᱮᱱᱟᱜ ᱠᱚᱣᱟ, ᱩᱱᱠᱩ ᱦᱚᱸ ᱱᱚᱣᱟ ᱤᱫᱤ ᱠᱟᱛᱮᱫ, ᱢᱮᱱᱫᱚ ᱳᱢᱮᱱ ᱮᱢᱯᱟᱣᱟᱨᱢᱮᱱᱴ ᱤᱫᱤ ᱠᱟᱛᱮᱫ ᱟᱠᱚ ᱦᱚᱸ ᱪᱤᱨᱜᱟᱹᱞ ᱞᱟᱹᱠᱛᱤ ᱠᱟᱱᱟ ᱟᱨ ᱟᱠᱚ ᱦᱚᱸ ᱟᱠᱚᱣᱟᱜ ᱦᱚᱠ ᱟᱹᱭᱫᱟᱹᱨ ᱵᱟᱲᱟᱭ ᱞᱟᱹᱠᱛᱤᱜ ᱠᱟᱱᱟ ᱛᱤᱨᱞᱟᱹ, ᱜᱚᱜᱚ ᱦᱚᱲ ᱠᱚᱣᱟᱜ᱾ ᱟᱨ ᱚᱱᱟ ᱛᱟᱭᱚᱢ ᱛᱮ ᱩᱱᱠᱩ ᱦᱚᱸ ᱚᱱᱟ ᱤᱫᱤ ᱠᱟᱛᱮᱫ ᱠᱚ ᱥᱮᱪᱮᱫ ᱫᱟᱲᱮᱭᱟᱠᱚᱣᱟ᱾ ᱱᱚᱝᱠᱟᱱᱟᱜ ᱯᱟᱹᱣᱲᱤ ᱦᱚᱸ ᱵᱟᱝ ᱧᱮᱞᱚᱜ ᱠᱟᱱᱟ ᱱᱤᱛᱚᱜ ᱫᱷᱟᱹᱵᱤᱡ ᱛᱮ, ᱨᱚᱡᱽᱱᱤ ᱢᱮᱰᱟᱢ᱾ ᱱᱚᱣᱟ ᱫᱚ ᱚᱱᱮ ᱞᱟᱦᱟᱛᱮ ᱡᱮᱞᱮᱠᱟᱧ ᱢᱮᱱ ᱠᱮᱫ ᱵᱚᱞᱮ, ᱮᱠᱮᱱ ᱜᱚᱜᱚ ᱦᱚᱲᱟᱜ ᱠᱟᱛᱷᱟ ᱫᱚ ᱵᱟᱝ ᱠᱟᱱᱟ, ᱮᱱᱛᱮ ᱟᱵᱚᱣᱟᱜ ᱯᱩᱨᱟᱹ ᱥᱚᱢᱟᱡᱽ ᱜᱮ ᱯᱤᱪᱷᱲᱟ ᱦᱩᱣᱟ ᱢᱮᱱᱟᱜᱼᱟ᱾ ᱟᱫᱚ ᱚᱱᱟ ᱤᱭᱟᱹᱛᱮ ᱜᱚᱜᱚ ᱦᱚᱲ ᱦᱚᱸ ᱯᱤᱪᱷᱲᱟ ᱢᱮᱱᱟᱜ ᱛᱟᱵᱚᱱᱟ᱾ ᱚᱱᱟ ᱞᱟᱹᱜᱤᱫ ᱫᱚ ᱦᱟᱢᱮᱥᱟ ᱫᱚ ᱟᱵᱚᱣᱟᱜ ᱱᱚᱣᱟ ᱯᱤᱛᱨᱤ ᱥᱚᱛᱛᱟ ᱥᱮ ᱥᱚᱨᱠᱟᱨ ᱫᱚ ᱵᱟᱵᱚᱱ ᱫᱳᱥ ᱫᱟᱲᱮᱭᱟᱜᱼᱟ ᱦᱟᱨ ᱦᱟᱢᱮᱥᱟ ᱫᱚ᱾ ᱞᱮᱠᱤᱱ ᱪᱩᱸᱠᱤ ᱟᱥᱚᱜ ᱟᱵᱚᱱ ᱵᱚᱞᱮ ᱟᱹᱫᱤᱵᱟᱹᱥᱤ ᱥᱚᱨᱠᱟᱨ ᱠᱟᱱᱟᱭ, ᱛᱚ ᱱᱩᱭ ᱡᱟᱫᱟ ᱥᱚᱪᱟᱣ ᱞᱮᱠ ᱠᱟᱱ ᱛᱟᱭᱟ ᱟᱹᱫᱤᱵᱟᱹᱥᱤ ᱢᱚᱦᱤᱞᱟ ᱵᱟᱨᱮᱛᱮ᱾ ᱱᱤᱛ ᱦᱟᱹᱵᱤᱡ ᱱᱚᱜᱼᱚᱭ 2 ᱥᱟᱞ ᱦᱩᱭᱱᱟ ᱡᱷᱟᱲᱠᱷᱚᱸᱰ ᱥᱚᱨᱠᱟᱨ ᱨᱮᱭᱟᱜ, ᱟᱨ ᱱᱤᱛ ᱦᱟᱹᱵᱤᱡ ᱮᱥᱟ ᱠᱩᱪ ᱨᱳᱡᱽᱜᱟᱨ ᱡᱮᱥᱮ ᱢᱮᱱᱮᱫ ᱠᱟᱱᱟ, ᱨᱳᱡᱽᱜᱟᱨ ᱱᱤᱛ ᱦᱟᱹᱵᱤᱡ ᱢᱤᱫᱴᱟᱝ ᱵᱟᱦᱟᱞᱤ ᱵᱟᱭ ᱵᱟᱦᱟᱞ ᱠᱟᱜ ᱠᱚᱣᱟ, ᱢᱟᱦᱟᱥᱚᱭ ᱵᱟᱭ ᱵᱟᱦᱟᱞ ᱠᱟᱜ, ᱩᱱᱟᱹᱜ ᱫᱤᱱ ᱠᱷᱚᱱ ᱯᱮᱱᱰᱤᱝ ᱢᱮᱱᱟᱜᱼᱟ᱾ ᱥᱟᱱᱟᱢ ᱦᱚᱲ ᱠᱚ ᱟᱱᱫᱳᱞᱚᱱᱮᱫ ᱠᱟᱱᱟ, ᱩᱱᱟᱹᱜ ᱞᱟᱴᱷᱤ ᱰᱟᱱᱰᱟ ᱥᱟᱦᱟᱣ ᱦᱩᱭᱩᱜ ᱠᱟᱱ ᱛᱟᱠᱚᱣᱟ, ᱚᱸᱰᱮ ᱠᱚ ᱞᱟᱹᱲᱦᱟᱹᱭᱚᱜ ᱠᱟᱱᱟ ᱠᱚ, ᱞᱟᱹᱲᱦᱟᱹᱭ ᱞᱟᱹᱜᱤᱫ ᱠᱚ ᱪᱟᱞᱟᱜ ᱠᱟᱱᱟ, ᱫᱷᱟᱨᱱᱟ ᱯᱨᱚᱫᱚᱨᱥᱚᱱ ᱦᱩᱭᱩᱜ ᱠᱟᱱᱟ, ᱦᱟᱱᱟ ᱱᱚᱣᱟ ᱞᱟᱹᱜᱤᱫ᱾ ᱛᱚ ᱡᱟᱫᱟ ᱥᱮ ᱡᱟᱫᱟ ᱡᱮᱥᱮ ᱥᱚᱨᱠᱟᱨ ᱮ ᱢᱮᱱ ᱞᱮᱫᱟ ᱵᱚᱞᱮ, ᱥᱚᱨᱠᱟᱨ ᱟᱭᱮᱜᱤ ᱛᱚ 5 ᱞᱟᱠᱷ ᱞᱳᱜᱳ ᱠᱚ ᱨᱳᱡᱽᱜᱟᱨ ᱫᱮᱝᱜᱮ᱾ ᱢᱮᱱᱠᱷᱟᱱ ᱱᱤᱛ ᱦᱟᱹᱵᱤᱡ ᱱᱚᱣᱟ ᱠᱟᱛᱷᱟ ᱨᱮ ᱮᱱᱛᱮ ᱯᱤᱪᱷᱮ ᱜᱮ ᱢᱮᱱᱟᱭᱟ᱾ ᱢᱮᱱᱮᱫᱼᱟ ᱥᱚᱨᱠᱟᱨ, ᱛᱚ ᱡᱚᱵ ᱛᱚᱠ ᱨᱳᱡᱽᱜᱟᱨ ᱵᱟᱭ ᱮᱢᱚᱜᱼᱟ ᱥᱚᱨᱠᱟᱨ, ᱮᱡᱩᱠᱮᱥᱚᱱ ᱞᱟᱹᱜᱤᱫ ᱩᱱᱤ ᱡᱟᱹᱥᱛᱤ ᱵᱟᱭ ᱢᱮᱦᱱᱚᱛᱟ᱾ ᱡᱮᱭᱥᱮ ᱫᱤᱞᱞᱤ ᱨᱮ ᱱᱤᱛᱚᱜ ᱠᱚ ᱢᱮᱱᱟ ᱵᱚᱞᱮ ᱚᱸᱰᱮᱱᱟᱜ ᱮᱡᱩᱠᱮᱥᱚᱱ ᱥᱚᱨᱠᱟᱨᱤ ᱥᱠᱩᱞ ᱩᱱᱟᱹᱜ ᱢᱚᱡᱽ ᱦᱩᱭᱱᱟ ᱫᱤᱞᱞᱤ ᱨᱮ, ᱚᱨᱵᱤᱱᱫ ᱠᱮᱡᱨᱤᱣᱟᱞᱟᱜ ᱥᱚᱨᱠᱟᱨ ᱨᱮ ᱩᱱᱟᱹᱜ ᱢᱚᱡᱽ ᱮᱡᱩᱠᱮᱥᱚᱱ, ᱵᱚᱞᱮ ᱯᱨᱟᱭᱵᱷᱮᱴ ᱥᱠᱩᱞ ᱵᱟᱹᱜᱤ ᱠᱟᱛᱮ ᱦᱚᱲ ᱥᱚᱨᱠᱟᱨᱤ ᱥᱠᱩᱞ ᱨᱮᱠᱚ ᱯᱟᱲᱦᱟᱜ ᱠᱚ ᱦᱤᱡᱩᱜ ᱠᱟᱱᱟ᱾ ᱛᱚ ᱡᱷᱟᱲᱠᱷᱚᱸᱰ ᱥᱚᱨᱠᱟᱨ ᱦᱚᱸ ᱚᱱᱠᱟ ᱪᱮᱠᱟ ᱞᱮᱠ ᱠᱟᱱ ᱛᱟᱭᱟ, ᱩᱱᱤ ᱦᱚᱸ ᱮᱡᱩᱠᱮᱥᱚᱱ ᱥᱤᱥᱴᱮᱢ ᱥᱟᱹᱦᱤ ᱞᱮᱠ ᱠᱟᱱ ᱛᱟᱭᱟ, ᱥᱠᱩᱞ ᱨᱮ ᱢᱚᱡᱽ ᱛᱮ ᱯᱟᱲᱦᱟᱭ ᱵᱟᱝ ᱦᱩᱭᱩᱜ ᱠᱟᱱᱟ, ᱴᱤᱪᱟᱨ ᱵᱟᱹᱱᱩᱜ ᱠᱚᱣᱟ᱾ 1 ᱠᱷᱚᱡ ᱞᱮᱠᱟ ᱯᱟᱸᱪᱣᱟ ᱦᱟᱹᱵᱤᱡ ᱢᱤᱫᱴᱟᱝ ᱴᱤᱪᱟᱨ ᱜᱮ ᱥᱠᱩᱞᱮ ᱪᱟᱞᱟᱣ ᱮᱫᱟ᱾ ᱱᱤᱛ ᱦᱚᱸ ᱚᱱᱟ ᱥᱛᱷᱤᱛᱤ ᱢᱮᱱᱟᱜᱼᱟ ᱥᱟᱱᱟᱢ ᱚᱫᱷᱤᱠᱛᱟᱨ ᱥᱠᱩᱞ ᱨᱮ᱾ ᱯᱟᱨᱟ ᱴᱤᱪᱟᱨ ᱵᱷᱚᱨᱥᱟ ᱨᱮ ᱢᱮᱱᱟᱜᱼᱟ, ᱯᱟᱨᱟ ᱴᱤᱪᱟᱨ ᱩᱱᱠᱩᱣᱟᱜ ᱵᱮᱛᱚᱱ ᱵᱟᱭ ᱵᱟᱲᱦᱟᱣᱮᱫ ᱠᱟᱱ ᱛᱟᱠᱚᱣᱟ ᱥᱮ ᱩᱱᱠᱩ ᱴᱨᱮᱱᱤᱝ ᱢᱚᱡᱽ ᱛᱮ ᱵᱟᱭ ᱮᱢᱟ ᱠᱚ ᱠᱟᱱᱟ᱾ ᱛᱚ ᱚᱱᱟ ᱠᱚ ᱡᱤᱱᱤᱥ ᱨᱮ ᱫᱷᱮᱭᱟᱱ ᱮᱢ ᱞᱮᱠ ᱠᱟᱱᱟ ᱥᱚᱨᱠᱟᱨ᱾ ᱮᱠᱟᱞ ᱜᱮ, ᱛᱤᱦᱤᱧ ᱡᱚᱠᱷᱚᱱ ᱢᱤᱫ ᱦᱚᱲ, ᱮᱠᱟᱞ ᱜᱮ, ᱛᱤᱦᱤᱧ ᱡᱚᱠᱷᱚᱱ ᱥᱤᱠᱥᱟ ᱨᱮᱱᱟᱜ ᱩᱛᱱᱟᱹᱣ ᱠᱟᱛᱷᱟ ᱵᱚᱱ ᱞᱟᱹᱭᱮᱜᱼᱟ, ᱚᱱᱟ ᱦᱚᱲ ᱠᱚ ᱥᱤᱠᱷᱱᱟᱹᱛ ᱠᱚᱣᱟ ᱠᱚ, ᱡᱟᱦᱟᱸ ᱛᱤᱱᱟᱹᱜ ᱯᱟᱹᱴᱷᱩᱣᱟᱹ ᱢᱮᱱᱟᱜ ᱠᱚᱣᱟ, ᱢᱤᱫ ᱦᱚᱲ ᱡᱩᱫᱤ ᱨᱮᱸᱜᱮᱡ ᱛᱮ ᱛᱟᱦᱮᱸ ᱠᱚᱜᱼᱟᱭ, ᱩᱱᱤ ᱟᱨ ᱢᱤᱫ ᱦᱚᱲ ᱡᱚᱢ ᱦᱚᱸ ᱵᱟᱭ ᱮᱢ ᱫᱟᱲᱮᱭᱟᱭᱟ, ᱩᱱᱤ ᱢᱤᱫ ᱦᱚᱲ ᱵᱮᱥ ᱵᱟᱨ ᱯᱚᱫ ᱠᱟᱛᱷᱟ ᱞᱟᱹᱭ ᱞᱟᱹᱜᱤᱫ ᱛᱮᱦᱚᱸ ᱮᱴᱠᱮᱴᱚᱬᱮ ᱟᱡᱟᱜ ᱢᱚᱱᱨᱮ ᱥᱤᱨᱡᱟᱹᱜᱼᱟ, ᱟᱨ ᱯᱟᱲᱦᱟᱣ ᱢᱟ ᱟᱨᱦᱚᱸ ᱦᱟᱨᱠᱮᱛ ᱜᱮᱭᱟ᱾ ᱱᱚᱣᱟ ᱤᱫᱤ ᱠᱟᱛᱮ ᱥᱚᱨᱠᱟᱨ ᱦᱚᱸ ᱢᱮᱱ ᱠᱮᱜᱼᱟ ᱱᱤᱭᱟᱹ ᱫᱷᱟᱣ, ᱢᱮᱱᱫᱚ ᱦᱚᱞᱟᱭ ᱢᱮᱱ ᱥᱚᱫᱚᱨ ᱟᱠᱟᱫ ᱛᱟᱦᱮᱸᱱ, ᱡᱟᱦᱟᱸ ᱛᱤᱱᱟᱹᱜ ᱯᱟᱨᱟ ᱴᱤᱪᱟᱨ ᱢᱮᱱᱟᱜ ᱠᱚᱣᱟ, ᱩᱱᱠᱩ ᱠᱚ ᱤᱫᱤ ᱠᱟᱛᱮ ᱟᱡ ᱡᱟᱦᱟᱸ ᱟᱠᱚᱣᱟᱜ ᱫᱟᱹᱵᱤ ᱛᱟᱦᱮᱸ ᱠᱟᱱᱟ, ᱚᱱᱟ ᱥᱟᱱᱟᱢᱟᱜ ᱮ ᱯᱩᱨᱚᱱᱟ ᱢᱮᱱᱛᱮ ᱦᱚᱞᱟ ᱜᱮ ᱦᱮᱢᱚᱱᱛ ᱥᱚᱨᱮᱱᱮ ᱞᱟᱹᱭ ᱥᱚᱫᱚᱨ ᱟᱠᱟᱫᱼᱟ, ᱡᱷᱟᱲᱠᱷᱚᱸᱰ ᱨᱤᱱᱤᱡ ᱥᱤᱨᱟᱹ ᱢᱚᱱᱛᱨᱤ᱾ ᱢᱮᱱᱠᱷᱟᱱ ᱱᱚᱣᱟ ᱡᱟᱭᱜᱟ ᱨᱮ ᱡᱷᱟᱲᱠᱷᱚᱸᱰ ᱥᱩᱢᱩᱝ ᱨᱮᱱᱟᱜ ᱠᱟᱛᱷᱟ ᱫᱚ ᱵᱟᱝ ᱦᱩᱭᱩᱜ ᱠᱟᱱᱟ᱾ ᱱᱚᱰᱮ ᱡᱩᱫᱤ ᱧᱮᱞ ᱦᱩᱭᱩᱜᱼᱟ, ᱡᱟᱦᱟᱸ ᱛᱤᱱᱟᱹᱜ ᱜᱮ ᱵᱷᱟᱨᱚᱛ ᱡᱟᱠᱟᱛ ᱨᱮ ᱯᱚᱱᱚᱛ ᱢᱮᱱᱟᱜᱼᱟ, ᱚᱱᱟ ᱨᱮ ᱢᱮᱱᱟᱜ ᱠᱚ ᱟᱹᱫᱤᱵᱟᱹᱥᱤ ᱛᱤᱨᱞᱟᱹ ᱠᱚ ᱞᱟᱹᱜᱤᱫ ᱛᱮ ᱜᱟᱞᱢᱟᱨᱟᱣ ᱦᱩᱭᱩᱜ ᱠᱟᱱᱟ᱾ ᱟᱨ ᱚᱱᱟ ᱥᱩᱨ ᱥᱩᱨ ᱡᱩᱫᱤ ᱞᱟᱹᱭ ᱦᱩᱭᱩᱜᱼᱟ, ᱡᱷᱟᱲᱠᱷᱚᱸᱰ, ᱳᱰᱤᱥᱟ, ᱳᱭᱮᱥᱴ ᱵᱮᱝᱜᱚᱞ, ᱥᱟᱱᱟᱢ ᱨᱮ ᱡᱟᱦᱟᱸ ᱛᱤᱱᱟᱹᱜ ᱜᱮ ᱛᱤᱨᱞᱟᱹ ᱢᱮᱱᱟᱜ ᱠᱚᱣᱟ, ᱟᱨ ᱡᱟᱹᱥᱛᱤ ᱠᱟᱛᱮ ᱢᱮᱱ ᱦᱩᱭᱩᱜ ᱠᱟᱱᱟ ᱟᱹᱫᱤᱵᱟᱹᱥᱤ, ᱟᱨ ᱚᱱᱟ ᱨᱮᱦᱚᱸ ᱥᱟᱱᱛᱟᱲ ᱛᱤᱨᱞᱟᱹ ᱠᱚᱣᱟᱜ ᱤᱫᱤ ᱠᱟᱛᱮ ᱡᱩᱫᱤ ᱜᱟᱞᱢᱟᱨᱟᱣ ᱦᱩᱭᱩᱜᱼᱟ, ᱱᱚᱣᱟ ᱤᱫᱤ ᱠᱟᱛᱮ ᱡᱩᱫᱤ ᱱᱤᱛᱚᱜ ᱫᱷᱟᱹᱵᱤᱡ ᱛᱮ ᱧᱮᱞᱚᱜᱼᱟ, ᱯᱟᱨᱴᱤᱥᱤᱯᱮᱥᱚᱱ ᱟᱠᱚ ᱦᱟᱸᱜ ᱛᱤᱱᱟᱹᱜ ᱢᱮᱱᱟᱜ ᱟᱠᱟᱫ, ᱢᱮᱰᱟᱢ, ᱟᱢᱮᱢ ᱟᱹᱭᱠᱟᱹᱣ ᱟᱠᱟᱫ, ᱛᱤᱱᱟᱹᱜ ᱯᱟᱨᱴᱤᱥᱤᱯᱮᱥᱚᱱ ᱢᱮᱱᱟᱜᱼᱟ ᱥᱚᱢᱟᱡᱽ ᱨᱮ ᱱᱤᱛᱚᱜ ᱫᱷᱟᱹᱵᱤᱡ ᱛᱮ? ᱛᱤᱱᱟᱹᱜ ᱫᱟᱣ ᱠᱚ ᱧᱟᱢᱮᱜᱼᱟ, ᱛᱤᱱᱟᱹᱜ ᱫᱟᱣ ᱠᱚ ᱦᱟᱛᱟᱣᱮᱜᱼᱟ, ᱡᱟᱦᱟᱸ ᱞᱮᱠᱟᱱ ᱵᱤᱪᱟᱹᱨ ᱦᱩᱭᱮᱱ ᱟᱨ ᱡᱟᱦᱟᱸ ᱞᱮᱠᱟᱱᱟᱜ ᱠᱟᱹᱢᱤ ᱦᱚᱨᱟ ᱦᱩᱭᱮᱱ, ᱟᱨ ᱚᱱᱟ ᱥᱟᱶᱛᱮ ᱚᱲᱟᱜ ᱨᱮᱱᱟᱜ ᱡᱟᱦᱟᱸ ᱠᱟᱛᱷᱟ ᱠᱚ ᱢᱤᱫᱴᱤᱡ ᱴᱷᱟᱹᱣᱠᱟᱹ ᱨᱮᱱᱟᱜ ᱢᱮᱱᱟᱜᱼᱟ, ᱰᱤᱥᱤᱥᱚᱱ ᱢᱮᱠᱤᱝ ᱨᱮ ᱛᱤᱱᱟᱹᱜ ᱢᱮᱱᱟᱜ ᱛᱟᱠᱚᱣᱟ ᱟᱠᱚᱣᱟᱜ ᱫᱟᱣ ᱢᱮᱱᱟᱜ ᱟᱠᱟᱫᱼᱟ? ᱟᱜᱟᱨᱮᱢ ᱛᱩᱞᱱᱟᱭ ᱠᱷᱟᱡ ᱫᱚ ᱟᱹᱫᱤᱵᱟᱹᱥᱤ ᱥᱚᱢᱟᱡᱽ ᱨᱮᱫᱚ ᱜᱚᱜᱚ ᱦᱚᱲ ᱫᱚ ᱩᱱᱟᱹᱜ ᱡᱟᱹᱥᱛᱤ ᱵᱚᱱᱫᱷᱚᱱ ᱵᱟᱹᱱᱩᱜ ᱛᱟᱠᱚᱣᱟ ᱥᱮ ᱩᱱᱟᱹᱜ ᱡᱟᱹᱥᱛᱤ ᱯᱨᱚᱵᱞᱮᱢ ᱵᱟᱹᱱᱩᱜ ᱛᱟᱠᱚᱣᱟ᱾ ᱞᱮᱠᱤᱱ ᱩᱱᱠᱩ ᱨᱮᱫᱚ ᱟᱹᱰᱤ ᱡᱟᱹᱥᱛᱤ ᱞᱳᱰ ᱢᱮᱱᱟᱜᱼᱟ ᱟᱹᱫᱤᱵᱟᱹᱥᱤ ᱜᱚᱜᱚ ᱦᱚᱲ ᱨᱮᱫᱚ᱾ ᱚᱲᱟᱜ ᱦᱚᱸ ᱥᱟᱢᱵᱲᱟᱣ ᱦᱩᱭᱩᱜ ᱛᱟᱠᱚᱣᱟ, ᱵᱟᱦᱨᱮ ᱦᱚᱸ ᱥᱟᱢᱵᱲᱟᱣ ᱦᱩᱭᱩᱜ ᱛᱟᱠᱚᱣᱟ᱾ ᱛᱚ ᱟᱨ ᱮᱠ ᱛᱚ ᱢᱚᱛᱞᱚᱵ ᱟᱨᱛᱷᱤᱠ ᱨᱩᱯ ᱛᱮ ᱟᱹᱫᱤᱵᱟᱹᱥᱤ ᱦᱚᱲ ᱫᱚᱠᱚ ᱠᱚᱢᱡᱳᱨ ᱜᱮᱭᱟ, ᱢᱚᱛᱞᱚᱵ ᱩᱱᱠᱩ ᱫᱚ ᱟᱹᱰᱤ ᱡᱤ ᱛᱳᱲ ᱠᱚ ᱢᱮᱦᱱᱚᱛᱟ, ᱟᱹᱰᱤ ᱡᱟᱹᱥᱛᱤ ᱠᱚ ᱠᱷᱟᱴᱟᱜ ᱠᱟᱱᱟ, ᱢᱮᱱᱠᱷᱟᱱ ᱚᱱᱟ ᱦᱤᱥᱟᱹᱵ ᱛᱮ ᱩᱱᱠᱩᱣᱟᱜ ᱤᱱᱠᱟᱢ ᱵᱟᱝ ᱦᱩᱭᱩᱜ ᱠᱟᱱ ᱛᱟᱠᱚᱣᱟ᱾ ᱛᱚ ᱚᱱᱟ ᱞᱟᱹᱜᱤᱫ ᱥᱚᱨᱠᱟᱨ ᱢᱟ ᱦᱩᱫᱤᱥ ᱞᱮᱠ ᱠᱟᱱ ᱛᱟᱭᱟ, ᱤᱥᱠᱮ ᱵᱟᱫ ᱥᱚᱢᱟᱡᱽ ᱦᱚᱸ ᱦᱩᱫᱤᱥ ᱞᱮᱠ ᱠᱟᱱᱟ᱾ ᱥᱚᱢᱟᱡᱽ ᱟᱵᱚᱣᱟᱜ ᱡᱮᱭᱥᱮ ᱠᱤ ᱥᱚᱝᱜᱚᱴᱷᱤᱛᱚᱜ ᱠᱟᱱ ᱜᱮᱭᱟ ᱵᱚᱱ, ᱡᱟᱨᱣᱟᱜ ᱠᱟᱱ ᱜᱮᱭᱟ ᱵᱚᱱ᱾ ᱯᱟᱦᱞᱮ ᱡᱮᱭᱥᱮ ᱟᱞᱟᱜᱽ ᱟᱞᱟᱜᱽ ᱵᱚᱱ ᱛᱟᱦᱮᱸ ᱠᱟᱱᱟ, ᱱᱤᱛᱚᱜ ᱫᱚ ᱥᱳᱥᱟᱞ ᱢᱤᱰᱤᱭᱟ ᱨᱮᱭᱟᱜ ᱡᱟᱢᱟᱱᱟ, ᱵᱚᱦᱚᱛ ᱥᱟᱨᱟ ᱯᱨᱳᱜᱨᱟᱢ ᱵᱚᱱ ᱟᱭᱳᱡᱚᱱ ᱮᱫᱟ ᱟᱨ ᱡᱟᱜᱽᱨᱩᱠᱛᱟ ᱵᱚᱱ ᱯᱷᱮᱞᱟᱣ ᱮᱫᱟ᱾ ᱢᱮᱱᱠᱷᱟᱱ ᱡᱟᱜᱽᱨᱩᱠᱛᱟ ᱫᱚ ᱪᱮᱫ ᱵᱚᱱ ᱯᱷᱮᱞᱟᱣ ᱮᱫᱟ? ᱟᱵᱚᱣᱟᱜ ᱠᱟᱞᱪᱟᱨ ᱵᱚᱱ ᱵᱟᱧᱪᱟᱣᱟ, ᱟᱵᱚᱣᱟᱜ ᱵᱷᱟᱥᱟ ᱵᱚᱱ ᱵᱟᱧᱪᱟᱣᱟ᱾ ᱴᱷᱤᱠ ᱜᱮᱭᱟ, ᱥᱟᱱᱟᱢ ᱜᱮ ᱵᱟᱧᱪᱟᱣ ᱞᱮᱠ ᱠᱟᱱᱟ, ᱢᱮᱱᱠᱷᱟᱱ ᱚᱠᱟ ᱞᱮᱠᱟ ᱠᱟᱛᱮ ᱵᱚᱱ ᱛᱟᱨᱟᱠᱠᱤᱭᱟ, ᱚᱠᱟ ᱞᱮᱠᱟ ᱠᱟᱛᱮ ᱵᱚᱱ ᱞᱟᱦᱟᱜᱼᱟ, ᱚᱱᱟ ᱞᱟᱹᱜᱤᱫ ᱫᱚ ᱟᱹᱰᱤ ᱠᱚᱢ ᱜᱟᱞᱢᱟᱨᱟᱣ ᱦᱩᱭᱩᱜ ᱠᱟᱱ ᱛᱟᱵᱚᱱᱟ ᱟᱵᱚ᱾ ᱦᱮᱸ, ᱡᱮᱭᱥᱮ ᱠᱤ ᱠᱟᱵᱷᱤ ᱱᱚᱝᱠᱟ ᱯᱨᱳᱜᱨᱟᱢ ᱵᱟᱝ ᱦᱩᱭ ᱠᱟᱱᱟ ᱵᱚᱞᱮ ᱦᱟᱺᱰᱤ ᱵᱟᱝ ᱧᱩ ᱞᱮᱠ ᱠᱟᱱ ᱛᱟᱵᱚᱱᱟ, ᱚᱱᱟ ᱞᱟᱹᱜᱤᱫ ᱠᱳᱭ ᱚᱵᱷᱤᱭᱟᱱ ᱥᱚᱢᱟᱡᱽ ᱥᱮᱫ ᱠᱷᱚᱱ ᱵᱟᱝ ᱪᱟᱞᱟᱣ ᱠᱟᱱᱟ, ᱡᱮ ᱥᱚᱢᱟᱡᱽ ᱨᱮ ᱡᱟᱦᱟᱸᱭ ᱟᱹᱜᱩ ᱦᱚᱲ ᱠᱟᱱᱟ ᱠᱚ, ᱡᱟᱜᱽᱨᱩᱠ ᱦᱚᱲ ᱠᱟᱱᱟ ᱠᱚ, ᱠᱟᱵᱷᱤ ᱱᱚᱣᱟ ᱯᱨᱳᱜᱨᱟᱢ ᱪᱟᱞᱟᱣ ᱨᱮᱭᱟᱜ ᱠᱳᱭ ᱡᱤᱢᱢᱮᱫᱟᱨᱤ ᱵᱟᱠᱚ ᱦᱟᱛᱟᱣ ᱠᱟᱫᱟ ᱡᱮ ᱵᱚᱞᱮ ᱟᱵᱚ ᱦᱚᱲ ᱱᱚᱣᱟ ᱵᱚᱱ ᱥᱤᱠᱪᱷᱤᱛ ᱠᱚᱣᱟ, ᱥᱮ ᱱᱚᱝᱠᱟ ᱠᱳᱭ ᱥᱮᱢᱤᱱᱟᱨ ᱵᱚᱱ ᱟᱭᱳᱡᱤᱛᱟ ᱡᱮ ᱵᱚᱞᱮ ᱦᱟᱺᱰᱤ ᱧᱩ ᱵᱚᱱ ᱵᱟᱹᱜᱤᱭᱟ, ᱥᱮ ᱪᱮᱫ ᱞᱮᱠᱟ ᱠᱟᱛᱮ ᱵᱚᱱ ᱢᱮᱰᱟᱢ, ᱢᱤᱫᱴᱟᱝ ᱠᱩᱠᱞᱤ ᱡᱷᱚᱛᱚ ᱦᱚᱲ ᱞᱟᱹᱜᱤᱫ ᱛᱮ, ᱱᱚᱣᱟ ᱡᱟᱦᱟᱸ ᱛᱤᱱᱟᱹᱜ ᱧᱮᱧᱮᱞᱤᱭᱟᱹ ᱢᱮᱱᱟᱜ ᱠᱚᱣᱟ ᱩᱱᱠᱩ ᱦᱚᱸᱠᱚ ᱠᱞᱤᱭᱟᱨᱚᱜᱼᱟ᱾ ᱦᱟᱺᱰᱤ ᱧᱩ ᱵᱟᱹᱜᱤ ᱞᱟᱹᱠᱛᱤ ᱠᱟᱱᱟ, ᱢᱮᱱᱠᱷᱟᱱ ᱦᱟᱺᱰᱤ ᱵᱚᱸᱜᱟ ᱡᱟᱦᱟᱸ ᱢᱮᱱᱟᱜ ᱟᱠᱟᱫ, ᱚᱱᱟ ᱡᱟᱦᱟᱸ ᱩᱱᱫᱤᱱ ᱠᱷᱚᱱ ᱢᱮᱱᱟᱜ ᱟᱠᱟᱫ, ᱟᱵᱚᱣᱟᱜ ᱟᱹᱨᱤᱪᱟᱹᱞᱤ ᱦᱮᱡ ᱟᱠᱟᱱ ᱜᱮᱭᱟ, ᱱᱤᱛᱚᱜ ᱫᱷᱟᱹᱵᱤᱡ ᱛᱮ ᱥᱮᱵᱟ ᱥᱮᱨᱣᱟ ᱢᱮᱱᱟᱜ ᱟᱠᱟᱫ, ᱱᱚᱣᱟ ᱨᱮᱱᱟᱜ ᱵᱤᱨᱳᱫᱷ ᱨᱮᱫᱚ ᱦᱚᱲ ᱫᱚ ᱵᱟᱹᱱᱩᱜ ᱠᱚᱣᱟ᱾ ᱱᱤᱛᱚᱜ ᱫᱷᱟᱹᱵᱤᱡ ᱛᱮᱦᱚᱸ ᱡᱟᱦᱟᱸ ᱛᱤᱱᱟᱹᱜ ᱦᱚᱸ ᱧᱮᱞᱚᱜ ᱠᱟᱱᱟ, ᱢᱮᱱᱟᱜ ᱠᱚᱣᱟ ᱠᱤᱪᱷᱤ ᱜᱟᱱ ᱦᱚᱲ ᱡᱟᱦᱟᱸᱭ ᱚᱱᱠᱟᱱᱟᱜ ᱠᱟᱛᱷᱟ ᱠᱚ ᱢᱮᱱᱮᱜᱼᱟ ᱠᱚ, ᱚᱱᱟ ᱵᱷᱮᱜᱟᱨ ᱵᱷᱮᱜᱟᱨ ᱠᱟᱛᱷᱟ ᱠᱟᱱᱟ᱾ ᱡᱟᱦᱟᱸᱭ ᱡᱟᱦᱟᱸ ᱚᱠᱛᱚ ᱨᱮ ᱢᱮᱱᱮᱜᱼᱟ ᱠᱚ, ᱵᱟᱝᱟ ᱦᱟᱺᱰᱤ ᱵᱟᱵᱚᱱ ᱵᱚᱸᱜᱟᱭᱟ, ᱚᱱᱟ ᱫᱚ ᱢᱤᱫ ᱞᱮᱠᱟᱛᱮ ᱢᱮᱱ ᱜᱟᱱᱚᱜ ᱠᱷᱟᱱ ᱫᱚ ᱵᱚᱸᱜᱟ ᱨᱮᱱᱟᱜ ᱡᱟᱦᱟᱸ ᱠᱟᱱᱟ ᱠᱟᱹᱢᱤ ᱦᱚᱨᱟ, ᱚᱱᱟ ᱫᱚ ᱵᱚᱸᱜᱟ ᱨᱮᱱᱟᱜ ᱨᱮᱜᱮ ᱛᱟᱦᱮᱱ ᱢᱟ᱾ ᱢᱮᱱᱠᱷᱟᱱ ᱛᱟᱭᱚᱢ ᱵᱤᱫᱟᱹᱞ ᱛᱮ ᱡᱟᱦᱟᱸ ᱞᱮᱠᱟ ᱠᱚ ᱧᱩᱭᱮᱜᱼᱟ, ᱵᱚᱸᱜᱟ ᱦᱟᱺᱰᱤ ᱛᱮ ᱧᱩ ᱵᱩᱞ ᱫᱚ ᱟᱨ ᱫᱤᱱ ᱜᱮ ᱵᱚᱸᱜᱟ ᱫᱚ ᱵᱟᱝ ᱦᱩᱭᱩᱜ ᱠᱟᱱᱟ᱾ ᱱᱚᱣᱟ ᱦᱚᱸ ᱦᱚᱲ ᱵᱩᱡᱷᱟᱹᱣ ᱞᱟᱹᱠᱛᱤᱜ ᱠᱟᱱᱟ᱾ ᱱᱚᱜᱼᱚᱭ ᱱᱚᱣᱟ ᱟᱢ ᱡᱟᱦᱟᱸ ᱠᱟᱛᱷᱟᱢ ᱢᱮᱱᱮᱜᱼᱟ, ᱮᱠᱟᱞ ᱜᱮ ᱡᱟᱦᱟᱸ ᱦᱟᱺᱰᱤ ᱵᱮᱣᱟᱡᱟ ᱧᱩ ᱦᱩᱭᱩᱜ ᱠᱟᱱᱟ, ᱱᱚᱜᱼᱚᱭ ᱱᱚᱣᱟ ᱢᱤᱫᱴᱟᱝ ᱢᱟᱨᱟᱝ ᱱᱤᱛᱚᱜ ᱫᱷᱟᱹᱵᱤᱡ ᱛᱮ ᱮᱴᱠᱮᱴᱚᱬᱮ ᱥᱤᱨᱡᱟᱹᱣ ᱠᱟᱱᱟ᱾ ᱟᱨ ᱢᱮᱰᱟᱢ, ᱚᱱᱟ ᱥᱩᱢᱩᱝ ᱦᱚᱸ ᱵᱟᱝᱟ, ᱟᱨ ᱱᱚᱣᱟ ᱨᱮ ᱢᱤᱫ ᱞᱮᱠᱟᱛᱮ ᱱᱤᱛᱚᱜ ᱮᱡᱩᱠᱮᱥᱚᱱ ᱜᱮ ᱯᱟᱞᱮᱱ ᱢᱤᱫᱴᱟᱝ ᱰᱟᱦᱟᱨ ᱠᱟᱱᱟ᱾ ᱟᱢᱟᱜ ᱩᱭᱦᱟᱹᱨ ᱫᱚ ᱪᱮᱫ ᱞᱮᱠᱟ ᱢᱮᱱᱟᱜᱼᱟ? ᱱᱚᱜᱼᱚᱭ ᱱᱚᱝᱠᱟᱱᱟᱜ ᱡᱟᱦᱟᱸ ᱞᱮᱠᱟ ᱢᱮᱱᱟᱵᱚᱱ ᱟᱸᱫᱷᱟ ᱯᱟᱹᱛᱭᱟᱹᱣ ᱦᱩᱭᱮᱱ, ᱟᱨ ᱡᱮ ᱱᱚᱜᱼᱚᱭ ᱱᱚᱝᱠᱟ ᱡᱟᱦᱟᱸ ᱞᱮᱠᱟ ᱯᱟᱹᱨᱠᱟᱹᱣ ᱢᱮᱱᱟᱜᱼᱟ, ᱵᱩᱞ ᱯᱟᱹᱨᱠᱟᱹᱣ ᱢᱮᱱᱟᱜᱼᱟ, ᱱᱚᱣᱟ ᱠᱚ ᱥᱟᱦᱟ ᱫᱟᱲᱮᱭᱟᱜᱼᱟ᱾ ᱢᱮᱰᱟᱢ, ᱮᱡᱩᱠᱮᱥᱚᱱ ᱪᱮᱫ ᱢᱤᱫᱴᱟᱝ ᱰᱟᱦᱟᱨ ᱦᱩᱭ ᱫᱟᱲᱮᱭᱟᱜᱼᱟ? ᱮᱡᱩᱠᱮᱥᱚᱱ ᱫᱚ ᱟᱹᱰᱤ ᱟᱹᱰᱤ ᱵᱷᱟᱜᱮ ᱡᱤᱱᱤᱥ ᱠᱟᱱ ᱜᱮᱭᱟ᱾ ᱮᱰᱩᱠᱮᱥᱚᱱ ᱛᱮ ᱟᱭᱢᱟ ᱦᱩᱫᱤᱥ ᱵᱚᱫᱚᱞᱚᱜᱼᱟ ᱦᱚᱲᱟᱜ᱾ ᱡᱮᱭᱥᱮ ᱱᱮ ᱦᱚᱲ ᱦᱚᱸ ᱟᱛᱳ ᱫᱮᱦᱟᱛ ᱠᱷᱚᱡ ᱤᱧ ᱦᱚᱸ ᱠᱷᱩᱫᱤᱧ ᱦᱮᱡ ᱠᱟᱱᱟ᱾ ᱛᱚ ᱡᱮᱭᱥᱮ ᱡᱮᱭᱥᱮ ᱠᱤᱛᱟᱹᱵ ᱤᱧ ᱯᱟᱲᱦᱟᱣ ᱠᱮᱫᱟ, ᱮᱴᱟᱜ ᱦᱚᱲᱤᱧ ᱯᱟᱲᱦᱟᱣ ᱠᱮᱫ ᱠᱚᱣᱟ, ᱛᱚ ᱦᱩᱫᱤᱥ ᱚᱴᱳᱢᱮᱴᱤᱠ ᱵᱚᱫᱚᱞ ᱮᱱᱟ᱾ ᱛᱚ ᱚᱱᱠᱟ ᱛᱮᱜᱮ ᱵᱚᱫᱚᱞᱚᱜᱼᱟ ᱥᱟᱱᱟᱢ ᱦᱚᱲᱟᱜ ᱮᱰᱩᱠᱮᱥᱚᱱ᱾ ᱛᱚ ᱞᱮᱠᱤᱱ ᱱᱤᱛᱚᱜ ᱡᱟᱦᱟᱸᱭ ᱠᱚ ᱮᱰᱩᱠᱮᱴ ᱠᱟᱱᱟ, ᱡᱟᱦᱟᱸᱭ ᱦᱚᱲ ᱠᱚ ᱯᱟᱲᱦᱟᱣ ᱠᱟᱱᱟ, ᱩᱱᱠᱩᱣᱟᱜ ᱦᱩᱫᱤᱥ ᱟᱹᱰᱤ ᱜᱟᱲᱵᱚᱲ ᱜᱮᱛᱟ ᱠᱚᱣᱟ᱾ ᱩᱱᱠᱩ ᱱᱤᱛ ᱦᱚᱸ ᱵᱚᱞᱮ ᱱᱚᱣᱟ ᱠᱟᱵᱷᱤ ᱵᱟᱠᱚ ᱢᱮᱱᱟ ᱡᱮ ᱵᱚᱞᱮ ᱦᱟᱺᱰᱤ ᱧᱩ ᱟᱵᱚ ᱵᱟᱹᱜᱤ ᱞᱮ᱾ ᱱᱚᱣᱟ ᱡᱤᱢᱢᱮᱫᱟᱨᱤ ᱥᱟᱱᱟᱢ ᱜᱚᱜᱚ ᱦᱚᱲ ᱨᱮᱠᱚ ᱰᱟᱞᱟᱣ ᱠᱟᱱᱟ, ᱟᱯᱮ ᱟᱱᱫᱳᱞᱚᱱ ᱯᱮ, ᱟᱯᱮ ᱱᱟᱥᱟᱵᱟᱱᱫᱤ ᱠᱮ ᱠᱷᱤᱞᱟᱯ ᱟᱯ ᱞᱳᱜ ᱠᱷᱟᱲᱮ ᱦᱳ ᱡᱟᱭᱮ᱾ ᱠᱷᱩᱫ ᱟᱠᱚ ᱥᱚᱢᱟᱡᱽ ᱨᱮ, ᱟᱠᱚᱣᱟᱜ ᱢᱤᱴᱤᱝ ᱨᱮ, ᱟᱠᱚᱣᱟᱜ ᱯᱨᱳᱜᱨᱟᱢ ᱨᱮ, ᱠᱟᱞᱪᱟᱨᱟᱞ ᱯᱨᱳᱜᱨᱟᱢ ᱨᱮ ᱱᱚᱣᱟ ᱪᱮᱫᱟᱜ ᱥᱤᱠᱷᱱᱟᱹᱛ ᱵᱟᱵᱚᱱ ᱮᱢᱟᱣᱟᱠᱚ ᱠᱟᱱᱟ, ᱡᱮ ᱵᱚᱞᱮ ᱦᱟᱺᱰᱤ ᱫᱚ ᱥᱤᱨᱯ ᱵᱚᱱ ᱪᱚᱰᱚᱨᱟ, ᱚᱱᱟ ᱫᱚ ᱧᱩ ᱫᱚ ᱵᱟᱝ ᱦᱩᱭᱩᱜ ᱛᱟᱵᱚᱱᱟ᱾ ᱛᱚ ᱚᱱᱟ ᱡᱤᱱᱤᱥ ᱟᱹᱰᱤ, ᱵᱚᱞᱮ ᱚᱱᱟ ᱫᱚ ᱤᱜᱱᱳᱨ ᱠᱟᱛᱮ ᱵᱚᱱ ᱪᱟᱞᱟᱜ ᱠᱟᱱᱟ᱾ ᱟᱵᱚᱣᱟᱜ ᱥᱚᱢᱟᱡᱽ ᱨᱮ ᱡᱮ ᱜᱟᱨᱤᱵᱤ ᱢᱮᱱᱟᱜᱼᱟ, ᱚᱥᱤᱠᱪᱷᱟ ᱢᱮᱱᱟᱜᱼᱟ, ᱵᱮᱨᱳᱡᱽᱜᱟᱨᱤ ᱢᱮᱱᱟᱜᱼᱟ, ᱥᱮ ᱟᱱᱫᱷᱵᱤᱥᱣᱟᱥ ᱢᱮᱱᱟᱜᱼᱟ, ᱰᱟᱭᱚᱱ ᱯᱨᱚᱛᱷᱟ ᱢᱮᱱᱟᱜᱼᱟ, ᱰᱟᱭᱚᱱ ᱯᱨᱚᱛᱷᱟ ᱠᱮ ᱠᱷᱤᱞᱟᱯ ᱱᱤᱛ ᱦᱟᱹᱵᱤᱡ ᱢᱤᱫᱴᱟᱝ ᱥᱟᱢᱟᱡᱤᱠ ᱠᱟᱨᱭᱚᱠᱚᱨᱛᱟ ᱥᱮ ᱡᱟᱦᱟᱸᱭ ᱱᱮᱛᱟ ᱠᱟᱱᱟᱭ, ᱢᱚᱱᱛᱨᱤ ᱠᱟᱱᱟᱭ, ᱟᱹᱫᱤᱵᱟᱹᱥᱤ ᱱᱮᱛᱟ ᱠᱟᱱᱟᱭ ᱥᱮ ᱥᱟᱢᱟᱡᱤᱠ ᱠᱟᱨᱭᱚᱠᱚᱨᱛᱟ ᱠᱟᱱᱟᱭ, ᱢᱤᱫᱴᱟᱝ ᱦᱚᱲ ᱦᱚᱸ ᱠᱳᱭ ᱥᱴᱮᱴᱢᱮᱱᱴ ᱵᱟᱠᱚ ᱮᱢᱟ᱾ ᱥᱴᱮᱡ ᱨᱮ ᱞᱟᱹᱴᱩ ᱞᱟᱹᱴᱩ ᱯᱨᱳᱜᱨᱟᱢ ᱠᱚ ᱮᱢᱟ, ᱢᱮᱱᱠᱷᱟᱱ ᱵᱟᱠᱚ ᱨᱚᱲᱟ, ᱵᱟᱠᱚ ᱵᱷᱟᱥᱟᱱᱟ ᱡᱮ ᱵᱚᱞᱮ ᱟᱵᱚᱣᱟᱜ ᱥᱚᱢᱟᱡᱽ ᱨᱮ ᱡᱮ ᱰᱟᱭᱚᱱ ᱯᱨᱚᱛᱷᱟ ᱢᱮᱱᱟᱜᱼᱟ, ᱰᱟᱭᱚᱱ ᱥᱚᱵᱥᱮ ᱡᱟᱫᱟ ᱡᱷᱟᱲᱠᱷᱚᱸᱰ ᱨᱮ ᱱᱤᱛ ᱦᱚᱸ ᱰᱟᱭᱚᱱ ᱠᱟᱠᱷᱟᱱᱟᱜ ᱛᱮ ᱟᱹᱫᱤᱵᱟᱹᱥᱤ ᱜᱚᱜᱚ ᱦᱚᱲ ᱠᱚ ᱜᱚᱡ ᱜᱤᱰᱤᱜ ᱠᱟᱱᱟ᱾ ᱢᱮᱱᱠᱷᱟᱱ ᱱᱚᱣᱟ ᱞᱟᱹᱜᱤᱫ ᱢᱤᱫᱴᱟᱝ ᱦᱚᱸ ᱥᱳᱥᱟᱞ ᱮᱠᱴᱤᱵᱷᱤᱥᱴ ᱵᱚᱞᱮ ᱟᱠᱚᱣᱟᱜ ᱢᱚᱪᱟ ᱠᱷᱚᱡ ᱢᱤᱫ ᱠᱟᱛᱷᱟ ᱵᱟᱠᱚ ᱨᱚᱲᱟ ᱵᱚᱞᱮ ᱥᱚᱢᱟᱡᱽ ᱨᱮ ᱱᱚᱣᱟ ᱵᱟᱹᱲᱤᱡ ᱦᱩᱭᱩᱜ ᱠᱟᱱᱟ, ᱱᱚᱣᱟ ᱡᱤᱱᱤᱥ ᱠᱷᱚᱡ ᱟᱵᱚ ᱩᱰᱩᱝᱚᱜ ᱦᱩᱭᱩᱜ ᱛᱟᱵᱚᱱᱟ᱾ ᱛᱚ ᱱᱚᱜᱼᱚᱭ ᱱᱚᱣᱟ ᱟᱹᱰᱤ ᱡᱟᱹᱥᱛᱤ ᱥᱚᱢᱚᱥᱥᱟ ᱠᱟᱱᱟ᱾ ᱟᱵᱚ ᱫᱚ ᱮᱴᱟᱜᱟᱜ ᱡᱤᱱᱤᱥ ᱨᱮ, ᱜᱮᱨ ᱡᱟᱹᱨᱩᱨᱤ ᱡᱤᱱᱤᱥ ᱨᱮᱵᱚᱱ ᱵᱟᱦᱟᱥᱮᱫ ᱠᱟᱱᱟ, ᱥᱮᱵᱚᱱ ᱫᱷᱚᱨᱚᱢ ᱠᱟᱠᱷᱟᱱᱟᱜ ᱛᱮ ᱱᱚᱰᱮ ᱵᱚᱱ ᱞᱟᱹᱲᱦᱟᱹᱭᱚᱜ ᱠᱟᱱᱟ, ᱥᱟᱨᱱᱟ, ᱤᱥᱟᱭ, ᱦᱮᱸ, ᱛᱚ ᱫᱷᱚᱨᱚᱢ ᱠᱳᱰ ᱪᱟᱦᱤᱭᱮ, ᱚᱱᱟ ᱞᱟᱹᱜᱤᱫ ᱵᱚᱱ ᱟᱱᱫᱳᱞᱚᱱ ᱫᱟ᱾ ᱢᱮᱱᱠᱷᱟᱱ ᱱᱚᱰᱮ ᱜᱚᱜᱚ ᱦᱚᱲ ᱥᱟᱶ ᱱᱩᱱᱟᱹᱜ ᱚᱛᱛᱟᱪᱟᱨ ᱦᱩᱭᱩᱜ ᱠᱟᱱᱟ, ᱱᱩᱱᱟᱹᱜ ᱠᱚ ᱜᱚᱡ ᱜᱤᱰᱤᱜ ᱠᱟᱱᱟ, ᱩᱱᱟᱹᱜ ᱦᱟᱢᱮᱥᱟ ᱨᱮᱯ ᱦᱩᱭᱩᱜ ᱠᱟᱱᱟ, ᱚᱱᱟ ᱦᱚᱸ ᱟᱹᱫᱤᱵᱟᱹᱥᱤ ᱜᱚᱜᱚ ᱦᱚᱲ ᱥᱟᱶ, ᱚᱱᱟ ᱞᱟᱹᱜᱤᱫ ᱫᱚ ᱠᱳᱭ ᱟᱱᱫᱳᱞᱚᱱ ᱵᱟᱝ ᱪᱟᱞᱟᱜ ᱠᱟᱱᱟ, ᱚᱱᱟ ᱞᱟᱹᱜᱤᱫ ᱫᱚ ᱠᱳᱭ ᱪᱟᱨᱪᱟ ᱵᱟᱝ ᱦᱩᱭᱩᱜ ᱠᱟᱱᱟ᱾ ᱟᱵᱚ ᱫᱚ ᱠᱷᱟᱹᱞᱤ ᱯᱟᱹᱧᱪᱤ ᱯᱟᱲᱦᱟᱴ, ᱯᱩᱡᱟᱹ ᱯᱟᱴ, ᱵᱟᱥ ᱱᱮᱜᱼᱮ ᱱᱮᱰᱮ ᱦᱟᱹᱵᱤᱡ ᱜᱮᱵᱚᱱ ᱥᱤᱢᱤᱛ ᱪᱟᱵᱟᱣ ᱠᱟᱱᱟ᱾ ᱞᱮᱠᱤᱱ ᱯᱩᱡᱟᱹ ᱯᱟᱴ ᱟᱨ ᱯᱟᱹᱧᱪᱤ ᱯᱟᱲᱦᱟᱴ ᱛᱮᱫᱚ ᱟᱹᱫᱤᱵᱟᱹᱥᱤ ᱥᱚᱢᱟᱡᱽ ᱨᱮᱭᱟᱜ ᱩᱛᱛᱷᱟᱱ ᱫᱚ ᱵᱟᱝ ᱦᱩᱭᱩᱜᱼᱟ᱾ ᱩᱛᱛᱷᱟᱱ ᱫᱚ ᱛᱟᱵ ᱛᱟᱠ ᱵᱟᱝ, ᱡᱟᱵ ᱛᱟᱠ ᱟᱵᱚ ᱵᱟᱵᱚᱱ ᱥᱤᱠᱪᱷᱤᱛᱚᱜᱼᱟ, ᱟᱨᱛᱷᱤᱠ ᱨᱩᱯ ᱛᱮ ᱟᱛᱢᱚᱱᱤᱨᱵᱷᱚᱨ ᱵᱟᱵᱚᱱ ᱵᱮᱱᱟᱜᱼᱟ, ᱛᱟᱵ ᱛᱟᱠ ᱟᱵᱚ ᱫᱚ ᱠᱟᱞᱪᱟᱨ ᱵᱟᱧᱪᱟᱣ ᱠᱟᱛᱮ ᱫᱚ ᱪᱮᱫ ᱦᱚᱸ ᱵᱟᱝ ᱦᱩᱭᱩᱜ ᱛᱟᱵᱚᱱᱟ᱾ ᱵᱟᱵᱚᱱ ᱟᱵᱚ ᱫᱚᱵᱚᱱ ᱜᱟᱭᱟᱵᱚᱜᱼᱟ, ᱟᱫᱚᱜ ᱟᱵᱚᱱ᱾ ᱟᱜᱟᱨ ᱮᱡᱩᱠᱮᱥᱚᱱ ᱨᱮ ᱫᱷᱮᱭᱟᱱ ᱵᱟᱵᱚᱱ ᱮᱢᱟ, ᱰᱟᱭᱤᱱ ᱯᱨᱚᱛᱷᱟ ᱨᱮ ᱫᱷᱮᱭᱟᱱ ᱵᱟᱵᱚᱱ ᱮᱢᱟ, ᱡᱚ ᱱᱟᱥᱟ ᱠᱷᱳᱨᱤ ᱢᱮᱱᱟᱜᱼᱟ ᱟᱵᱚᱣᱟᱜ ᱥᱚᱢᱟᱡᱽ ᱨᱮ, ᱦᱟᱫ ᱠᱷᱚᱡ ᱡᱟᱹᱥᱛᱤ ᱢᱮᱱᱟᱜᱼᱟ᱾ ᱟᱨ ᱚᱱᱟ ᱣᱟᱡᱟ ᱛᱮ ᱠᱟᱹᱦᱤ ᱱᱟ ᱠᱟᱹᱦᱤ ᱟᱵᱚ ᱟᱨᱛᱷᱤᱠ ᱨᱩᱯ ᱛᱮᱵᱚᱱ ᱠᱚᱢᱡᱳᱨᱚᱜ ᱠᱟᱱᱟ᱾ ᱟᱛᱳ ᱥᱚᱢᱟᱡᱽ ᱨᱮ ᱧᱮᱞᱟᱢ, ᱢᱤᱫᱴᱟᱝ ᱫᱤᱠᱩ ᱢᱮᱱᱟᱭᱟ, ᱩᱱᱤ ᱦᱚᱸᱭ ᱨᱮᱸᱜᱮᱡ ᱜᱮᱭᱟ, ᱢᱮᱱᱠᱷᱟᱱ ᱩᱱᱤ ᱫᱚ ᱥᱚᱵᱽᱡᱤᱭ ᱪᱟᱥᱟ, ᱦᱟᱱᱟᱭ ᱪᱟᱥᱟ, ᱦᱟᱱᱟᱭ ᱟᱹᱠᱷᱨᱤᱧᱟ, ᱱᱟᱣᱟᱭ ᱟᱹᱠᱷᱨᱤᱧᱟ᱾ ᱤᱱᱠᱟ ᱤᱱᱠᱟ ᱛᱮᱜᱮ ᱩᱱᱤ ᱫᱚᱢ ᱧᱮᱞᱮᱭᱟ ᱦᱟᱱᱮ ᱤᱴᱟᱹ ᱚᱲᱟᱜ ᱮ ᱵᱮᱱᱟᱣ ᱠᱮᱫᱟ, ᱯᱷᱤᱨᱮ ᱫᱚᱞᱟᱱ ᱠᱮᱫᱟᱭ, ᱯᱞᱟᱥᱴᱟᱨ ᱠᱮᱫᱟᱭ, ᱵᱟᱭᱤᱠ ᱮ ᱦᱟᱛᱟᱣ ᱠᱮᱫᱟ᱾ ᱢᱮᱱᱠᱷᱟᱱ ᱟᱵᱚ ᱟᱹᱫᱤᱵᱟᱹᱥᱤ ᱫᱚ ᱥᱮᱫᱟᱭ ᱠᱷᱚᱡ ᱤᱱᱟᱹ ᱡᱟ ᱡᱟᱭᱜᱟ ᱢᱮᱱᱟᱜᱼᱟ, ᱤᱱᱟᱹ ᱨᱮᱵᱚᱱ ᱪᱟᱥ ᱫᱟ, ᱵᱟᱥ ᱪᱟᱣᱞᱮ ᱵᱚᱱ, ᱥᱚᱵᱽᱡᱤ ᱫᱚ ᱡᱩᱫᱟᱹ ᱛᱮᱫᱚ ᱵᱟᱵᱚᱱ ᱪᱟᱥᱟ᱾ ᱥᱮ ᱮᱠᱥᱴᱨᱟ ᱡᱮ ᱪᱟᱥ ᱞᱮᱠ ᱠᱟᱱᱟ, ᱮᱠᱥᱴᱨᱟ ᱡᱮ ᱵᱤᱡᱽᱱᱮᱥ ᱞᱮᱠ ᱠᱟᱱᱟ, ᱚᱱᱟ ᱵᱚᱱ ᱪᱤᱠᱟᱹᱭᱟ᱾ 3 ᱢᱟᱹᱦᱱᱟᱹᱢ ᱠᱷᱟᱴᱟᱣᱱᱟ ᱥᱟᱞ ᱨᱮ, ᱵᱟᱥ ᱤᱥᱠᱮ ᱵᱟᱫ ᱥᱟᱞ ᱵᱷᱚᱨ ᱟᱫᱚ ᱦᱟᱺᱰᱤ ᱧᱩ ᱛᱮᱜᱮ ᱫᱤᱱ ᱫᱚ ᱯᱟᱨᱚᱢᱚᱜᱼᱟ᱾ ᱛᱚ ᱱᱚᱜᱼᱚᱭ ᱱᱚᱣᱟ ᱟᱵᱚᱣᱟᱜ ᱢᱮᱱᱴᱟᱞᱤᱴᱤ ᱦᱩᱭᱩᱜ ᱠᱟᱱ ᱛᱟᱵᱚᱱᱟ᱾ ᱱᱚᱣᱟ ᱵᱟᱨᱮᱛᱮ ᱠᱟᱵᱷᱤ ᱵᱟᱵᱚᱱ ᱜᱟᱞᱢᱟᱨᱟᱜᱼᱟ᱾ ᱦᱟᱢᱮᱥᱟ ᱯᱟᱹᱧᱪᱤ ᱯᱟᱲᱦᱟᱴ, ᱛᱚ ᱦᱟᱢᱮᱥᱟ ᱯᱩᱡᱟᱹ ᱯᱟᱴ᱾ ᱟᱨᱮ ᱯᱩᱡᱟᱹ ᱯᱟᱴ ᱢᱟ ᱚᱱᱟ ᱢᱟ ᱴᱷᱤᱠ ᱜᱮᱭᱟ, ᱚᱱᱟ ᱢᱟ ᱡᱟᱹᱨᱩᱨᱤ ᱜᱮᱭᱟ, ᱥᱟᱞ ᱨᱮ ᱢᱤᱫ ᱵᱟᱨ ᱫᱷᱟᱣ ᱯᱩᱡᱟᱹ ᱞᱮᱠ ᱠᱟᱱᱟ᱾ ᱢᱮᱱᱠᱷᱟᱱ ᱡᱟᱵ ᱛᱟᱠ ᱚᱱᱟ ᱥᱟᱶ ᱥᱟᱶᱛᱮ ᱟᱵᱚ ᱟᱵᱚᱣᱟᱜ ᱞᱟᱭᱤᱯᱷ ᱥᱴᱟᱭᱤᱞ ᱚᱠᱟ ᱞᱮᱠᱟᱛᱮ ᱥᱩᱫᱷᱟᱹᱨᱚᱜ ᱞᱮᱠ ᱠᱟᱱᱟ, ᱚᱱᱟ ᱞᱟᱹᱜᱤᱫ ᱵᱟᱵᱚᱱ ᱨᱚᱲᱟ, ᱦᱚᱲ ᱵᱟᱵᱚᱱ ᱡᱟᱜᱽᱨᱩᱠ ᱠᱚᱣᱟ, ᱛᱚ ᱥᱚᱢᱟᱡᱽ ᱨᱮᱭᱟᱜ ᱛᱟᱨᱟᱠᱠᱤ ᱫᱚ ᱢᱩᱥᱠᱤᱞ ᱜᱮᱭᱟ, ᱵᱟᱝ ᱦᱩᱭᱩᱜᱼᱟ᱾ ᱟᱹᱰᱤ ᱞᱟᱹᱠᱛᱤᱭᱟᱱ ᱠᱟᱛᱷᱟ ᱠᱟᱱᱟ, ᱚᱱᱟ ᱠᱷᱟᱹᱛᱤᱨ ᱛᱮ ᱤᱧ ᱟᱸᱡᱚᱢᱮᱫ ᱛᱟᱦᱮᱱᱟ᱾ ᱟᱨ ᱡᱟᱦᱟᱸ ᱢᱤᱫᱴᱟᱝ ᱠᱟᱛᱷᱟ ᱢᱮᱰᱟᱢ ᱞᱟᱹᱭ ᱠᱮᱜᱼᱟ, ᱢᱟᱨᱟᱝ ᱯᱚᱭᱮᱱᱴ ᱠᱟᱱᱟ, ᱡᱟᱦᱟᱸ ᱛᱤᱱ ᱡᱚᱠᱷᱚᱱ ᱪᱟᱥᱵᱟᱥ ᱦᱩᱭᱩᱜ ᱠᱟᱱᱟ, ᱩᱱ ᱡᱚᱠᱷᱚᱱ ᱟᱹᱰᱤ ᱠᱚᱢ ᱦᱚᱲ ᱢᱮᱱᱟᱜ ᱠᱚᱣᱟ ᱡᱟᱦᱟᱸᱭ ᱠᱚ ᱩᱛᱩ ᱟᱲᱟᱜ ᱠᱚᱠᱚ ᱪᱟᱥᱮᱜᱼᱟ ᱵᱟᱲᱜᱮ ᱨᱮ᱾ ᱚᱱᱠᱟ ᱢᱟ ᱢᱮᱱ ᱞᱮᱠᱷᱟᱱ ᱫᱚ ᱳᱰᱤᱥᱟ ᱯᱚᱱᱚᱛ ᱨᱮ ᱡᱟᱹᱥᱛᱤ ᱠᱟᱭᱛᱮᱧ ᱧᱮᱞ ᱟᱠᱟᱫᱼᱟ, ᱱᱤᱛᱚᱜ ᱳᱭᱮᱥᱴ ᱵᱮᱝᱜᱚᱞ ᱯᱚᱱᱚᱛ ᱨᱮ ᱩᱱᱟᱹᱜ ᱠᱟᱛᱮ ᱵᱟᱹᱧ ᱧᱮᱞ ᱫᱟᱲᱮ ᱠᱟᱜᱼᱟ, ᱮᱱᱛᱮ ᱨᱮᱦᱚᱸ ᱢᱮᱱᱟᱜ ᱜᱮᱭᱟ᱾ ᱢᱤᱫᱴᱟᱝ ᱢᱩᱱᱜᱟᱹ ᱫᱟᱨᱮ ᱫᱚ ᱛᱟᱦᱮᱸ ᱠᱚᱜ ᱜᱮᱭᱟ᱾ ᱚᱱᱟ ᱢᱩᱱᱜᱟᱹ ᱫᱟᱨᱮ ᱨᱮᱱᱟᱜ ᱡᱟᱦᱟᱸ ᱚᱱᱟ ᱢᱩᱱᱜᱟᱹ ᱥᱩᱴᱤ ᱠᱚ ᱛᱟᱦᱮᱸ ᱠᱚᱜᱼᱟ, ᱢᱩᱱᱜᱟᱹ ᱟᱲᱟᱜ ᱟᱹᱠᱷᱨᱤᱧ ᱠᱟᱛᱮ ᱫᱤᱠᱩ ᱡᱟᱦᱟᱸᱭ ᱢᱮᱱᱟᱜ ᱠᱚᱣᱟ, ᱩᱱᱠᱩ ᱯᱩᱭᱥᱟᱹ ᱠᱚ ᱨᱳᱡᱽᱜᱟᱨᱮᱜᱼᱟ᱾ ᱱᱚᱣᱟ ᱢᱤᱫ ᱞᱮᱠᱟᱛᱮ ᱢᱮᱱᱟᱜᱼᱟ, ᱩᱭᱦᱟᱹᱨ ᱨᱮᱱᱟᱜ ᱦᱚᱸ ᱢᱮᱱᱟᱜᱼᱟ, ᱟᱨ ᱡᱟᱦᱟᱸ ᱛᱤᱱᱟᱹᱜ ᱠᱚᱲᱟ ᱦᱚᱯᱚᱱ ᱢᱮᱱᱟᱜ ᱠᱚᱣᱟ ᱟᱨ ᱵᱟᱝ ᱠᱩᱲᱤ ᱦᱚᱯᱚᱱ ᱢᱮᱱᱟᱜ ᱠᱚᱣᱟ, ᱥᱟᱱᱟᱢ ᱠᱚᱣᱟᱜ ᱜᱮ ᱡᱚᱯᱲᱟᱣ ᱠᱟᱛᱮ, ᱡᱩᱢᱤᱫ ᱠᱟᱛᱮ ᱢᱤᱫ ᱞᱮᱠᱟᱛᱮ ᱟᱠᱚᱣᱟᱜ ᱦᱚᱠ ᱟᱹᱭᱫᱟᱹᱨ ᱦᱚᱸ ᱵᱟᱲᱟᱭ ᱞᱟᱹᱠᱛᱤᱜ ᱠᱟᱱᱟ, ᱟᱨ ᱚᱱᱟ ᱦᱤᱥᱟᱹᱵ ᱛᱮ ᱪᱮᱫ ᱞᱮᱠᱟ ᱞᱟᱦᱟ ᱦᱩᱭᱩᱜᱼᱟ, ᱚᱱᱟ ᱤᱫᱤ ᱠᱟᱛᱮ ᱪᱤᱱᱛᱟᱹ ᱞᱟᱹᱠᱛᱤᱜ ᱠᱟᱱᱟ᱾ ᱮᱠᱞᱟ ᱛᱮ ᱛᱤᱥ ᱦᱚᱸ ᱵᱟᱝ ᱜᱟᱱᱚᱜᱼᱟ, ᱟᱨ ᱛᱤᱱ ᱡᱚᱠᱷᱚᱱ ᱜᱟᱹᱰᱤ ᱦᱚᱸ ᱜᱩᱱᱩᱨᱚᱜ ᱠᱟᱱᱟ, ᱩᱱ ᱡᱚᱠᱷᱚᱱ ᱵᱟᱨᱭᱟ ᱪᱟᱠᱟ ᱛᱮᱜᱮ ᱜᱩᱱᱩᱨᱚᱜ ᱠᱟᱱᱟ᱾ ᱚᱱᱠᱟᱱ ᱛᱤᱨᱞᱟᱹ ᱟᱨ ᱡᱟᱦᱟᱸ ᱵᱚᱱ ᱞᱟᱹᱭ ᱠᱷᱟᱱ ᱠᱚᱲᱟ ᱦᱚᱯᱚᱱ ᱫᱚ ᱚᱱᱠᱟᱱ ᱪᱟᱠᱟ ᱠᱟᱱ ᱜᱮᱭᱟ ᱠᱤᱱ, ᱚᱱᱟᱛᱮ ᱥᱟᱶᱛᱮ ᱜᱩᱱᱩᱨᱚᱜ ᱞᱟᱹᱠᱛᱤ ᱠᱟᱱᱟ, ᱵᱟᱝᱠᱷᱟᱱ ᱫᱚ ᱯᱟᱞᱮᱱ ᱱᱚᱣᱟ ᱡᱟᱦᱟᱸ ᱥᱚᱢᱟᱡᱽ ᱨᱮᱱᱟᱜ ᱡᱟᱦᱟᱸ ᱩᱛᱱᱟᱹᱣ ᱨᱮᱱᱟᱜ ᱠᱟᱹᱢᱤ ᱢᱮᱱᱟᱜᱼᱟ, ᱚᱱᱟ ᱫᱚ ᱚᱱᱠᱟ ᱵᱟᱝ ᱜᱩᱱᱩᱨ ᱫᱟᱲᱮᱭᱟᱜᱼᱟ, ᱡᱟᱦᱟᱸ ᱛᱤᱱᱟᱹᱜ ᱥᱢᱩᱛᱷᱞᱤ ᱪᱟᱞᱟᱜ ᱠᱟᱛᱷᱟ᱾ ᱢᱮᱱᱠᱷᱟᱱ ᱨᱚᱡᱽᱱᱤ ᱢᱩᱨᱢᱩ ᱢᱮᱰᱟᱢ, ᱡᱚᱯᱲᱟᱣ ᱠᱟᱛᱮ ᱟᱭᱢᱟ ᱞᱟᱹᱠᱛᱤᱭᱟᱱ ᱠᱟᱛᱷᱟᱢ ᱞᱟᱹᱭ ᱥᱚᱫᱚᱨ ᱠᱮᱜᱼᱟ᱾ ᱢᱤᱫ ᱞᱮᱠᱟᱛᱮ ᱥᱟᱱᱟᱢ ᱦᱚᱲ ᱱᱚᱣᱟ ᱤᱫᱤ ᱠᱟᱛᱮ ᱢᱤᱫᱴᱟᱝ ᱫᱤᱥ ᱦᱩᱫᱤᱥ ᱠᱚ ᱧᱟᱢ ᱫᱟᱲᱮᱭᱟᱜᱼᱟ᱾ ᱟᱭᱢᱟ ᱥᱟᱨᱦᱟᱣ ᱢᱮᱰᱟᱢ, ᱤᱧ ᱥᱟᱞᱟᱜ ᱴᱨᱟᱭᱤᱵᱽ ᱯᱨᱟᱭᱤᱢ ᱨᱮ ᱨᱚᱯᱚᱲ ᱞᱟᱹᱜᱤᱫ ᱛᱮ᱾ ᱮᱠᱟᱞ ᱥᱟᱹᱨᱤ ᱠᱟᱛᱷᱟ᱾ ᱢᱮᱱᱮᱫ ᱛᱟᱦᱮᱱᱤᱧ, ᱵᱟᱨᱭᱟ ᱪᱟᱠᱟ ᱠᱟᱛᱷᱟᱧ ᱢᱮᱱᱮᱫ ᱛᱟᱦᱮᱱ᱾ ᱚᱱᱟ ᱜᱩᱱᱩᱨᱚᱜ ᱠᱟᱱᱟ ᱡᱟᱦᱟᱸ ᱞᱮᱠᱟ ᱦᱤᱥᱟᱹᱵ ᱛᱮ, ᱚᱱᱟ ᱫᱚ ᱛᱤᱨᱞᱟᱹ ᱦᱩᱭᱮᱱᱮ ᱟᱨ ᱠᱚᱲᱟ ᱦᱚᱯᱚᱱᱮ ᱦᱩᱭᱮᱱ᱾ ᱚᱱᱟ ᱠᱷᱟᱹᱛᱤᱨ ᱛᱮ ᱡᱩᱫᱤ ᱢᱤᱫ ᱯᱟᱥᱴᱟ ᱨᱮᱱᱟᱜ ᱩᱱᱟᱹᱜ ᱫᱟᱲᱮ ᱢᱮᱱᱟᱜᱼᱟ ᱟᱨ ᱢᱤᱫ ᱯᱟᱥᱴᱟ ᱨᱮ ᱩᱱᱟᱹᱜ ᱫᱟᱲᱮ ᱵᱟᱹᱱᱩᱜ ᱟᱠᱟᱫᱼᱟ, ᱢᱤᱫ ᱯᱟᱥᱴᱟ ᱨᱮᱱᱟᱜ ᱪᱟᱠᱟ ᱨᱮ ᱡᱩᱫᱤ ᱦᱟᱣᱟ ᱵᱟᱹᱱᱩᱜᱼᱟ, ᱯᱟᱧᱪᱟᱨ ᱟᱠᱟᱱᱟ, ᱤᱱᱟᱹ ᱠᱷᱟᱱ ᱫᱚ ᱚᱱᱟ ᱜᱟᱹᱰᱤ ᱦᱚᱸ ᱚᱱᱠᱟ ᱢᱚᱡᱽ ᱛᱮ ᱵᱟᱝ ᱜᱩᱱᱩᱨᱚᱜᱼᱟ᱾ ᱚᱱᱟ ᱠᱷᱟᱹᱛᱤᱨ ᱞᱟᱹᱠᱛᱤ ᱠᱟᱱᱟ ᱥᱟᱱᱟᱢ ᱦᱚᱲ ᱠᱚᱜᱮ ᱡᱩᱢᱤᱫ ᱠᱟᱛᱮ, ᱛᱤᱨᱞᱟᱹ ᱦᱩᱭᱮᱱ, ᱠᱚᱲᱟ ᱦᱚᱯᱚᱱ ᱦᱩᱭᱮᱱ, ᱥᱟᱱᱟᱢ ᱠᱚᱣᱟᱜ ᱠᱩᱨᱩᱢᱩᱴᱩ ᱛᱟᱦᱮᱱ ᱞᱟᱹᱠᱛᱤᱜ ᱠᱟᱱᱟ, ᱥᱮᱪᱮᱫᱚᱜ ᱞᱟᱹᱠᱛᱤ ᱠᱟᱱᱟ, ᱩᱛᱱᱟᱹᱣ ᱨᱮᱱᱟᱜ ᱰᱟᱦᱟᱨ ᱯᱟᱸᱡᱟ ᱞᱟᱹᱠᱛᱤᱜ ᱠᱟᱱᱟ᱾ ᱟᱨ ᱚᱱᱟ ᱥᱟᱶ ᱥᱟᱶᱛᱮ ᱡᱟᱦᱟᱸ ᱞᱮᱠᱟ ᱦᱤᱥᱟᱹᱵ ᱛᱮ ᱟᱵᱚᱣᱟᱜ ᱥᱮᱵᱟ ᱥᱮᱨᱣᱟ, ᱟᱹᱨᱤᱪᱟᱹᱞᱤ, ᱵᱚᱸᱜᱟ ᱵᱩᱨᱩ, ᱥᱟᱱᱟᱢᱟᱜ ᱡᱟᱦᱟᱸ ᱢᱮᱱᱟᱜᱼᱟ, ᱥᱟᱱᱟᱢᱟᱜ ᱠᱚᱦᱚᱸ ᱡᱤᱣᱤᱫ ᱫᱚᱦᱚ ᱞᱟᱹᱠᱛᱤᱜ ᱠᱟᱱᱟ᱾ ᱢᱮᱱᱠᱷᱟᱱ ᱩᱛᱱᱟᱹᱣ ᱞᱟᱹᱜᱤᱫ ᱛᱮᱦᱚᱸ ᱥᱤᱠᱷᱱᱟᱹᱛᱚᱜ ᱦᱚᱸ ᱟᱨᱦᱚᱸ ᱢᱟᱨᱟᱝ ᱞᱟᱹᱠᱛᱤ ᱠᱟᱱᱟ᱾ ᱚᱱᱟ ᱠᱷᱟᱹᱛᱤᱨ ᱛᱮ ᱦᱚᱠ ᱟᱹᱭᱫᱟᱹᱨ ᱵᱟᱲᱟᱭ ᱦᱚᱸ ᱞᱟᱹᱠᱛᱤᱜ ᱠᱟᱱᱟ᱾ ᱪᱤᱨᱜᱟᱹᱞ ᱞᱟᱹᱜᱤᱫ ᱛᱮ ᱥᱟᱱᱟᱢ ᱦᱚᱲ ᱵᱚᱱ ᱠᱩᱨᱩᱢᱩᱴᱩᱭ ᱢᱟ᱾ ᱟᱨ ᱡᱟᱦᱟᱸ ᱛᱤᱱᱟᱹᱜ ᱦᱩᱭ ᱫᱟᱲᱮᱭᱟᱜᱼᱟ, ᱡᱩᱢᱤᱫ ᱠᱟᱛᱮᱱ ᱞᱟᱦᱟ ᱥᱮᱱᱟᱜ ᱰᱟᱦᱟᱨ ᱪᱮᱫ ᱞᱮᱠᱟ ᱦᱩᱭᱩᱜᱼᱟ, ᱚᱱᱟ ᱤᱫᱤ ᱠᱟᱛᱮᱱ ᱥᱟᱱᱟᱢ ᱦᱚᱲ ᱵᱚᱱ ᱩᱭᱦᱟᱹᱨ ᱢᱟ᱾ ᱴᱨᱟᱭᱤᱵᱽ ᱯᱨᱟᱭᱤᱢ ᱱᱚᱰᱮ ᱜᱤᱧ ᱛᱷᱩᱠᱟᱹᱢᱮᱜᱼᱟ᱾ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾